ᱪᱤᱞᱤ ᱪᱮᱬᱮᱭᱟ? ᱟᱵ ᱢᱮᱱᱟᱭᱟ ᱱᱚᱸᱰᱮ᱾ ᱦᱮᱸ᱾ ᱫᱟᱹᱲ ᱠᱮᱫᱟᱭ᱾ ᱪᱮᱬᱮᱭᱟᱜ ᱜᱤᱧ ᱧᱮᱞ ᱞᱮᱜᱮ, ᱪᱤᱞᱤ ᱪᱮᱬᱮ ᱠᱟᱱᱟᱭ᱾ ᱤᱥᱞᱟ ᱟᱹᱰᱤ ᱢᱟᱨᱟᱝ ᱯᱟᱡᱷᱟᱲᱮ ᱛᱟᱵ ᱠᱟᱱᱟᱭ᱾ ᱫᱟᱹᱲ ᱠᱮᱫᱟᱭ᱾ ᱚᱠᱟ ᱥᱮᱫ ᱪᱚᱭ ᱫᱟᱹᱲ ᱠᱮᱫᱟᱭ, ᱦᱟᱱᱛᱮ ᱱᱟᱛᱮ ᱫᱟᱹᱲ ᱠᱮᱫᱟᱭ᱾ ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱞᱟᱭᱤᱵᱷ ᱨᱮ ᱟᱯᱮ ᱠᱚᱣᱟᱜ ᱥᱟᱹᱜᱩᱱ ᱫᱟᱨᱟᱢ᱾ ᱡᱟᱣ ᱫᱤᱱ ᱞᱮᱠᱟᱜᱮ ᱛᱮᱦᱮᱧ ᱦᱚᱸ ᱞᱟᱭᱤᱵᱷ ᱤᱧ ᱞᱟᱲᱟ ᱟᱠᱟᱫ ᱛᱟᱵᱚᱱᱟ᱾ ᱟᱨ ᱜᱟᱛᱮ ᱠᱚ ᱟᱹᱰᱤ ᱩᱥᱟᱹᱨᱟ ᱫᱷᱟᱨᱟ ᱜᱮ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ, ᱫᱟᱠᱟ ᱠᱚᱯᱮ ᱡᱚᱢ ᱵᱟᱲᱟ ᱠᱮᱫᱟ ᱥᱮ ᱵᱟᱝ? ᱱᱤᱛᱚᱜ ᱢᱟ ᱛᱤᱠᱤᱱ ᱱᱟ, ᱤᱧ ᱫᱚ ᱯᱩᱨᱟᱹ ᱛᱩᱯᱩ ᱥᱟᱯᱲᱟᱣ ᱠᱟᱛᱮ ᱜᱮ ᱞᱟᱭᱤᱵᱷ ᱨᱤᱧ ᱥᱮᱴᱮᱨ ᱟᱠᱟᱱ ᱛᱟᱵᱚᱱᱟ᱾ ᱥᱮᱛᱟᱜ ᱨᱮᱫᱚ ᱮᱛᱚ ᱠᱩᱣᱟᱹᱥᱟ ᱛᱟᱦᱮᱸ ᱠᱟᱱᱟ ᱥᱮ ᱵᱟᱝ, ᱟᱹᱰᱤ ᱵᱟᱹᱲᱛᱤ ᱠᱩᱣᱟᱹᱥᱟ ᱛᱟᱦᱮᱸ ᱠᱟᱱᱟ᱾ 10:30ᱴᱟ ᱱᱟᱜᱟᱫ ᱟᱱᱟ ᱠᱟᱴᱟᱣ ᱠᱟᱱᱟ ᱠᱩᱣᱟᱹᱥᱟ, ᱱᱤᱛ ᱦᱚᱸ ᱢᱮᱱᱟᱜ ᱜᱮᱭᱟ, ᱩᱱᱟᱹᱜ ᱞᱮᱠᱟ ᱛᱮᱫᱚ ᱵᱟᱭ ᱠᱟᱴᱟᱣ ᱠᱟᱱᱟ᱾ ᱱᱤᱛ ᱠᱷᱩᱵ ᱫᱚ ᱯᱚᱨᱤᱥᱠᱟᱨ ᱫᱚ ᱵᱟᱹᱱᱩᱜᱼᱟ, ᱢᱚᱴᱟᱢᱩᱴᱤ ᱴᱷᱤᱠ ᱜᱮᱭᱟ᱾ ᱱᱤᱛᱚᱜ ᱫᱚᱭ ᱠᱟᱴᱟᱣ ᱠᱟᱱᱟ, ᱛᱩᱯᱩ ᱯᱷᱟᱨᱪᱟ ᱯᱷᱟᱹᱨᱪᱤ ᱩᱛᱟᱹᱨᱮᱱ ᱛᱟᱵᱚᱱᱟᱹᱧ, ᱩᱢ ᱱᱟᱹᱧ, ᱰᱟᱹᱵᱽᱨᱟᱹᱣ ᱱᱟᱹᱧ ᱟᱞᱮᱭᱟᱜ ᱱᱚᱣᱟ ᱤᱭᱟᱹ ᱨᱮᱜᱮ, ᱴᱮᱯ ᱫᱟᱜ ᱨᱮ ᱛᱩᱯᱩ ᱠᱟᱛᱮ ᱜᱮ ᱦᱟᱸᱜ ᱱᱤᱛᱚᱜ ᱫᱟᱠᱟ ᱠᱚᱫᱚ ᱟᱹᱣᱨᱤ ᱡᱚᱢ ᱦᱩᱭᱩᱜᱼᱟ ᱦᱟᱸᱜ᱾ ᱟᱨ ᱟᱯᱮ ᱠᱚᱦᱚᱸ ᱛᱩᱯᱩ ᱯᱷᱟᱨᱪᱟ ᱯᱷᱟᱹᱨᱪᱤᱭᱮᱱᱟ ᱯᱮ ᱥᱮ ᱵᱟᱝ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ, ᱫᱟᱭᱟ ᱠᱟᱛᱮ ᱞᱟᱹᱭ ᱛᱟᱵᱚᱱ ᱯᱮ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱ ᱠᱷᱟᱱ ᱥᱟᱵᱥᱠᱨᱟᱭᱤᱵ ᱛᱟᱵᱚᱱ ᱯᱮ ᱪᱮᱱᱮᱞ ᱠᱚᱦᱚᱸ᱾ ᱟᱨ ᱱᱚᱣᱟ ᱪᱮᱱᱮᱞ ᱠᱷᱚᱱᱟᱜ ᱫᱚ ᱵᱞᱚᱜ ᱵᱷᱤᱰᱤᱭᱳ ᱟᱨ ᱥᱚᱨᱴ ᱵᱷᱤᱰᱤᱭᱳ ᱠᱚ ᱟᱯᱞᱳᱰᱚᱜᱼᱟ᱾ ᱥᱟᱱᱟᱢ ᱠᱚᱜᱮ ᱧᱮᱞ ᱛᱟᱵᱚᱱ ᱯᱮ, ᱤᱱᱡᱚᱭ ᱛᱟᱵᱚᱱ ᱯᱮ, ᱨᱟᱹᱥᱠᱟᱹᱭ ᱛᱟᱵᱚᱱ ᱯᱮ᱾ ᱟᱨ ᱪᱮᱫ ᱤᱧ ᱢᱮᱱ ᱛᱟᱵᱚᱱᱟ, ᱛᱮᱦᱮᱧᱟᱜ ᱫᱤᱱ ᱫᱚ ᱥᱮᱛᱟᱜ ᱨᱮᱫᱚ ᱮᱛᱚ ᱠᱩᱣᱟᱹᱥᱟ ᱛᱟᱦᱮᱸ ᱠᱟᱱᱟ, ᱟᱹᱰᱤ ᱵᱟᱹᱲᱛᱤ ᱠᱩᱣᱟᱹᱥᱟ ᱛᱟᱦᱮᱸ ᱠᱟᱱᱟ, ᱱᱩᱱᱟᱹᱜ ᱠᱩᱣᱟᱹᱥᱟ ᱛᱟᱦᱮᱸ ᱠᱟᱱᱟ ᱚᱱᱱᱟᱱᱱᱚ ᱫᱤᱱ ᱠᱷᱚᱱᱟᱜ ᱫᱚ, ᱡᱟᱦᱟᱸ ᱫᱚ ᱱᱤᱱᱟᱹᱜ ᱥᱩᱨ 20 ᱯᱷᱩᱴ ᱚᱱᱛᱚᱨ ᱜᱮ ᱵᱟᱢ ᱧᱮᱞᱚᱜᱼᱟ, ᱩᱱᱟᱹᱜ ᱠᱩᱣᱟᱹᱥᱟ ᱛᱟᱦᱮᱸ ᱠᱟᱱᱟ, ᱟᱹᱰᱤ ᱵᱟᱹᱲᱛᱤ ᱠᱩᱣᱟᱹᱥᱟ ᱛᱮᱦᱮᱧᱟᱜ ᱫᱤᱱ ᱫᱚ᱾ ᱮᱴᱟᱜ ᱫᱤᱱ ᱠᱷᱚᱱᱟᱜ ᱫᱚ ᱛᱮᱦᱮᱧᱟᱜ ᱫᱤᱱ ᱫᱚ ᱢᱚᱴᱟᱢᱩᱴᱤ ᱢᱟ ᱠᱚᱴᱷᱤᱱ ᱡᱳᱨ ᱠᱩᱣᱟᱹᱥᱟ ᱛᱟᱦᱮᱸ ᱠᱟᱱᱟ᱾ ᱡᱟᱭᱦᱳᱠ, ᱱᱤᱛᱚᱜ ᱫᱚ ᱴᱷᱤᱠ ᱴᱷᱟᱠ ᱠᱟᱱ ᱛᱟᱵᱚᱱᱟ᱾ ᱟᱨ ᱛᱟᱨᱩᱱ ᱮᱢ, ᱦᱟᱭ ᱡᱚᱦᱟᱨ, ᱛᱟᱨᱩᱱ ᱮᱢ ᱡᱚᱦᱟᱨ ᱜᱮ᱾ ᱟᱨ ᱥᱩᱯᱚᱞ ᱵᱟᱥᱠᱮ ᱡᱚᱦᱟᱨ ᱜᱮ ᱵᱨᱳ, ᱦᱮᱸ ᱡᱚᱦᱟᱨ ᱜᱮ, ᱡᱚᱦᱟᱨ ᱜᱮ᱾ ᱪᱮᱫ ᱞᱮᱠᱟ ᱢᱮᱱᱟᱢ ᱛᱟᱵᱚᱱᱟ ᱥᱩᱯᱚᱞ ᱵᱟᱥᱠᱮ? ᱥᱟᱶᱛᱮ ᱛᱩᱨᱚᱱ ᱮᱢ, ᱛᱟᱨᱩᱱ ᱮᱢ, ᱦᱟᱭ ᱡᱚᱦᱟᱨ ᱜᱮ, ᱪᱮᱫ ᱞᱮᱠᱟ ᱢᱮᱱᱟᱢ ᱛᱟᱵᱚᱱᱟ? ᱵᱟᱱᱟ ᱦᱚᱲ ᱜᱮ ᱪᱮᱫ ᱞᱮᱠᱟ ᱢᱮᱱᱟᱜ ᱵᱤᱱ ᱛᱟᱵᱚᱱᱟ ᱠᱟᱹᱴᱤᱡ ᱞᱟᱹᱭ ᱛᱟᱵᱚᱱ ᱵᱤᱱ ᱦᱟᱸᱜ᱾ ᱟᱨ ᱤᱧ ᱫᱚ ᱯᱩᱨᱟᱹ ᱛᱩᱯᱩ ᱯᱷᱟᱨᱪᱟ ᱯᱷᱟᱹᱨᱪᱤ ᱩᱛᱟᱹᱨ ᱟᱠᱟᱱ ᱛᱟᱵᱚᱱᱟᱹᱧ, ᱛᱩᱯᱩ ᱠᱟᱛᱮ ᱜᱮ ᱞᱟᱭᱤᱵᱷ ᱤᱧ ᱞᱟᱲᱟ ᱟᱠᱟᱫ ᱛᱟᱵᱚᱱᱟ᱾ ᱥᱮᱛᱟᱜ ᱨᱮᱫᱚ ᱫᱚᱢᱮ ᱠᱩᱣᱟᱹᱥᱟ ᱛᱟᱦᱮᱸ ᱠᱟᱱᱟ, ᱚᱱᱟ ᱦᱚᱛᱮᱡ ᱛᱮ ᱥᱮᱛᱟᱜ ᱨᱮᱫᱚ ᱵᱟᱹᱧ ᱞᱟᱭᱤᱵᱷ ᱫᱟᱲᱮᱭᱟᱫᱟ᱾ ᱟᱨ ᱫᱤᱱᱟᱹᱢ ᱫᱤᱱ ᱦᱟᱸᱜ ᱢᱤᱫ ᱵᱮᱲᱟ ᱠᱟᱛᱮ ᱫᱚ ᱞᱟᱭᱤᱵᱷ ᱨᱤᱧ ᱦᱤᱡᱩᱜ ᱛᱟᱵᱚᱱᱟ᱾ ᱫᱤᱱᱟᱹᱢ ᱫᱤᱱ ᱞᱟᱹᱜᱤᱫ ᱛᱮ ᱦᱟᱸᱜ ᱥᱮᱛᱟᱜ ᱜᱮ ᱵᱟᱹᱲᱛᱤ ᱠᱟᱭᱛᱮ ᱢᱚᱱᱮ ᱦᱩᱭᱩᱜ ᱠᱟᱱᱟ᱾ ᱥᱮᱛᱟᱜ ᱨᱮᱫᱚ ᱱᱚᱝᱠᱟᱜ ᱠᱟᱱᱟ ᱥᱮ ᱵᱟᱝ, ᱠᱩᱣᱟᱹᱥᱟ ᱠᱷᱟᱹᱛᱤᱨ ᱛᱮ ᱜᱚᱱᱰᱚᱜᱳᱞ ᱟᱠᱟᱱᱟ, ᱛᱮᱦᱮᱧ ᱫᱚ ᱵᱟᱹᱧ ᱦᱮᱡ ᱫᱟᱲᱮᱭᱟᱫᱟ᱾ ᱟᱨ ᱠᱩᱣᱟᱹᱥᱟ ᱵᱟᱝ ᱛᱟᱦᱮᱸ ᱞᱮᱱᱠᱷᱟᱱ ᱥᱮᱛᱟᱜ ᱨᱮᱜᱮ 10ᱴᱟ, 9ᱴᱟ, 9:30 ᱠᱷᱚᱱᱟᱜ 10ᱴᱟ ᱵᱷᱤᱛᱤᱨ ᱨᱮᱜᱮ ᱦᱟᱸᱜ ᱞᱟᱭᱤᱵᱷ ᱨᱮᱫᱚᱧ ᱦᱮᱡ ᱠᱚᱜ ᱛᱟᱵᱚᱱᱟ᱾ ᱟᱨ ᱛᱮᱦᱮᱧ ᱫᱚ ᱟᱹᱰᱤ ᱱᱩᱱᱟᱹᱜ ᱠᱩᱣᱟᱹᱥᱟ ᱛᱟᱦᱮᱸ ᱠᱟᱱᱟ, ᱱᱚᱛᱮ ᱢᱟ ᱟᱹᱰᱤ ᱟᱹᱰᱤ ᱡᱳᱨ ᱠᱩᱣᱟᱹᱥᱟ ᱛᱟᱦᱮᱸ ᱠᱟᱱᱟ, 50 ᱯᱷᱩᱴ ᱵᱷᱤᱛᱤᱨ ᱨᱤᱱᱤᱡ ᱦᱚᱲ ᱜᱮ ᱵᱟᱢ ᱴᱷᱤᱠᱟᱹ ᱜᱚᱫᱚᱜᱼᱟ᱾ ᱟᱨ ᱥᱩᱯᱚᱞ ᱵᱟᱥᱠᱮ, ᱞᱟᱹᱭ ᱛᱟᱵᱚᱱ ᱵᱤᱱ᱾ ᱟᱨ ᱛᱚᱨᱩᱱ ᱮᱢ, ᱪᱮᱫ ᱞᱮᱠᱟ ᱢᱮᱱᱟᱜ ᱵᱤᱱᱟ? ᱞᱟᱹᱭ ᱛᱟᱵᱚᱱ ᱵᱤᱱ᱾ ᱥᱩᱯᱚᱞ ᱵᱟᱥᱠᱮ, ᱱᱟᱯᱟᱭ ᱜᱮ ᱢᱮᱱᱟᱧᱟ, ᱟᱢ ᱜᱮ ᱪᱮᱫ ᱞᱮᱠᱟ? ᱚ, ᱟᱞᱮ ᱦᱚᱸ ᱟᱹᱰᱤ ᱱᱟᱯᱟᱭ ᱜᱮᱭᱟᱞᱮ, ᱢᱚᱡᱽ ᱜᱮᱭᱟᱞᱮ, ᱡᱷᱚᱛᱚ ᱠᱷᱚᱱᱟᱜ ᱵᱮᱥ ᱜᱮ ᱢᱮᱱᱟᱜ ᱞᱮᱭᱟ ᱱᱤᱭᱟᱹ ᱜᱷᱟᱹᱲᱤ ᱫᱚ ᱦᱟᱸᱜ᱾ ᱟᱨ ᱦᱟᱞᱮ ᱜᱮ ᱥᱟᱠᱨᱟᱛ ᱠᱚ ᱯᱟᱨᱚᱢ ᱟᱠᱟᱱᱟ, ᱠᱳᱱᱳ ᱚᱥᱩᱵᱤᱫᱷᱟ ᱵᱟᱝ ᱦᱩᱭ ᱟᱠᱟᱱᱟ, ᱴᱷᱤᱠ ᱴᱷᱟᱠ ᱜᱮ ᱢᱮᱱᱟᱜ ᱞᱮᱜᱮᱭᱟ ᱱᱤᱛᱚᱜ ᱱᱤᱛ ᱫᱷᱟᱹᱵᱤᱡ ᱛᱮᱫᱚ᱾ ᱡᱷᱚᱛᱚ ᱦᱚᱲ ᱜᱮ, ᱯᱚᱨᱤᱵᱟᱨ ᱨᱮᱱ ᱥᱟᱱᱟᱢ ᱠᱚᱜᱮ ᱱᱤᱛ ᱫᱷᱟᱹᱵᱤᱡ ᱛᱮᱫᱚ ᱱᱟᱯᱟᱭ ᱜᱮᱭᱟᱞᱮ᱾ ᱟᱨ ᱱᱤᱝᱠᱟᱹ ᱜᱮ ᱱᱟᱯᱟᱭ ᱵᱚ ᱛᱟᱦᱮᱸ ᱞᱮᱱᱠᱷᱟᱱ ᱜᱮ ᱟᱹᱰᱤ ᱵᱮᱥ ᱵᱩᱡᱷᱟᱹᱜᱼᱟ᱾ ᱪᱮᱫᱟᱜ ᱥᱮ ᱢᱟᱹᱱᱢᱤ ᱡᱤᱣᱤ, ᱡᱟᱦᱟᱸ ᱠᱚ ᱢᱮᱛᱟᱜ ᱠᱟᱱᱟ ᱦᱚᱭ ᱦᱟᱥᱟ ᱡᱤᱣᱤ ᱦᱚᱲᱢᱚ, ᱚᱠᱟ ᱥᱚᱢᱚᱭ ᱚᱠᱟ ᱞᱮᱠᱟ ᱦᱟᱸᱜ ᱦᱩᱭ ᱫᱟᱲᱮᱭᱟᱜᱼᱟ᱾ ᱱᱤᱛᱚᱜ ᱢᱟ ᱨᱳᱜᱽ ᱵᱤᱜᱷᱤᱱᱟᱹ ᱠᱚᱦᱚᱸ ᱟᱹᱰᱤ ᱜᱮ ᱵᱟᱹᱲᱛᱤ ᱤᱫᱤ ᱠᱟᱱᱟ᱾ ᱚᱱᱟ ᱠᱷᱟᱹᱛᱤᱨ ᱛᱮ ᱵᱟᱹᱲᱛᱤ ᱫᱷᱮᱭᱟᱱ ᱮᱢ ᱦᱩᱭᱩᱜᱼᱟ ᱦᱟᱸᱜ, ᱡᱟᱦᱟᱸ ᱞᱮᱠᱟᱛᱮ ᱱᱟᱯᱟᱭ ᱛᱟᱦᱮᱸ, ᱱᱤᱭᱟᱹᱴᱟᱜ ᱜᱮ ᱵᱟᱹᱲᱛᱤ ᱫᱷᱮᱭᱟᱱ ᱮᱢ ᱜᱮ ᱦᱩᱭᱩᱜᱼᱟ᱾ ᱟᱨ ᱡᱚᱢ ᱧᱩ ᱠᱚᱨᱮ ᱢᱟ ᱱᱤᱛᱚᱜ ᱯᱨᱚᱛᱛᱮᱠᱴᱤ ᱡᱚᱢ ᱨᱮᱢᱟ ᱟᱹᱰᱤ ᱜᱟᱱ ᱜᱮ ᱵᱷᱮᱡᱟᱞ ᱪᱟᱞᱟᱜ ᱠᱟᱱᱟ᱾ ᱡᱟᱦᱟᱱ ᱡᱤᱱᱤᱥ ᱜᱮᱢ ᱡᱚᱢᱟ, ᱟᱹᱰᱤ ᱜᱟᱱ ᱜᱮ ᱵᱷᱮᱡᱟᱞ, ᱨᱳᱜᱽ ᱚᱱᱟ ᱛᱮᱜᱮ ᱵᱟᱹᱲᱛᱤ ᱤᱫᱤ ᱠᱟᱱᱟ, ᱟᱹᱰᱤ ᱜᱟᱱ ᱜᱮ ᱵᱟᱹᱲᱛᱤ ᱤᱫᱤ ᱠᱟᱱᱟ᱾ ᱯᱟᱹᱦᱤᱞ ᱡᱮᱢᱚᱱ ᱦᱚᱲ ᱵᱟᱵᱟ ᱛᱟᱠᱚ ᱩᱢᱮᱨ ᱨᱮᱱ ᱡᱟᱦᱟᱸ ᱦᱚᱲ ᱠᱚᱠᱚ ᱛᱟᱦᱮᱸ ᱠᱟᱱ ᱛᱟᱦᱮᱸᱫ, ᱩᱱᱠᱩ ᱫᱚ ᱟᱹᱰᱤ ᱵᱮᱥ ᱠᱚ ᱛᱟᱦᱮᱸ ᱠᱟᱱᱟ ᱠᱚ, ᱠᱟᱨᱚᱱ ᱩᱱ ᱫᱚ ᱯᱩᱨᱟᱹ ᱟᱠᱚᱣᱟᱜ ᱡᱟᱦᱟᱸ ᱠᱚ ᱪᱟᱥ ᱠᱮᱭᱟ ᱠᱚ, ᱤᱱᱟᱹ ᱠᱚ ᱧᱟᱢᱟ᱾ ᱱᱤᱛᱚᱜ ᱢᱟ ᱪᱟᱥ ᱦᱩᱭᱩᱜ ᱠᱟᱱ ᱨᱮᱦᱚᱸ ᱚᱠᱟ ᱞᱮᱠᱟᱛᱮ ᱟᱹᱰᱤ ᱞᱚᱜᱚᱱ ᱦᱟᱨᱟ ᱵᱩᱨᱩᱜᱼᱟ, ᱢᱟᱱᱮ ᱵᱟᱹᱲᱛᱤ ᱢᱮᱰᱤᱥᱤᱱ ᱠᱚᱠᱚ ᱮᱢᱟᱜ ᱠᱟᱱ ᱛᱮᱠᱚ ᱦᱟᱨᱟ ᱵᱩᱨᱩ ᱦᱚᱪᱚᱭ ᱫᱟᱠᱚ᱾ ᱟᱨ ᱩᱱᱟᱹᱜ ᱵᱷᱮᱡᱟᱞ ᱡᱤᱱᱤᱥ ᱠᱚᱫᱚ ᱵᱟᱠᱚ ᱡᱚᱢ ᱠᱟᱫᱟ᱾ ᱩᱱᱠᱩ ᱫᱚ ᱟᱹᱰᱤ ᱯᱷᱤᱴᱯᱷᱟᱴ ᱠᱚ ᱛᱟᱦᱮᱸ ᱠᱟᱱᱟ᱾ ᱢᱤᱢᱤᱫ ᱜᱚᱴᱟᱝ ᱟᱹᱞᱤᱧ ᱵᱟᱵᱟ ᱦᱚᱲᱟᱜ ᱜᱮ ᱵᱚᱭᱮᱥ ᱦᱩᱭ ᱞᱮᱱ ᱛᱟᱭᱟ ᱯᱨᱟᱭ 100 ᱪᱮᱛᱟᱱ ᱨᱮ ᱛᱟᱦᱮᱸ ᱠᱟᱱ ᱛᱟᱭᱟ᱾ ᱟᱵᱚ ᱢᱟ ᱩᱱᱟᱹᱜ ᱵᱚ ᱴᱤᱠᱟᱹᱣ ᱫᱟᱲᱮᱭᱟᱜᱼᱟ ᱥᱮ ᱵᱟᱝ ᱦᱮᱸ ᱪᱚᱝ? ᱱᱤᱭᱟᱹ ᱡᱩᱜᱽ ᱨᱮᱱᱟᱜ ᱡᱟ ᱯᱚᱨᱤᱥᱛᱷᱤᱛᱤ ᱧᱮᱞᱚᱜ ᱠᱟᱱᱟ, ᱡᱟᱹᱯᱤᱫ ᱠᱚᱦᱚᱸ ᱦᱚᱭᱛᱳ ᱴᱷᱤᱠ ᱴᱷᱟᱠ ᱡᱷᱚᱛᱚ ᱦᱚᱲᱟᱜ ᱵᱟᱭ ᱦᱩᱭᱩᱜ ᱠᱟᱱ ᱛᱟᱠᱚᱣᱟ᱾ ᱦᱟᱱᱟ ᱱᱟᱣᱟ ᱠᱟᱹᱢᱤ, ᱱᱤᱛᱚᱜ ᱫᱚ ᱠᱟᱹᱢᱤ ᱡᱷᱚᱛᱚ ᱠᱷᱚᱱᱟᱜ ᱵᱟᱹᱲᱛᱤ ᱤᱫᱤ ᱠᱟᱱᱟ, ᱡᱟᱦᱟᱱᱟᱜ ᱜᱮ ᱠᱟᱹᱢᱤ ᱟᱹᱰᱤ ᱵᱟᱹᱲᱛᱤ ᱠᱟᱱᱟ᱾ ᱞᱟᱦᱟ ᱢᱟ ᱚᱱᱠᱟ ᱠᱟᱹᱢᱤ ᱫᱚ ᱚᱱᱠᱟ ᱵᱟᱝᱠᱚ ᱠᱟᱹᱢᱤ ᱠᱮ ᱨᱮᱦᱚᱸ, ᱵᱟᱝ ᱠᱟᱹᱢᱤ ᱠᱮᱭᱟ ᱠᱚ, ᱵᱟᱝ ᱠᱟᱹᱢᱤ ᱫᱚ ᱵᱟᱝ ᱠᱟᱹᱢᱤ ᱠᱮᱭᱟ ᱠᱚ, ᱡᱚᱢ ᱧᱩ ᱵᱷᱟᱜᱮ ᱫᱷᱮᱭᱟᱱ ᱛᱟᱦᱮᱸ ᱠᱟᱱᱟ᱾ ᱱᱤᱛᱚᱜ ᱫᱚ ᱱᱮᱥᱟ ᱡᱟᱹᱛᱤᱭᱚ ᱡᱤᱱᱤᱥ ᱠᱚᱦᱚᱸ ᱵᱟᱹᱲᱛᱤ ᱠᱚ ᱯᱨᱚᱭᱳᱜᱽ ᱫᱟᱠᱚ, ᱠᱚᱢ ᱩᱢᱮᱨ ᱠᱷᱚᱱᱟᱜ ᱜᱮ ᱟᱹᱰᱤ ᱵᱟᱹᱲᱛᱤ ᱠᱚ ᱯᱨᱚᱭᱳᱜᱽ ᱫᱟᱠᱚ᱾ ᱟᱨ ᱯᱟᱹᱣᱨᱟᱹ ᱦᱟᱺᱰᱤ, ᱟᱵᱚ ᱥᱟᱱᱛᱟᱲ ᱢᱟ ᱯᱟᱹᱣᱨᱟᱹ ᱦᱟᱺᱰᱤ ᱨᱮᱜᱮ ᱵᱟᱹᱲᱛᱤ ᱠᱚ ᱪᱟᱞᱟᱜ ᱠᱟᱱᱟ ᱠᱚ᱾ 18-19 ᱵᱚᱪᱷᱚᱨ ᱵᱚᱭᱮᱥ ᱨᱮᱱ ᱢᱟ ᱧᱮᱞ ᱞᱮᱠᱚ ᱠᱷᱟᱱᱮᱢ ᱱᱩᱱᱟᱹᱜ ᱦᱟᱴ ᱯᱟᱛᱟ ᱯᱚᱨᱚᱵᱽ ᱠᱚᱨᱮ ᱠᱚ ᱵᱩᱞ ᱛᱚᱦᱮᱞᱚᱜ ᱠᱟᱱᱟ᱾ ᱟᱨ ᱠᱷᱩᱜ ᱢᱟᱸᱫᱟ ᱠᱚ ᱢᱟ ᱧᱟᱢ ᱜᱮᱭᱟ ᱵᱨᱳ᱾ ᱦᱮᱸ, ᱚᱱᱟ ᱢᱟ ᱛᱟᱦᱮᱱ ᱜᱮᱭᱟ, ᱚᱱᱟ ᱫᱚ ᱠᱷᱩᱜ ᱢᱟᱸᱫᱟ ᱠᱚᱢᱟ ᱛᱟᱦᱮᱱ ᱜᱮᱭᱟ ᱵᱟᱹᱲᱛᱤ᱾ ᱚᱭᱮᱫᱟᱨ ᱨᱮᱱᱟᱜ ᱱᱤᱛᱚᱜ ᱫᱚ ᱵᱤᱵᱷᱤᱱᱱᱚ ᱨᱚᱠᱚᱢ ᱚᱭᱮᱫᱟᱨ ᱦᱤᱡᱩᱜ ᱠᱟᱱᱟ, ᱪᱮᱫᱟᱜ ᱥᱮ ᱱᱚᱜᱼᱚᱭ ᱡᱮᱢᱚᱱ ᱟᱞᱮ ᱱᱚᱛᱮ ᱛᱮᱦᱮᱧᱟᱜ ᱱᱩᱱᱟᱹᱜ ᱠᱩᱣᱟᱹᱥᱟ ᱟᱠᱟᱫᱟᱭ, ᱡᱩᱫᱤ ᱠᱟᱹᱴᱤᱡ ᱠᱟᱹᱴᱤᱡ ᱜᱤᱫᱽᱨᱟᱹ ᱠᱚ ᱡᱩᱫᱤ 1 ᱜᱷᱚᱱᱴᱟ ᱵᱟᱭᱨᱮ ᱜᱟᱱᱮᱢ ᱩᱰᱩᱠᱮᱭᱟ ᱥᱮ, ᱩᱱᱤ ᱢᱟᱸᱫᱟ ᱧᱟᱢᱮ ᱜᱮᱭᱟ᱾ ᱟᱨ ᱱᱚᱣᱟ ᱫᱚ ᱦᱟᱸᱜ ᱚᱭᱮᱫᱟᱨ, ᱟᱨᱦᱚᱸ ᱱᱤᱛᱚᱜ ᱫᱚ ᱱᱟᱥᱮ ᱜᱚᱨᱚᱢ ᱵᱩᱡᱷᱟᱹᱜ ᱠᱟᱱᱟ, ᱨᱮᱭᱟᱲ ᱵᱟᱝ ᱵᱩᱡᱷᱟᱹᱜ ᱠᱟᱱᱟ, ᱜᱚᱨᱚᱢ ᱜᱚᱨᱚᱢ ᱚᱭᱮᱫᱟᱨ ᱮ ᱫᱚᱦᱚ ᱠᱟᱫᱟ᱾ ᱟᱨᱦᱚᱸ ᱦᱟᱸᱜ ᱠᱷᱟᱡ 4 ᱵᱟᱡᱮ, ᱛᱟᱨᱟᱥᱤᱧ 4 ᱵᱟᱡᱮ, 5 ᱵᱟᱡᱮ ᱠᱷᱚᱱᱟᱜ ᱫᱚ ᱦᱟᱸᱜ ᱟᱨᱦᱚᱸ ᱧᱮᱞ ᱢᱮ ᱨᱮᱭᱟᱲ ᱵᱟᱹᱲᱛᱤᱜᱼᱟ᱾ ᱦᱚᱸᱜᱼᱚ ᱱᱚᱣᱟ ᱚᱭᱮᱫᱟᱨ, ᱢᱤᱠᱥᱪᱟᱨ ᱚᱭᱮᱫᱟᱨ ᱞᱮᱱᱠᱷᱟᱱ ᱜᱮ ᱦᱟᱸᱜ ᱟᱫᱚ ᱥᱚᱨᱤᱨ ᱨᱮᱫᱚ ᱢᱤᱫᱴᱟᱝ ᱠᱷᱩᱜ ᱢᱟᱸᱫᱟ ᱵᱟᱹᱲᱛᱤ ᱦᱤᱡᱩᱜᱼᱟ᱾ ᱤᱧ ᱦᱚᱸ ᱦᱟᱞᱮ ᱜᱮ ᱧᱟᱢ ᱞᱤᱫᱤᱧ ᱛᱟᱦᱮᱸᱫ ᱚᱱᱟ ᱥᱟᱠᱨᱟᱛ ᱪᱚᱞᱟᱠᱟᱞᱤᱱ, ᱟᱫᱚ ᱨᱟᱱ ᱢᱩᱨᱜᱟᱹᱱ ᱦᱩᱭᱮᱱ ᱛᱮ ᱴᱷᱤᱠ ᱦᱟᱛᱟᱲ ᱦᱩᱭ ᱠᱟᱱᱟ ᱱᱤᱛᱚᱜ ᱫᱷᱟᱹᱵᱤᱡ ᱛᱮᱫᱚ᱾ ᱱᱚᱣᱟ ᱚᱭᱮᱫᱟᱨ ᱨᱮᱱᱟᱜ ᱜᱚᱱᱰᱚᱜᱳᱞ ᱡᱩᱫᱤ ᱛᱟᱦᱮᱱᱟ, ᱛᱟᱦᱚᱞᱮ ᱟᱫᱚ ᱚᱸᱰᱮ ᱫᱚ ᱪᱮᱫ ᱦᱚᱸ ᱪᱤᱠᱟᱹ ᱛᱮᱱᱟᱜ ᱵᱟᱝ ᱛᱟᱦᱮᱱᱟ᱾ ᱚᱭᱮᱫᱟᱨ ᱦᱟᱱᱛᱮ ᱟᱨ ᱱᱚᱜᱼᱚᱭ ᱛᱚ ᱠᱤᱪᱷᱩ ᱫᱤᱱ ᱛᱟᱭᱱᱚᱢ ᱠᱷᱟᱱ ᱜᱮ ᱦᱟᱸᱜ ᱠᱷᱟᱡ ᱥᱤᱛᱩᱝ ᱫᱤᱱ ᱨᱮᱱᱟᱜ ᱢᱤᱫᱴᱟᱝ ᱚᱭᱮᱫᱟᱨ ᱪᱮᱧᱡᱚᱜᱼᱟ᱾ ᱥᱮᱛᱟᱜ ᱨᱮ ᱫᱚᱢᱮ ᱨᱮᱭᱟᱲ ᱵᱩᱡᱷᱟᱹᱜᱼᱟ, ᱠᱤᱪᱷᱩ 10ᱴᱟ 9ᱴᱟ ᱥᱟᱰᱮ ᱞᱮᱱᱠᱷᱟᱱ ᱜᱮ ᱟᱫᱚ ᱫᱚᱢᱮ ᱥᱤᱛᱩᱝ ᱟᱭ᱾ ᱱᱚᱣᱟ ᱢᱤᱫᱴᱟᱝ ᱚᱭᱮᱫᱟᱨ, ᱟᱨᱦᱚᱸ ᱧᱤᱫᱟᱹ ᱫᱚ ᱫᱚᱢᱮ ᱦᱟᱸᱜ ᱨᱮᱭᱟᱲ ᱵᱩᱡᱷᱟᱹᱜᱼᱟ᱾ ᱦᱚᱸᱜᱼᱚ ᱱᱚᱣᱟ ᱚᱭᱮᱫᱟᱨ ᱩᱞᱟᱹᱴ ᱯᱟᱞᱟᱴ ᱞᱮᱱᱠᱷᱟᱱ ᱜᱮ ᱟᱵᱚ ᱠᱚᱫᱚ ᱢᱟ, ᱦᱟᱨᱟ ᱡᱩᱣᱟᱹᱱ ᱠᱚᱢᱟ, ᱞᱟᱹᱴᱩ ᱦᱚᱲ ᱢᱟ ᱡᱟᱦᱟᱸ ᱞᱮᱠᱟᱛᱮ ᱥᱚᱡᱽᱡᱚ ᱜᱟᱱᱚᱜᱼᱟ, ᱦᱩᱰᱤᱧ ᱦᱩᱰᱤᱧ ᱜᱤᱫᱽᱨᱟᱹ ᱡᱟᱦᱟᱸ ᱠᱚ ᱛᱟᱦᱮᱱᱟ ᱥᱮ, ᱩᱱᱠᱩ ᱫᱚ ᱠᱟᱹᱴᱤᱡ ᱥᱚᱡᱽᱡᱚ ᱢᱩᱥᱠᱤᱞ ᱜᱚᱫᱚᱜᱼᱟ᱾ ᱩᱱᱠᱩ ᱡᱚᱠᱷᱚᱱ ᱜᱮ ᱚᱭᱮᱫᱟᱨ ᱠᱚ ᱪᱮᱧᱡᱽ ᱨᱮ ᱠᱚ ᱧᱩᱨᱩᱜᱼᱟ ᱥᱮ, ᱡᱚᱛᱚ ᱠᱷᱚᱱᱟᱜ ᱵᱟᱞᱮ ᱜᱤᱫᱽᱨᱟᱹ ᱠᱚ ᱡᱟᱦᱟᱸᱭ 6-1 ᱵᱚᱪᱷᱚᱨ ᱨᱮᱱ, ᱩᱱᱠᱩ ᱫᱚ ᱟᱹᱰᱤ ᱢᱩᱥᱠᱤᱞ ᱜᱮᱭᱟ᱾ ᱱᱚᱣᱟ ᱚᱭᱮᱫᱟᱨ ᱥᱟᱶᱛᱮ ᱛᱟᱦᱮᱸ ᱥᱮ ᱟᱹᱰᱤ ᱢᱩᱥᱠᱤᱞ ᱜᱮᱭᱟ᱾ ᱪᱮᱫᱟᱜ ᱥᱮ ᱟᱹᱞᱤᱧ ᱜᱮ ᱵᱤᱴᱤ ᱡᱚᱠᱷᱚᱱ ᱦᱩᱰᱤᱧᱮ ᱛᱟᱦᱮᱸ ᱠᱟᱱᱟ, 1 ᱵᱚᱪᱷᱚᱨ ᱠᱚᱢ ᱵᱚᱭᱮᱥ ᱡᱚᱠᱷᱚᱱ ᱛᱟᱦᱮᱸ ᱠᱟᱱ ᱛᱟᱭᱟ, ᱩᱱ ᱢᱟ ᱥᱚᱯᱛᱟ ᱨᱮ ᱨᱟᱱ ᱟᱹᱜᱩ ᱦᱩᱭ ᱠᱚᱜ ᱛᱟᱦᱮᱸᱫ᱾ ᱟᱨ ᱮᱸᱜᱟᱛ ᱠᱚᱦᱚᱸ ᱦᱟᱸᱜ ᱚᱱᱠᱟ ᱛᱟᱦᱮᱸ ᱦᱩᱭᱩᱜᱼᱟ, ᱴᱟᱭᱤᱢ ᱨᱮ ᱡᱚᱢ ᱧᱩ, ᱴᱟᱭᱤᱢ ᱨᱮ ᱛᱩᱯᱩ, ᱵᱟᱹᱲᱛᱤ ᱫᱟᱜ ᱵᱟᱝ ᱜᱷᱟᱴᱟ ᱜᱷᱟᱹᱴᱤ, ᱛᱟᱦᱚᱞᱮ ᱩᱱᱠᱩ ᱴᱷᱤᱠ ᱠᱚ ᱛᱟᱦᱮᱱᱟᱠᱚ᱾ ᱟᱫᱚ ᱠᱚ ᱠᱟᱹᱴᱤᱡ ᱠᱚ ᱞᱟᱹᱴᱩ ᱞᱮᱱᱠᱷᱟᱱ ᱛᱟᱦᱚᱞᱮ ᱚᱥᱩᱵᱤᱫᱷᱟ ᱵᱟᱝ ᱦᱩᱭᱩᱜᱼᱟ᱾ ᱟᱨ ᱱᱤᱭᱟᱹ ᱥᱚᱢᱚᱭ ᱫᱚ ᱚᱱᱟᱜᱮ ᱦᱟᱸᱜ ᱵᱟᱹᱲᱛᱤ᱾ ᱟᱞᱮ ᱚᱱᱟ ᱠᱟᱨᱚᱱ ᱛᱮ ᱱᱤᱭᱟᱹ ᱯᱳᱥ ᱥᱚᱝᱠᱨᱟᱱᱛᱤ ᱨᱮᱱᱟᱜ ᱢᱮᱞᱟ ᱠᱚᱫᱚ ᱠᱷᱩᱵ ᱵᱟᱝᱞᱮ ᱪᱟᱞᱟᱣ ᱟᱠᱟᱱᱟ, ᱠᱟᱨᱚᱱ ᱦᱩᱰᱤᱧ ᱜᱤᱫᱽᱨᱟᱹ ᱢᱮᱱᱟᱭᱟ ᱦᱟᱸᱜ, ᱱᱤᱡᱮᱢ ᱪᱟᱞᱟᱜ ᱛᱮᱦᱚᱸ ᱜᱤᱫᱽᱨᱟᱹ ᱛᱚ ᱤᱫᱤ ᱛᱚᱨᱟᱭ ᱦᱩᱭᱩᱜᱼᱟ, ᱚᱱᱟ ᱠᱟᱨᱚᱱ ᱛᱮᱜᱮ ᱵᱟᱝ ᱪᱟᱞᱟᱣ ᱦᱩᱭ ᱞᱮᱱᱟ᱾ ᱢᱤᱫ ᱫᱤᱱ ᱜᱮᱠᱚ ᱪᱟᱞᱟᱣ ᱞᱮᱱ ᱛᱟᱞᱮᱭᱟ, ᱤᱧ ᱫᱚ ᱵᱟᱹᱧ ᱪᱟᱞᱟᱣ, ᱤᱧ ᱢᱤᱫ ᱫᱤᱱᱤᱧ ᱪᱟᱞᱟᱣ ᱞᱮᱱᱟ, ᱚᱱᱟ ᱦᱚᱸ ᱧᱤᱫᱟᱹ ᱧᱚᱜ ᱠᱟᱛᱮᱫ ᱜᱟᱛᱮ ᱠᱚᱲᱟ ᱥᱟᱞᱟᱜ᱾ ᱟᱫᱚ ᱵᱞᱚᱜ ᱠᱚᱫᱚ ᱵᱟᱝ ᱥᱩᱴ ᱦᱩᱭ ᱞᱮᱱᱟ, ᱧᱤᱫᱟᱹ ᱛᱚ ᱫᱚᱢᱮ ᱢᱟᱭᱤᱠ ᱠᱚ ᱥᱟᱰᱮ ᱠᱟᱱ ᱛᱟᱦᱮᱸᱫ, ᱰᱤᱡᱮ ᱠᱚ ᱢᱮᱞᱟ ᱨᱮᱱᱟᱜ, ᱟᱫᱚ ᱵᱟᱹᱧ ᱥᱩᱴ ᱞᱮᱫᱟ᱾ ᱟᱫᱚ ᱚᱱᱟ ᱠᱟᱨᱚᱱ ᱛᱮ ᱱᱮᱥ ᱫᱚ ᱩᱱᱟᱹᱜ ᱵᱟᱝ ᱪᱟᱞᱟᱣ ᱦᱩᱭ ᱟᱠᱟᱱᱟ᱾ ᱫᱤᱱ ᱠᱟᱞᱚᱢ ᱫᱚ ᱛᱚᱵᱩ ᱠᱤᱪᱷᱩ ᱯᱟᱛᱟ, ᱱᱚᱣᱟ ᱥᱚᱝᱠᱨᱟᱱᱛᱤ ᱨᱮᱱᱟᱜ ᱟᱵᱚ ᱟᱠᱷᱟᱱ ᱯᱚᱨᱚᱵᱽ ᱢᱮᱱᱛᱮ ᱟᱞᱮ ᱥᱩᱨ ᱠᱚᱨᱮ ᱦᱩᱭ ᱵᱟᱲᱟ ᱠᱚᱜ ᱛᱟᱦᱮᱸᱫ, 7 ᱛᱟᱹᱨᱤᱠᱷ ᱦᱩᱭ ᱠᱚᱜ ᱛᱟᱦᱮᱸᱫ᱾ ᱫᱚᱢᱮ ᱫᱚ ᱵᱟᱝ ᱥᱩᱨᱟ, ᱥᱟᱺᱜᱤᱧ ᱧᱚᱜ ᱜᱮᱭᱟ᱾ ᱫᱤᱱ ᱠᱟᱞᱚᱢ ᱫᱚᱧ ᱪᱟᱞᱟᱣ ᱞᱮᱱ ᱛᱟᱦᱮᱸᱫ, ᱪᱟᱞᱟᱣᱮᱱ ᱥᱮᱨᱢᱟ ᱫᱚᱧ ᱪᱟᱞᱟᱣ ᱞᱮᱱᱟ, ᱱᱮᱥ ᱫᱚ ᱵᱟᱝ ᱪᱟᱞᱟᱣ ᱦᱩᱭ ᱠᱟᱱᱟ᱾ ᱟᱨ ᱠᱤᱪᱷᱩ ᱫᱤᱱ ᱛᱟᱭᱱᱚᱢ ᱠᱷᱟᱱ ᱜᱮ ᱟᱨᱦᱚᱸ ᱱᱚᱛᱮ ᱨᱮᱦᱚᱸ ᱢᱤᱫᱴᱟᱝ ᱯᱟᱛᱟ ᱞᱮᱠᱟ ᱦᱩᱭᱩᱜᱼᱟ, ᱚᱱᱟ ᱯᱚᱨᱚᱵᱽ ᱞᱮᱠᱟ ᱜᱮ ᱦᱩᱭᱩᱜᱼᱟ᱾ ᱚᱱᱟ ᱫᱤᱱ ᱠᱟᱞᱚᱢ ᱦᱚᱸ ᱚᱸᱰᱮ ᱪᱟᱞᱟᱣ ᱦᱩᱭ ᱞᱮᱱ ᱛᱟᱦᱮᱸᱫ, ᱟᱨ ᱱᱮᱥ ᱫᱮᱠᱷᱤ ᱚᱭᱮᱫᱟᱨ ᱡᱩᱫᱤ ᱴᱷᱤᱠ ᱴᱷᱟᱠ ᱛᱟᱦᱮᱱᱟ, ᱛᱟᱦᱚᱞᱮ ᱪᱟᱞᱟᱣ ᱦᱩᱭᱩᱜᱼᱟ, ᱟᱨ ᱵᱟᱝᱠᱷᱟᱱ ᱫᱚ ᱱᱮᱥᱟᱜ ᱠᱚᱫᱚ ᱱᱚᱝᱠᱟ ᱠᱟᱛᱮ ᱜᱮ ᱦᱟᱸᱜ ᱯᱟᱨᱚᱢ ᱤᱫᱤ ᱦᱩᱭᱩᱜ ᱠᱟᱱᱟ᱾ ᱟᱞᱮ ᱱᱚᱣᱟ ᱥᱩᱨ ᱠᱚᱨᱮ ᱢᱟ, ᱥᱩᱨ ᱨᱮᱫᱚ ᱦᱟᱸᱜ ᱫᱚᱢᱮ ᱫᱚ ᱵᱟᱹᱱᱩᱜᱼᱟ, ᱥᱟᱺᱜᱤᱧ ᱜᱮᱭᱟ, ᱠᱷᱩᱵ ᱜᱮ ᱥᱟᱺᱜᱤᱧᱟ, 10 ᱠᱤᱞᱳᱢᱤᱴᱟᱨ ᱚᱱᱠᱟ᱾ ᱮᱠᱫᱚᱢ ᱥᱩᱨ ᱩᱛᱟᱹᱨ ᱠᱚᱨᱮ ᱫᱚ ᱦᱟᱸᱜ ᱚᱱᱠᱟᱱᱟᱜ ᱯᱟᱛᱟ ᱯᱚᱨᱚᱵᱽ ᱠᱚᱫᱚ ᱦᱟᱸᱜ ᱵᱟᱹᱱᱩᱜᱼᱟ ᱱᱤᱭᱟᱹ ᱜᱷᱟᱹᱲᱤ ᱫᱚ᱾ ᱟᱨᱦᱚᱸ ᱱᱚᱝᱠᱟ ᱜᱮ ᱠᱚᱢᱮᱱᱴ ᱛᱟᱵᱚᱱ ᱯᱮ, ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ, ᱟᱨ ᱟᱯᱮ ᱠᱚᱣᱟᱜ ᱦᱚᱸ ᱤᱭᱩᱴᱩᱵᱽ ᱨᱮ ᱪᱮᱱᱮᱞ ᱢᱮᱱᱟᱜ ᱠᱷᱟᱱ ᱵᱟᱲᱟᱭ ᱦᱚᱪᱚᱧ ᱛᱟᱵᱚᱱᱟᱯᱮ᱾ ᱥᱟᱶᱛᱮ ᱱᱚᱰᱮ ᱛᱤᱱᱟᱹᱜ ᱜᱟᱱ ᱚᱰᱤᱭᱮᱱᱥ ᱠᱚ ᱡᱚᱲᱟᱣ ᱟᱠᱟᱱ ᱛᱟᱵᱚᱱᱟ, ᱱᱩᱠᱩ ᱦᱚᱸᱠᱚ ᱵᱟᱲᱟᱭ ᱫᱟᱲᱮᱭᱟᱜᱼᱟ ᱠᱚ᱾ ᱛᱟᱦᱚᱞᱮ ᱟᱯᱮ ᱠᱚᱣᱟᱜ ᱪᱮᱱᱮᱞ ᱨᱮᱦᱚᱸ ᱥᱟᱯᱳᱨᱴ ᱮᱢ ᱦᱩᱭᱩᱜᱼᱟ, ᱥᱟᱶᱛᱮ ᱵᱷᱤᱰᱤᱭᱳ ᱠᱚᱦᱚᱸ ᱥᱮᱭᱟᱨ ᱦᱩᱭᱩᱜᱼᱟ ᱜᱟᱛᱮ ᱠᱚᱴᱷᱮᱱ, ᱟᱨ ᱥᱟᱱᱟᱢ ᱞᱮᱠᱟᱱᱟᱜ ᱜᱮᱵᱚᱱ ᱥᱟᱯᱳᱨᱴᱚᱜᱼᱟ᱾ ᱟᱯᱮ ᱠᱚᱣᱟᱜ ᱦᱚᱸ ᱡᱩᱫᱤ ᱤᱭᱩᱴᱩᱵᱽ ᱠᱚᱨᱮ ᱪᱮᱱᱮᱞ ᱛᱟᱦᱮᱱ ᱛᱟᱯᱮᱭᱟ, ᱱᱟᱥᱮᱱᱟᱜ ᱯᱮ ᱵᱟᱲᱟᱭ ᱦᱚᱪᱚ ᱵᱚᱱᱟ, ᱛᱟᱦᱚᱞᱮ ᱡᱷᱚᱛᱚ ᱠᱚᱛᱮ ᱵᱚ ᱥᱟᱯᱳᱨᱴᱚᱜᱼᱟ᱾ ᱱᱤᱝᱠᱟᱹ ᱠᱟᱛᱮ ᱜᱮ ᱦᱟᱸᱜ ᱥᱳᱥᱟᱞ ᱢᱤᱰᱤᱭᱟ ᱛᱷᱨᱩ ᱫᱚ ᱠᱟᱹᱢᱤ ᱤᱫᱤ ᱦᱩᱭᱩᱜ ᱛᱟᱵᱚᱱᱟ᱾ ᱟᱨ ᱛᱤᱠᱤᱱ ᱨᱮᱭᱟᱜ ᱫᱟᱠᱟ ᱠᱚᱫᱚ ᱦᱟᱸᱜ ᱟᱹᱣᱨᱤ ᱞᱮ ᱤᱥᱤᱱᱟᱞᱮ᱾ ᱛᱮᱦᱮᱧ ᱫᱚ ᱦᱟᱸᱜ ᱥᱮᱛᱟᱜ ᱨᱮᱭᱟᱜ ᱜᱮ ᱵᱟᱥᱠᱮ ᱫᱟᱠᱟ ᱛᱟᱦᱮᱸ ᱠᱟᱱ ᱛᱟᱞᱮᱭᱟ, ᱚᱱᱟ ᱠᱚᱜᱮᱞᱮ ᱡᱚᱢ ᱟᱠᱟᱫ ᱛᱮ, ᱟᱨ ᱥᱮᱛᱟᱜ ᱨᱮ ᱠᱟᱹᱴᱤᱡ ᱨᱩᱴᱤ ᱵᱟᱲᱟ ᱦᱩᱭ ᱞᱮᱱᱟ, ᱚᱱᱟ ᱠᱚᱜᱮᱞᱮ ᱡᱚᱢ ᱟᱠᱟᱫ ᱛᱮ, ᱟᱨ ᱱᱤᱛᱚᱜ ᱦᱟᱸᱜ ᱫᱟᱠᱟ ᱪᱚᱸᱫᱟᱜᱼᱟ, ᱛᱟᱨᱯᱚᱨ ᱤᱥᱤᱱ ᱠᱟᱛᱮᱫ ᱡᱚᱢ ᱦᱩᱭᱩᱜᱼᱟ ᱦᱟᱸᱜ ᱛᱤᱠᱤᱱ ᱨᱮᱭᱟᱜ᱾ ᱟᱞᱮ ᱢᱟ ᱯᱮ ᱵᱮᱲᱟ ᱜᱮᱞᱮ ᱡᱚᱢ, ᱯᱮ ᱵᱮᱲᱟ ᱜᱮ, ᱦᱮᱸ, ᱥᱮᱛᱟᱜ, ᱛᱤᱠᱤᱱ, ᱟᱹᱭᱩᱵ ᱯᱮ ᱵᱮᱲᱟ ᱜᱮ᱾ ᱟᱫᱚ ᱛᱮᱦᱮᱧ ᱫᱚ ᱦᱟᱸᱜ ᱠᱟᱹᱢᱤ ᱞᱮᱠᱟ ᱛᱮᱫᱚ ᱵᱟᱹᱱᱩᱜᱼᱟ ᱚᱱᱠᱟᱱᱟᱜ ᱫᱚ, ᱡᱟ ᱚᱲᱟᱜ ᱠᱚᱨᱮᱱᱟᱜ ᱠᱟᱹᱢᱤ ᱠᱚᱜᱮ, ᱤᱱᱟᱹ ᱠᱚᱜᱮ᱾ ᱢᱟᱴᱷ ᱠᱷᱮᱛ ᱠᱚᱨᱮᱱᱟᱜ ᱠᱟᱹᱢᱤ ᱟᱨ ᱠᱤᱪᱷᱩ ᱫᱤᱱ ᱛᱟᱭᱱᱚᱢ ᱠᱷᱟᱱ ᱜᱮ ᱞᱟᱜᱟᱣ ᱜᱚᱫᱚᱜᱼᱟ᱾ ᱟᱨ ᱠᱤᱪᱷᱩ ᱦᱚᱲᱟᱜ ᱫᱚ ᱨᱚᱦᱚᱭ ᱠᱚ, ᱡᱟᱦᱟᱸᱭ ᱛᱚᱞᱟ ᱠᱚ ᱦᱩᱰᱤᱧ ᱜᱮᱛᱟ ᱠᱚᱣᱟ, ᱟᱞᱮ ᱱᱚᱛᱮ ᱢᱟ ᱥᱤᱛᱩᱝ ᱫᱤᱱ ᱨᱮᱱᱟᱜ ᱦᱩᱲᱩ ᱠᱚ ᱨᱚᱦᱚᱭ ᱮᱦᱚᱵ ᱜᱚᱫ ᱟᱠᱟᱱᱟ᱾ ᱟᱨ ᱦᱚᱸᱜᱼᱚ ᱱᱚᱣᱟ ᱢᱟᱴᱷ ᱨᱮᱦᱚᱸ ᱵᱟᱹᱲᱛᱤ ᱠᱚ ᱨᱚᱦᱚᱭᱟᱠᱚ, ᱛᱚᱞᱟ ᱠᱚ ᱦᱩᱰᱤᱧ ᱦᱩᱰᱤᱧ ᱜᱮᱭᱟ, ᱚᱱᱟ ᱠᱟᱨᱚᱱ ᱛᱮ ᱟᱹᱣᱨᱤᱭᱟᱜ ᱟᱠᱚ᱾ ᱱᱮᱜᱼᱮ ᱢᱤᱱᱤ ᱠᱷᱚᱱᱟᱜ ᱫᱟᱜ ᱠᱚ ᱟᱲᱟᱜ ᱟᱠᱟᱫᱟ, ᱜᱚᱴᱟ ᱵᱟᱹᱭᱦᱟᱹᱲ ᱫᱟᱜ ᱠᱚ ᱪᱟᱯᱮ ᱤᱫᱤᱭᱮᱫᱟ ᱠᱚ᱾ ᱟᱨ ᱚᱠᱚᱭ ᱠᱚᱣᱟᱜ ᱛᱚᱞᱟ ᱠᱚ ᱦᱟᱨᱟ ᱧᱚᱜ ᱟᱠᱟᱱᱟ, ᱠᱟᱹᱴᱤᱡ ᱢᱟᱨᱟᱝ ᱧᱚᱜ ᱟᱠᱟᱱᱟ, ᱩᱱᱠᱩ ᱠᱚᱫᱚ ᱠᱚ ᱨᱚᱦᱚᱭ ᱫᱟᱠᱚ᱾ ᱟᱞᱮ ᱠᱚᱣᱟᱜ ᱫᱚ ᱠᱟᱹᱴᱤᱡ ᱦᱩᱰᱤᱧ ᱜᱮᱭᱟ ᱦᱟᱸᱜ᱾ ᱟᱨᱦᱚᱸ ᱠᱚᱢᱮᱱᱴ ᱛᱟᱵᱚᱱ ᱯᱮ ᱦᱟᱸᱜ᱾ ᱱᱚᱣᱟ ᱟᱨᱦᱚᱸ ᱢᱟᱡᱷᱮ ᱢᱟᱡᱷᱮ ᱰᱤᱥᱴᱟᱵᱽ ᱛᱟᱵᱚᱱ ᱜᱮᱭᱟᱭ, ᱠᱚᱢᱮᱱᱴ ᱠᱚ ᱡᱚᱠᱷᱚᱱ ᱛᱚᱠᱷᱚᱱ ᱵᱚᱱᱫᱚᱜ ᱜᱮᱭᱟ᱾ ᱟᱹᱰᱤ ᱢᱩᱥᱠᱤᱞ ᱜᱚᱫᱚᱜ ᱜᱮᱭᱟ᱾ ᱢᱤᱫ ᱫᱤᱱ ᱢᱟ ᱞᱟᱭᱤᱵᱷ ᱤᱧ ᱪᱟᱹᱞᱩ ᱟᱠᱟᱫᱟ, ᱠᱚᱢᱮᱱᱴ, ᱦᱚᱲ ᱢᱟᱠᱚ ᱦᱤᱡᱩᱜ ᱠᱟᱱᱟ ᱠᱚ, ᱥᱮᱱᱚᱜ ᱠᱟᱱᱟ ᱠᱚ, ᱛᱟᱦᱮᱱ ᱠᱟᱱᱟ ᱠᱚ, ᱟᱨ ᱠᱚᱢᱮᱱᱴ ᱫᱚ ᱥᱳ ᱜᱮ ᱵᱟᱭ ᱥᱳᱭᱮᱫᱟ᱾ ᱟᱫᱚ ᱤᱧ ᱫᱚ ᱫᱤᱥᱟᱹ ᱜᱮ ᱵᱟᱝ ᱦᱮᱡ ᱟᱹᱧ ᱠᱟᱱᱟ ᱡᱮ ᱠᱟᱹᱴᱤᱡ ᱤᱧ ᱪᱮᱠᱟ᱾ ᱛᱮᱦᱮᱧ ᱢᱟᱧ ᱪᱮᱠ ᱠᱟᱛᱮᱫ ᱜᱤᱧ ᱤᱭᱟᱹ ᱠᱟᱫᱟ, ᱮᱱᱛᱮ ᱨᱮᱦᱚᱸ ᱠᱤᱪᱷᱩ ᱠᱤᱪᱷᱩ ᱢᱟᱲᱟᱝ ᱫᱚ ᱚᱴᱳᱢᱮᱴᱤᱠ ᱛᱟᱦᱮᱸ ᱠᱟᱱ ᱛᱟᱦᱮᱸᱫ, ᱞᱟᱭᱤᱵᱷ ᱞᱟᱲᱟ ᱥᱟᱶᱛᱮ ᱠᱚᱢᱮᱱᱴ ᱠᱚᱫᱚ ᱵᱟᱝ ᱚᱥᱩᱵᱤᱫᱷᱟᱜ ᱠᱟᱱ ᱛᱟᱦᱮᱸᱫ, ᱦᱤᱡᱩᱜ ᱠᱟᱱ ᱛᱟᱦᱮᱸᱫ᱾ ᱟᱨ ᱱᱤᱭᱟᱹ ᱵᱟᱨ ᱫᱚᱯᱷᱟ ᱚᱱᱠᱟᱭᱮᱱ ᱛᱤᱧᱟ, ᱪᱤᱠᱟᱹᱜ ᱪᱚ ᱦᱟᱸᱜ ᱟᱡ ᱟᱡ ᱛᱮᱜᱮ ᱦᱟᱸᱜ ᱦᱚᱴᱟ ᱪᱚᱴᱟ ᱜᱮ ᱰᱤᱥᱴᱟᱵᱽ ᱜᱚᱫ ᱜᱚᱫᱟᱭ᱾ ᱟᱨ ᱱᱚᱣᱟ ᱠᱚᱨᱮᱱᱟᱜ ᱫᱚ ᱵᱷᱟᱜᱮ ᱱᱮᱴᱣᱟᱨᱠ ᱛᱟᱦᱮᱱ ᱛᱤᱧᱟ, ᱚᱱᱟ ᱛᱮᱜᱮ ᱱᱚᱛᱮ ᱨᱮᱜᱮ ᱦᱟᱸᱜ ᱵᱟᱹᱲᱛᱤ ᱞᱟᱭᱤᱵᱷ ᱠᱚᱫᱚᱧ ᱪᱟᱹᱞᱩᱭ ᱛᱟᱵᱚᱱᱟ᱾ ᱟᱹᱰᱤ ᱱᱮᱴᱣᱟᱨᱠ ᱫᱚᱠᱚ ᱟᱹᱰᱤ ᱯᱚᱨᱤᱥᱠᱟᱨ ᱪᱟᱵᱟ ᱛᱟᱦᱮᱱᱟ᱾ ᱟᱞᱮ ᱚᱲᱟᱜ ᱨᱮᱢᱟ ᱮᱠᱫᱚᱢ ᱱᱤᱝᱠᱟᱹ ᱛᱟᱦᱮᱸ ᱞᱮᱱᱠᱷᱟᱱ ᱛᱚ ᱟᱹᱰᱤ ᱥᱩᱵᱤᱫᱷᱟ ᱛᱟᱦᱮᱸ ᱠᱟᱱᱟ, ᱱᱤᱝᱠᱟᱹ ᱜᱮ ᱵᱟᱭ ᱛᱟᱦᱮᱱᱟ᱾ ᱱᱚᱸᱰᱮ ᱫᱚ ᱠᱳᱱᱳ ᱚᱥᱩᱵᱤᱫᱷᱟ ᱵᱟᱹᱱᱩᱜᱼᱟ, ᱴᱷᱤᱠ ᱜᱮᱭᱟ ᱢᱚᱴᱟᱢᱩᱴᱤ᱾ ᱟᱨᱦᱚᱸ ᱚᱱᱠᱟ ᱜᱮ ᱠᱚᱢᱮᱱᱴ ᱛᱟᱵᱚᱱ ᱯᱮ ᱦᱟᱸᱜ, ᱟᱨ ᱞᱟᱭᱤᱠ ᱦᱚᱸ ᱞᱟᱭᱤᱠ ᱛᱟᱨᱟᱭ ᱛᱟᱵᱚᱱ ᱯᱮ᱾ ᱟᱨ ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ ᱟᱞᱮᱭᱟᱜ ᱞᱟᱭᱤᱵᱷ, ᱠᱟᱹᱴᱤᱡ ᱯᱮ ᱵᱟᱲᱟᱭ ᱦᱚᱪᱚ ᱵᱚᱱᱟ᱾ ᱥᱟᱱᱛᱟᱞᱤ ᱵᱷᱟᱭ, ᱦᱟᱭ ᱵᱨᱳ, ᱦᱟᱭ, ᱦᱮᱞᱳ, ᱡᱚᱦᱟᱨ᱾ ᱥᱟᱱᱛᱟᱞᱤ ᱵᱷᱟᱭ, ᱱᱚᱢᱚᱥᱛᱮ᱾ ᱚᱠᱟ ᱠᱷᱚᱱᱟᱜ ᱮᱢ ᱞᱟᱹᱭᱮᱫ ᱛᱟᱞᱟᱝᱟ? ᱦᱟᱭ ᱵᱨᱳ, ᱚᱠᱟ ᱠᱷᱚᱱᱟᱜ ᱥᱟᱱᱛᱟᱞᱤ ᱵᱷᱟᱭ ᱞᱟᱹᱭ, ᱠᱚᱢᱮᱱᱴ ᱮᱫᱟᱢ, ᱟᱞᱮᱭᱟᱜ ᱞᱟᱭᱤᱵᱷ ᱚᱠᱟ ᱡᱟᱭᱜᱟ ᱠᱷᱚᱱᱟᱜ ᱮᱢ ᱧᱮᱞ ᱮᱫᱟ, ᱠᱟᱹᱴᱤᱡ ᱱᱟᱥᱮᱱᱟᱜ ᱵᱟᱲᱟᱭ ᱦᱚᱪᱚ ᱵᱚᱱ ᱢᱮ᱾ ᱟᱨ ᱪᱮᱫ ᱞᱮᱠᱟ ᱢᱮᱱᱟᱢ ᱛᱟᱵᱚᱱᱟ ᱱᱤᱭᱟᱹ ᱨᱟᱵᱟᱝ ᱨᱮᱱᱟᱜ ᱚᱭᱮᱫᱟᱨ ᱨᱮ, ᱥᱟᱶᱛᱮ ᱯᱷᱮᱢᱮᱞᱤ ᱨᱮᱦᱚᱸ ᱪᱮᱫ ᱞᱮᱠᱟ ᱢᱮᱱᱟᱜ ᱯᱮᱭᱟ, ᱟᱨ ᱱᱟᱥᱮᱱᱟᱜ ᱠᱟᱹᱴᱤᱡ ᱵᱟᱲᱟᱭ ᱦᱚᱪᱚ ᱵᱚᱱ ᱢᱮ᱾ ᱥᱟᱱᱛᱟᱞᱤ ᱵᱷᱟᱭ, ᱡᱚᱦᱟᱨ ᱜᱮ, ᱡᱚᱦᱟᱨ ᱜᱮ᱾ দাদা, তোমার বাড়ি কোথায়? সান্তালি, আমার বাড়ি হচ্ছে ওয়েস্ট বেঙ্গল, পশ্চিম মেদিনীপুরে। আর সান্তালি ভাই, একটু বলবে তুমি আমাদের লাইভ কোথা থেকে দেখছো, একটু জানাবে। আর আমার আওয়াজটা শোনা যাচ্ছে তো, একটু জানাবে। ᱥᱟᱱᱛᱟᱞᱤ ᱵᱷᱟᱭ, ᱥᱟᱱᱛᱟᱲ ᱞᱮᱠᱟᱜᱤᱧ ᱵᱩᱡᱷᱟᱹᱣ ᱜᱚᱫ ᱠᱮᱫᱮᱭᱟ᱾ ᱟᱫᱚ ᱱᱤᱛᱚᱜ ᱢᱟ ᱟᱭᱰᱤ ᱢᱟ ᱵᱤᱵᱷᱤᱱᱱᱚ ᱨᱚᱠᱚᱢ ᱫᱷᱚᱨᱮ ᱛᱮᱠᱚ, ঝাড়গ্রাম থেকে, আচ্ছা, ঝাড়গ্রাম থেকে, ᱚᱱᱮᱠ ᱫᱷᱚᱱᱱᱚᱵᱟᱫ᱾ ᱟᱨ ᱡᱚᱦᱟᱨ ᱜᱮ ᱫᱟᱫᱟ, ᱟᱨ ᱦᱤᱞᱤ, ᱦᱤᱞᱤ ᱢᱟ ᱵᱟᱹᱱᱩᱜ ᱮᱭᱟ, ᱡᱤᱭᱟᱹᱞ ᱡᱷᱟᱨᱱᱟ ᱚᱯᱷᱤᱥᱤᱭᱟᱞ, ᱡᱚᱦᱟᱨ ᱜᱮ, ᱡᱚᱦᱟᱨ ᱜᱮ᱾ ᱟᱨ ᱛᱮᱦᱮᱧ ᱫᱚ ᱯᱟᱞᱮ ᱰᱤᱭᱩᱴᱤ ᱠᱚᱫᱚᱢ ᱪᱟᱞᱟᱣ ᱠᱟᱱᱟ ᱥᱮ ᱵᱟᱝ? ᱡᱟᱠᱤᱥ ᱫᱟᱫᱟ, ᱥᱳᱱᱟ ᱡᱷᱟᱠᱟᱥ ᱥᱮ ᱡᱷᱟᱠᱤᱥ ᱫᱟᱫᱟ? ᱟᱨ ᱛᱮᱦᱮᱧ ᱫᱚ ᱰᱤᱭᱩᱴᱤ ᱨᱮ ᱢᱮᱱᱟᱢ ᱛᱟᱵᱚᱱᱟ ᱥᱮ ᱵᱟᱢ ᱪᱟᱞᱟᱣ ᱠᱟᱱᱟ? ᱟᱨ ᱛᱮᱦᱮᱧ ᱢᱟ ᱰᱤᱭᱩᱴᱤ ᱨᱮ ᱢᱮᱱᱟᱢ ᱛᱟᱵᱚᱱᱟ ᱥᱮ ᱦᱟᱸᱜ ᱵᱟᱢ ᱪᱟᱞᱟᱣ ᱟᱠᱟᱱ ᱛᱟᱵᱚᱱᱟ, ᱠᱟᱹᱴᱤᱡ ᱞᱟᱹᱭ ᱛᱟᱵᱚᱱ ᱢᱮ᱾ ᱟᱨ ᱟᱢᱟᱨ ᱱᱟᱢ ᱞᱤᱢᱚᱱ ᱢᱩᱨᱢᱩ᱾ ᱟᱪᱪᱷᱟ, ᱛᱳᱢᱟᱨ ᱱᱟᱢ ᱞᱤᱢᱚᱱ ᱢᱩᱨᱢᱩ, ᱡᱮ ᱞᱤᱢᱚᱱ ᱥᱮ অ্যালবামে ড্যান্স করে সেই লিমন নাকি? একটু জানাবে। একটা ফেমাস হিরো আছে লিমন মুর্মু নাকি তার পদবি, তেমন আমার মনে হচ্ছে নি। ᱰᱤᱭᱩᱴᱤ ᱨᱮᱜᱮ, ᱟᱪᱪᱷᱟ, ᱰᱤᱭᱩᱴᱤ ᱨᱮᱜᱮ᱾ আর ঝাড়গ্রাম, ঝাড়গ্রাম অনেকবার যাওয়া হয়েছে। আমার ছুটি নুই দাদা। ও, ছুটি নাই, তোমার ছুটি নাই। আর সাকরাত, তোমার তো ছুটি থাকবে না, কেননা তোমাদের হচ্ছে এমন একটা জব, ᱠᱤ ᱵᱚᱞᱵᱚ, ᱢᱟᱱᱮ ᱰᱟᱠᱛᱟᱨᱟᱜ ᱤᱭᱟᱹ ᱠᱟᱱᱟ ᱛᱚ, ᱵᱟᱝᱞᱟ ᱦᱚᱸ ᱴᱷᱤᱠ ᱥᱟᱺᱦᱤᱡ ᱵᱟᱹᱧ ᱨᱚᱲ ᱫᱟᱲᱮᱭᱟᱜ ᱛᱟᱵᱚᱱᱟ᱾ ᱳᱭᱮᱥᱴ ᱵᱮᱝᱜᱚᱞ ᱨᱮ ᱛᱟᱦᱮᱸ ᱠᱟᱛᱮ, ᱟᱥᱚᱞᱮ ᱟᱞᱮ ᱱᱚᱰᱮ ᱫᱚ ᱵᱟᱹᱲᱛᱤ ᱥᱟᱱᱛᱟᱲ ᱛᱮᱜᱮ ᱨᱚᱯᱚᱲ ᱠᱚ ᱦᱩᱭᱩᱜᱼᱟ ᱛᱚ᱾ ᱴᱩᱠ ᱴᱟᱠ ᱠᱟᱹᱢᱤ ᱪᱟᱞᱟᱣ ᱞᱮᱠᱟ ᱫᱚ ᱨᱚᱲ ᱜᱮᱭᱟ᱾ ᱞᱤᱢᱚᱱ ᱢᱩᱨᱢᱩ᱾ আচ্ছা, লিমন মুর্মু ঝাড়গ্রাম থেকে, অনেক অনেক ধন্যবাদ। আর আমাদের লাইভে জয়েন করার জন্য। আর চ্যানেলে যদি নতুন হয়ে থাকো, একটু চ্যানেলটাকে সাবস্ক্রাইব করে দেবে। আর তোমাদেরও যদি চ্যানেল থাকে ইউটিউবে, একটু জানাবে, তোমাদেরকেও সাপোর্ট দিব। সবাই একে অপরকে সাপোর্ট নিয়ে চলতে হবে। আমার ছুটি নাই দাদা। ᱟᱪᱪᱷᱟ, ᱛᱟᱦᱞᱮ ᱤᱭᱟᱹ, ᱡᱚᱢ ᱵᱟᱲᱟ ᱠᱟᱛᱮᱫ ᱜᱮ, ᱪᱮᱫ ᱤᱧ ᱞᱟᱹᱭᱫᱟ, ᱡᱚᱢ ᱵᱟᱲᱟ ᱠᱟᱛᱮᱫ ᱜᱮ ᱦᱟᱸᱜ ᱰᱤᱭᱩᱴᱤ ᱨᱮᱫᱚᱢ ᱪᱟᱞᱟᱣ ᱟᱠᱟᱱ ᱛᱟᱵᱚᱱᱟ ᱡᱤᱭᱟᱹᱞ ᱡᱷᱟᱨᱱᱟ, ᱥᱮ ᱵᱟᱝᱞᱟ ᱛᱮᱜᱮᱧ ᱨᱚᱲ ᱛᱟᱵᱚᱱᱟ? ᱵᱷᱟᱜᱮ ᱵᱩᱡᱷᱟᱹᱜᱼᱟ᱾ ᱤᱧᱟᱹᱜ ᱢᱟ ᱢᱤᱠᱥᱪᱟᱨᱚᱜ ᱜᱮᱭᱟ ᱨᱚᱲ ᱠᱚᱦᱚᱸ, ᱟᱫᱷᱟ ᱵᱟᱝᱞᱟ ᱜᱚᱫᱚᱜ, ᱟᱫᱷᱟ ᱥᱟᱱᱛᱟᱞᱤ ᱜᱚᱫᱚᱜ ᱜᱮᱭᱟ᱾ ᱦᱳᱭ᱾ ᱢᱤᱠᱥ ᱤᱭᱟᱹᱜ ᱛᱤᱧ ᱜᱮᱭᱟ ᱨᱚᱲ, ᱢᱟᱱᱮ ᱛᱟᱨᱟ ᱥᱟᱱᱛᱟᱞᱤ ᱜᱚᱫᱚᱜ ᱜᱮᱭᱟ, ᱛᱟᱨᱟ ᱵᱟᱝᱞᱟ ᱜᱚᱫᱚᱜ ᱜᱮᱭᱟ, ᱟᱨᱦᱚᱸ ᱟᱫᱷᱟᱱ ᱟᱫᱷᱟᱱ ᱥᱚᱢᱚᱭ ᱠᱚᱫᱚ ᱦᱤᱱᱫᱤ ᱥᱮᱫ ᱦᱚᱸᱧ ᱨᱚᱲ ᱜᱚᱫ ᱜᱮᱭᱟ᱾ ᱢᱟᱱᱮ ᱚᱠᱟᱴᱟᱜ ᱦᱚᱸ ᱴᱷᱤᱠ ᱥᱟᱺᱦᱤᱡ ᱫᱚ, ᱠᱞᱤᱭᱟᱨ ᱥᱟᱺᱦᱤᱡ ᱫᱚ ᱵᱟᱝ ᱦᱤᱡᱩᱜᱼᱟ᱾ ᱵᱟᱝᱞᱟ ᱨᱮᱜᱮ ᱨᱚᱲ ᱢᱮ ᱫᱟᱫᱟ᱾ ᱟᱪᱪᱷᱟ, ᱵᱟᱝᱞᱟ ᱛᱮᱜᱮᱧ ᱨᱚᱲ ᱛᱟᱵᱚᱱᱟ, ᱴᱷᱤᱠ ᱜᱮᱭᱟ᱾ আর সবাইকে আমাদের লাইভে জয়েন করার জন্য অনেক অনেক ধন্যবাদ। আর তোমরা কেমন আছো সেটাও আমাদেরকে জানাবে কমেন্ট মাধ্যমে। আর তোমাদেরও যদি ইউটিউবে চ্যানেল থাকে একটু জানাবে, সবাইকে সাপোর্ট দিতে হবে। সাপোর্ট না হলে চলবে নি। আর একটু জানাবে, আর ভিডিও শেয়ার করবে, আর দেখবে, ভালো লাগে তো খুব ভালো কমেন্ট করবে। ᱢᱟ ᱡᱚᱦᱟᱨ ᱜᱮ ᱫᱟᱫᱟ᱾ ᱦᱮᱸ, ᱡᱚᱦᱟᱨ ᱜᱮ ᱵᱤᱦᱟᱨ ᱫᱤᱥᱚᱢ ᱵᱞᱚᱜ, ᱡᱚᱦᱟᱨ ᱜᱮ᱾ আমাদের তরফ থেকে অনেক অনেক ধন্যবাদ বিহার দিসম ব্লগ। আর কেমন আছো একটু জানাবে, আর ফ্যামিলিতে সবাই কেমন আছে, কেমন আছো, সেটাও জানাবে বিহার দিসম ব্লগ। আর খাওয়া দাওয়া হলো না হয়নি বিহার দিসম ব্লগ? আর লিমন মুর্মু, তুমি যদি আছো তো আরো কমেন্ট করবে। আর লাইভটাকে লাইক দিবে সবাই। মাত্র দুটি লাইক হয়েছে, সবাই একটু লাইক দিবে, তাতে আমাদেরকে একটু মোটিভেট হব আর কি। তোমাদের লাইক দেখে আমাদের অনেক মোটিভেট, ভালো লাগবে, দেখতেও ভালো লাগবে। আর একটু সাপোর্ট দিবে সবাইকে। তো, আর ইউটিউবে যাদের চ্যানেল আছে একটু আমাদের জানাবে, আমরা সবাই যতগুলো অডিয়েন্স আছে এই লাইভে সবাইকে সাপোর্ট দিতে হবে। ᱨᱚᱲ ᱠᱚᱫᱚ ᱤᱧ ᱛᱮᱜᱮ ᱤᱧᱟᱹᱜ ᱨᱚᱲ ᱠᱚᱧ ᱞᱟᱸᱫᱟ ᱟᱹᱛᱤᱧ ᱜᱮᱭᱟ ᱠᱚ᱾ আর জিএল ঝারনা অফিসিয়াল, তুমি কেমন আছো একটু জানাবে। আর আজকে কি তরকারি হয়েছিল সেটাও জানাবে। জিএল ঝারনা অফিসিয়াল যদি আছো তো লাইভে। আর বিহার দিসম ব্লগ বলো, খাওয়া দাওয়া হলো না হলো নি? ᱢᱟᱱᱰᱤ ᱵᱞᱚᱜ 2.0, ᱡᱚᱦᱟᱨ ᱜᱮ ᱫᱟᱫᱟ, ᱪᱮᱫ ᱞᱮᱠᱟ ᱢᱮᱱᱟᱜ ᱯᱮᱭᱟ? ᱟᱪᱪᱷᱟ, ᱢᱟᱨᱟᱱᱰᱤ ᱵᱞᱚᱜ 2.0, ᱡᱚᱦᱟᱨ ᱜᱮ, ᱟᱹᱰᱤ ᱱᱟᱯᱟᱭ ᱜᱮᱭᱟᱞᱮ ᱦᱟᱸᱜ, খুব ভালো আছি আমরা সবাই, ফ্যামিলিতেও সবাই ভালো আছে। মারান্ডি ব্লগ 2.0, জিএল ঝারনা অফিসিয়াল, আমি খুব ভালো আছি দাদা। আচ্ছা, এরকম ভালো থাকা নিশ্চয়ই প্রয়োজন আছে, কেননা সবার সাথে একটু কথা বললে খুব ভালো লাগবে। এই যে যেমন আমি লাইভে চলে এসেছি, সবার সাথে একটু খুব ভালো ভালো কথা হচ্ছে, ভালো ভালো তোমরা কমেন্ট করছো, খুব ভালো লাগছে। এরকম সবাই ভালো থাকাটা সব থেকে এই সময়ে খুব প্রয়োজন আছে, কেননা অনেক রকম খাবারগুলো, আমরা যে খাবারগুলো খাচ্ছি, সে খাবারগুলো অনেক রকমের, বেশিরভাগ তো এখন তেলের রিচ খাওয়া হচ্ছে। সব থেকে সবার শোনা যাচ্ছে মোটামুটি গ্যাসের প্রবলেম হচ্ছে। আমি আলু ভর্তা, ডাল, ভাত করেছি দাদা। আচ্ছা, খুব ভালো, আলু ভাতে ডাল খুব ভালো। আলু ভাতে ভাত আর ডাল সব থেকে আমার খুব ভালো লাগে, একদম খুব ভালো লাগে। আলু ভাত আর ডাল থাকলে কোনো কিছু দরকার নাই। একটু যদি মাছের ঝোল থাকে কিংবা মাছের চাটনি থাকে, কি আরো ভালো লাগবে। তুমি সবাই কেমন আছো দাদা? আমরা সবাই খুব ভালো আছি, জিএল ঝর্ণা অফিসিয়াল আর মারান্ডি ব্লগ 2.0। তুমিও কমেন্ট করবে কেমন আছো আর কোথা থেকে দেখছো। ᱟᱨ ᱠᱟᱹᱴᱤᱡ ᱠᱚᱢᱮᱱᱴ ᱛᱟᱵᱚᱱ ᱢᱮ ᱦᱟᱸᱜ, ᱢᱟᱨᱟᱱᱰᱤ ᱵᱞᱚᱜ 2.0, ᱚᱠᱟ ᱠᱷᱚᱱᱟᱜ ᱮᱢ ᱧᱮᱞᱮᱫ ᱛᱟᱵᱚᱱᱟ, কেমন আছো? সবাই তোমরা কমেন্ট করবে। আর কোথা থেকে, চ্যানেলে যারা নতুন আছো একটু জানাবে। চ্যানেলে যারা নতুন আছো চ্যানেলটা সাবস্ক্রাইব করে দিবে। আর তোমরা সবাই লাইক দিবে। আলু ভাতের ডাল সব থেকে আমার খুব ভালো লাগে, একদম পরিষ্কার খাবার, কোনো ভেজাল নাই। ডাল থাকলে একটা আলু ভাতে আর কোনো একটা ছোট মাছের ঝোল থাকলে খুব ভালো লাগে, খেতেও খুব সুন্দর লাগে। দুপুরবেলায় যদি আর যদি সাথে থাকে লাউ শাকের ভাজি। ᱢᱟᱨᱟᱱᱰᱤ ᱵᱞᱚᱜ 2.0, ᱟᱞᱮ ᱫᱚ ᱢᱚᱡᱽ ᱜᱮ, ᱫᱩᱢᱠᱟ ᱡᱷᱟᱲᱠᱷᱚᱸᱰ ᱠᱷᱚᱱ᱾ ᱟᱪᱪᱷᱟ, ᱟᱹᱰᱤ ᱱᱟᱯᱟᱭ, ᱫᱩᱢᱠᱟ ᱫᱤᱥᱚᱢ ᱠᱷᱚᱱᱟᱜ ᱧᱮᱞ ᱞᱟᱹᱜᱤᱫ ᱛᱮ, ᱟᱞᱮᱭᱟᱜ ᱪᱮᱱᱮᱞ ᱨᱮ ᱡᱚᱲᱟᱣ ᱞᱟᱹᱜᱤᱫ ᱛᱮ᱾ ᱟᱨ ᱠᱤᱪᱷᱩ ᱵᱟᱝᱞᱟ ᱨᱚᱲᱚᱜ ᱠᱟᱱᱟ ᱦᱟᱸᱜ, ᱯᱟᱞᱮᱱ ᱯᱮ ᱵᱩᱡᱷᱟᱹᱣ ᱫᱟ ᱥᱮ ᱵᱟᱝ, ᱡᱷᱟᱲᱠᱷᱚᱸᱰ ᱯᱟᱦᱴᱟ ᱠᱷᱚᱱᱟᱜ ᱢᱟ ᱚᱱᱛᱮ ᱢᱟ ᱵᱟᱝᱞᱟ ᱢᱟ ᱟᱹᱰᱤ ᱠᱚᱢ ᱜᱮᱠᱚ ᱵᱩᱡᱷᱟᱹᱣᱟ᱾ ᱟᱨ ᱢᱟᱨᱟᱱᱰᱤ ᱵᱞᱚᱜ 2.0ᱢ ᱵᱩᱡᱽ ᱫᱟᱲᱮᱭᱟᱜ ᱠᱟᱱᱟ ᱥᱮ ᱵᱟᱝ, ᱠᱤᱪᱷᱩ ᱠᱤᱪᱷᱩ ᱵᱟᱝᱞᱟ ᱵᱚ ᱨᱚᱲᱟᱜ ᱠᱟᱱᱟ᱾ ᱦᱮᱸ᱾ লাইক করো সবাই। জিএল ঝর্ণা অফিসিয়াল বলছে সবাই লাইক করবে, চ্যানেলে যারা নতুন আছো লাইক করবে। ᱵᱩᱡᱷᱟᱹᱣ ᱜᱮ᱾ ᱟᱪᱪᱷᱟ, ᱟᱹᱰᱤ ᱱᱟᱯᱟᱭ ᱡᱤᱱᱤᱥ, ᱵᱟᱝᱠᱷᱟᱱ ᱟᱫᱚᱢ ᱦᱚᱲ ᱢᱟ ᱵᱟᱠᱚ ᱵᱩᱡᱷᱟᱹᱣᱟ ᱠᱚ ᱵᱟᱝᱞᱟ ᱨᱚᱲ᱾ ᱟᱫᱚ ᱟᱵᱚ ᱫᱚ ᱦᱟᱸᱜ ᱵᱚ ᱨᱚᱲ ᱠᱟᱱᱟ ᱵᱚᱱ, ᱟᱵᱚ ᱦᱚᱸ ᱥᱟᱱᱛᱟᱲ ᱜᱮ ᱠᱟᱱᱟ ᱵᱚᱱ, ᱮᱱᱛᱮ ᱨᱮᱦᱚᱸ ᱠᱟᱹᱴᱤᱡ ᱵᱚ ᱨᱚᱲᱟᱜ ᱠᱟᱱᱟ, ᱠᱟᱹᱴᱤᱡ ᱵᱷᱟᱜᱮ ᱵᱩᱡᱷᱟᱹᱜᱼᱟ, ᱦᱮᱸ ᱥᱮ? ভালো লাগবে সবাই যদি আমরা কিছু বাংলায় কথা বলি, কিছু হিন্দিতে কথা বলি, খুব ভালো লাগবে। সবাই বন্ধু ᱠᱚᱨᱚᱱ, সবাই বন্ধু লাইক করো। আচ্ছা, জিএল ঝর্ণা অফিসিয়াল বলছে, সবাই বন্ধুরা, তোমরা লাইক করবে আর চ্যানেলও সাবস্ক্রাইব করবে। আর জিএল ঝর্ণা অফিসিয়াল চ্যানেল আছে, এতেও তোমরা সবাই সাপোর্ট দিবে আর চ্যানেলটাকেও সাবস্ক্রাইব করে দিবে। খুব ভালো ভালো ভিডিও আপলোড করে আমাদের ছোট্ট বোনটি, খুব ভালো ভালো ভিডিও আপলোড করে, রিল ভিডিও, শর্ট ভিডিওগুলো আপলোড করে। ᱟᱨ ᱡᱟᱦᱟᱸᱭ ᱵᱟᱯᱮ ᱵᱩᱡᱷᱟᱹᱣ ᱫᱟᱲᱮᱭᱟᱜ ᱛᱟᱵᱚᱱ ᱠᱷᱟᱱ, ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ ᱦᱟᱸᱜ, ᱵᱟᱝᱞᱟ ᱛᱮᱵᱚᱱ ᱨᱚᱲ ᱤᱫᱤᱭᱮᱫᱟ ᱦᱟᱸᱜ᱾ ᱦᱮᱸ ᱥᱮ? ᱛᱟᱛᱮ ᱵᱷᱟᱜᱮ ᱵᱩᱡᱷᱟᱹᱜ ᱠᱟᱱᱟ, ᱤᱧ ᱦᱚᱸ ᱵᱷᱟᱜᱮᱧ ᱵᱩᱡᱷᱟᱹᱣ ᱮᱫᱟ, ᱟᱯᱮ ᱦᱚᱸ ᱡᱟᱦᱟᱸᱭ ᱠᱚᱯᱮ ᱠᱚᱢᱮᱱᱴ ᱛᱟᱵᱚᱱᱟ, ᱠᱷᱩᱵ ᱵᱷᱟᱜᱮ ᱵᱩᱡᱷᱟᱹᱜ ᱠᱟᱱᱟ᱾ ᱢᱟᱨᱟᱱᱰᱤ ᱵᱞᱚᱜ 2.0 ᱞᱟᱹᱭᱫᱟᱭ ᱵᱩᱡᱷᱟᱹᱣ ᱜᱮ᱾ ᱟᱪᱪᱷᱟ, ᱟᱹᱰᱤ ᱱᱟᱯᱟᱭ, ᱵᱩᱡᱷᱟᱹᱣᱮᱫ ᱛᱟᱵᱚᱱᱟᱯᱮ, ᱟᱹᱰᱤ ᱱᱟᱯᱟᱭ ᱜᱮ᱾ ᱛᱟᱦᱚᱞᱮ ᱵᱚ ᱨᱚᱲ ᱤᱫᱤᱭᱟ ᱠᱤᱪᱷᱩ ᱠᱤᱪᱷᱩ ᱥᱟᱱᱛᱟᱲᱤ, ᱠᱤᱪᱷᱩ ᱠᱤᱪᱷᱩ ᱵᱟᱝᱟᱞᱤ, ᱵᱟᱝᱞᱟ ᱛᱮ, ᱥᱟᱶᱛᱮ ᱦᱤᱱᱫᱤ ᱛᱮᱦᱚᱸ ᱵᱚ ᱨᱚᱲᱟ, ᱢᱤᱠᱥᱪᱟᱨ ᱠᱟᱛᱮ ᱵᱚ ᱨᱚᱲᱟ᱾ ᱛᱟᱛᱮ ᱢᱤᱫᱴᱟᱝ ᱟᱹᱰᱤ ᱵᱷᱟᱜᱮ ᱵᱩᱡᱷᱟᱹᱜᱼᱟ᱾ ᱥᱮ ᱵᱷᱟᱜᱮ ᱵᱟᱯᱮ ᱵᱩᱡᱷᱟᱹᱣᱮᱫ ᱠᱷᱟᱱ, ᱚᱱᱟ ᱦᱚᱸ ᱞᱟᱹᱭ ᱛᱟᱵᱚᱱ ᱯᱮ᱾ ᱵᱟᱝ, ᱟᱹᱰᱤ ᱱᱟᱯᱟᱭ ᱜᱮ ᱵᱩᱡᱷᱟᱹᱜᱼᱟ ᱨᱚᱲ ᱥᱮ, ᱱᱚᱜᱼᱚᱭ ᱦᱟᱹᱥᱤ ᱠᱷᱩᱥᱤ ᱟᱛᱮ ᱨᱚᱲ᱾ ᱟᱹᱰᱤ ᱥᱳᱱᱟ ᱫᱟᱫᱟ, ᱦᱤᱱᱫᱤ ᱨᱚᱲ ᱵᱩᱡᱷᱟᱹᱣ ᱜᱮᱭᱟᱢ ᱥᱮ ᱵᱟᱝ? ᱦᱮᱸ, ᱵᱩᱡᱷᱟᱹᱣ ᱜᱮ ᱛᱟᱵᱚᱱᱟᱹᱧ, ᱟᱨ ᱠᱚᱢᱮᱱᱴ ᱠᱚᱦᱚᱸᱧ ᱯᱟᱲᱦᱟᱣ ᱜᱮ ᱛᱟᱵᱚᱱ ᱜᱮᱭᱟ ᱦᱤᱱᱫᱤ ᱛᱮᱦᱚᱸ᱾ ᱦᱤᱱᱫᱤ ᱨᱚᱲᱤᱧ ᱵᱩᱡᱷᱟᱹᱣ ᱜᱮ ᱛᱟᱵᱚᱱᱟ ᱥᱟᱱᱟᱢ ᱞᱮᱠᱟᱱᱟᱜ, ᱟᱨ ᱩᱱᱟᱹᱜ ᱞᱚᱜᱚᱱ ᱫᱷᱟᱨᱟ ᱫᱚ ᱦᱟᱸᱜ ᱵᱟᱹᱧ ᱨᱚᱲ ᱫᱟᱲᱮᱭᱟ ᱛᱟᱵᱚᱱᱟ, ᱫᱷᱤᱨᱮ ᱫᱷᱤᱨᱮ ᱫᱚᱧ ᱨᱚᱲ ᱫᱟᱲᱮᱭᱟ ᱛᱟᱵᱚᱱᱟ ᱦᱤᱱᱫᱤ ᱛᱮ᱾ ᱢᱟᱱᱮ ᱩᱱᱟᱹᱜ ᱩᱥᱟᱹᱨᱟ ᱧᱚᱜ, ᱡᱮᱢᱚᱱ ᱟᱯᱮ ᱚᱱᱟ ᱡᱷᱟᱲᱠᱷᱚᱸᱰ ᱨᱮ ᱪᱮᱫᱠᱟ ᱯᱮ ᱨᱚᱲᱟᱯᱮ, ᱢᱟᱱᱮ ᱮᱠᱫᱚᱢ ᱩᱥᱟᱹᱨᱟ ᱧᱚᱜ, ᱚᱱᱠᱟ ᱢᱟ ᱵᱟᱹᱧ ᱫᱟᱲᱮᱭᱟᱜᱼᱟ᱾ ᱛᱚ ᱵᱩᱡᱷᱟᱹᱣ ᱢᱟ ᱥᱟᱱᱟᱢ ᱞᱮᱠᱟᱱᱟᱜ ᱤᱧ ᱵᱩᱡᱷᱟᱹᱣ ᱫᱟᱲᱮᱭᱟᱜᱼᱟ, ᱡᱚᱛᱚ ᱞᱮᱠᱟᱱᱟᱜ ᱛᱮᱜᱮ ᱦᱤᱱᱫᱤ ᱨᱚᱲ ᱫᱚᱧ ᱵᱩᱡᱷᱟᱹᱣ ᱫᱟᱲᱮᱭᱟᱜᱼᱟ᱾ ᱨᱚᱲ ᱫᱚ ᱠᱟᱹᱴᱤᱡ ᱥᱞᱳᱜ ᱛᱤᱧᱟᱹ ᱠᱟᱹᱴᱤᱡ᱾ ᱤᱱᱟᱹᱜᱮ ᱛᱚᱯᱷᱟᱛ᱾ ᱟᱫᱚ ᱱᱚᱛᱮ ᱢᱟ ᱦᱤᱱᱫᱤ ᱢᱟ ᱵᱟᱹᱱᱩᱜᱼᱟ ᱦᱟᱸᱜ, ᱵᱟᱝ ᱠᱚ ᱨᱚᱲ ᱵᱟᱲᱟᱭ ᱜᱮᱭᱟ᱾ ᱳᱭᱮᱥᱴ ᱵᱮᱝᱜᱚᱞ ᱨᱮᱫᱚ ᱵᱟᱝᱞᱟ ᱜᱮ ᱡᱟᱹᱥᱛᱤ, ᱡᱮᱢᱚᱱ ᱩᱲᱤᱥᱥᱟ ᱨᱮ ᱩᱲᱤᱭᱟᱹ ᱛᱮ ᱵᱟᱹᱲᱛᱤ ᱠᱚ ᱨᱚᱲ ᱵᱟᱲᱟᱭᱟᱠᱚ, ᱵᱟᱝᱞᱟ ᱦᱚᱸ ᱠᱚᱢ ᱜᱮᱠᱚ ᱨᱚᱲᱟᱠᱚ᱾ ᱠᱤᱪᱷᱩ ᱠᱤᱪᱷᱩ ᱦᱚᱲ ᱫᱚᱠᱚ ᱵᱟᱲᱟᱭ ᱜᱮᱭᱟ ᱠᱚ, ᱵᱟᱝ ᱵᱟᱲᱟᱭ ᱞᱮᱠᱟᱱᱟᱜ ᱫᱚ ᱵᱟᱝ, ᱵᱟᱲᱟᱭ ᱜᱮᱭᱟ ᱠᱚ᱾ ᱟᱫᱚ ᱡᱮᱢᱚᱱ ᱳᱭᱮᱥᱴ ᱵᱮᱝᱜᱚᱞ ᱨᱮ ᱛᱟᱦᱮᱸ ᱠᱟᱛᱮ ᱢᱟ ᱵᱟᱝᱞᱟ ᱠᱟᱹᱴᱤᱡ ᱩᱥᱟᱹᱨᱟ ᱫᱷᱟᱨᱟ ᱨᱚᱲᱚᱜᱼᱟ᱾ ᱟᱯᱮ ᱡᱮᱢᱚᱱ ᱡᱷᱟᱲᱠᱷᱚᱸᱰ ᱫᱤᱥᱚᱢ ᱨᱮᱫᱚ ᱦᱤᱱᱫᱤ ᱟᱹᱰᱤ ᱩᱥᱟᱹᱨᱟ ᱢᱟᱛᱨᱤ ᱵᱷᱟᱥᱟ ᱞᱮᱠᱟᱛᱮ ᱦᱩᱭ ᱟᱠᱟᱱᱟ᱾ ᱩᱱᱟᱹᱜ ᱩᱥᱟᱹᱨᱟ ᱫᱚ ᱤᱧᱟᱹᱜ ᱫᱚ ᱵᱟᱝ ᱦᱩᱭᱩᱜᱼᱟ ᱟᱨᱠᱤ᱾ ᱨᱚᱲ ᱫᱩᱧ ᱨᱚᱲ ᱜᱚᱫ ᱠᱟᱜᱼᱟ᱾ ᱟᱯᱮ ᱡᱟᱹᱛᱤ ᱵᱟᱯᱞᱟ ᱛᱮ ᱨᱚᱲᱟ, ᱡᱟᱹᱥᱛᱤ ᱵᱟᱝᱞᱟ ᱛᱮ ᱨᱚᱲᱟ᱾ ᱦᱮᱸ, ᱟᱞᱮ ᱫᱚ ᱱᱚᱛᱮ ᱳᱭᱮᱥᱴ ᱵᱮᱝᱜᱚᱞ ᱨᱮᱫᱚ ᱚᱱᱮ ᱵᱟᱹᱧ ᱞᱟᱹᱭᱮᱫ ᱛᱟᱵᱚᱱᱟ, ᱳᱭᱮᱥᱴ ᱵᱮᱝᱜᱚᱞ ᱨᱮᱫᱚ ᱵᱟᱹᱲᱛᱤ ᱵᱟᱝᱞᱟ ᱛᱮᱜᱮ ᱨᱚᱲᱚᱜᱼᱟ᱾ ᱟᱨ ᱦᱤᱱᱫᱤ ᱛᱮᱫᱚ ᱮᱠᱟᱞ ᱵᱟᱝ ᱞᱮᱠᱟᱜᱮ, ᱮᱠᱟᱞ ᱵᱟᱝ ᱞᱮᱠᱟᱜᱮ᱾ ᱢᱤᱫ ᱵᱟᱨ ᱟᱵᱚ ᱞᱮᱠᱟᱱ ᱜᱟᱛᱮ ᱠᱚᱲᱟ ᱠᱚᱢᱟ ᱚᱱᱟ ᱱᱤᱛᱚᱜ ᱢᱟ ᱥᱳᱥᱟᱞ ᱢᱤᱰᱤᱭᱟ ᱦᱮᱡ ᱟᱠᱟᱱᱟ, ᱱᱟᱱᱟ ᱦᱩᱱᱟᱹᱨ ᱧᱮᱞ ᱧᱮᱞ ᱛᱮ, ᱧᱮᱞ ᱧᱮᱞ ᱛᱮ ᱱᱤᱛᱚᱜ ᱪᱮᱫ ᱟᱠᱟᱱᱟ᱾ ᱟᱨ ᱱᱚᱛᱮ ᱢᱟ ᱯᱩᱨᱟᱹ ᱜᱮ ᱵᱟᱝᱞᱟ ᱛᱮᱜᱮ, ᱯᱩᱨᱟᱹ ᱳᱭᱮᱥᱴ ᱵᱮᱝᱜᱚᱞ ᱛᱤᱱ ᱢᱟᱨᱟᱝ ᱮᱨᱤᱭᱟ ᱠᱟᱱᱟ, ᱵᱟᱹᱲᱛᱤ ᱵᱟᱝᱞᱟ ᱛᱮᱜᱮ ᱨᱚᱲ᱾ ᱯᱩᱨᱟᱹ ᱵᱟᱝᱞᱟ ᱛᱮᱜᱮ, ᱚᱞ ᱴᱳᱴᱟᱞ ᱵᱟᱝᱞᱟ ᱛᱮᱜᱮ, ᱫᱚᱠᱟᱱ ᱨᱮ, ᱵᱟᱡᱟᱨ ᱨᱮ, ᱢᱟᱨᱠᱮᱴ ᱨᱮ, ᱡᱟᱦᱟᱱ ᱨᱮᱜᱮ, ᱦᱚᱥᱯᱤᱴᱟᱞ ᱨᱮ, ᱡᱷᱚᱛᱚ ᱵᱟᱝᱞᱟ ᱛᱮᱜᱮ ᱚᱞ ᱢᱮᱱᱟᱜᱼᱟ, ᱵᱟᱝᱞᱟ ᱛᱮᱜᱮ ᱨᱚᱲ, ᱥᱟᱱᱟᱢ ᱞᱮᱠᱟᱱᱟᱜ ᱛᱮᱜᱮ ᱵᱟᱝᱞᱟ ᱛᱮᱜᱮ᱾ ᱟᱫᱚ ᱱᱚᱣᱟ ᱫᱚ ᱱᱚᱣᱟ ᱫᱤᱥᱚᱢ ᱨᱮᱱᱟᱜ ᱢᱤᱫᱴᱟᱝ ᱤᱭᱟᱹ ᱠᱟᱱᱟ ᱟᱨᱠᱤ, ᱪᱮᱫ ᱠᱚ ᱞᱟᱹᱭᱟ ᱠᱚ, ᱵᱷᱟᱥᱟ ᱠᱟᱱᱟ᱾ ᱳᱭᱮᱥᱴ ᱵᱮᱝᱜᱚᱞ ᱫᱚ ᱵᱮᱝᱜᱚᱞᱤ, ᱩᱲᱤᱥᱥᱟ ᱡᱮᱢᱚᱱ ᱩᱲᱤᱭᱟᱹ, ᱡᱷᱟᱲᱠᱷᱚᱸᱰ ᱡᱮᱢᱚᱱ ᱦᱤᱱᱫᱤ, ᱛᱟᱢᱤᱞᱱᱟᱲᱩ ᱡᱮᱢᱚᱱ ᱛᱟᱢᱤᱞᱤ, ᱜᱩᱡᱽᱨᱟᱴ ᱡᱮᱢᱚᱱ ᱜᱩᱡᱽᱨᱟᱴᱤ, ᱱᱤᱝᱠᱟᱹ ᱟᱨᱠᱤ, ᱡᱮ ᱡᱟᱨ ᱥᱴᱮᱴ ᱚᱱᱩᱯᱟᱛ ᱛᱮ ᱱᱚᱣᱟ ᱵᱷᱟᱥᱟ ᱠᱚᱫᱚ ᱟᱨᱠᱤ᱾ ᱟᱞᱮ ᱱᱚᱰᱮ ᱫᱚ ᱦᱳᱭ, ᱢᱟᱱᱰᱤ ᱵᱞᱚᱠ 2.0, ᱟᱯᱮ ᱡᱟᱹᱥᱛᱤ ᱵᱟᱝᱞᱟ ᱛᱮ᱾ ᱦᱮᱸ, ᱱᱚᱱᱛᱮ ᱫᱚ ᱵᱟᱝᱞᱟ ᱛᱮᱜᱮ ᱵᱟᱹᱲᱛᱤ, ᱦᱤᱱᱫᱤ ᱢᱟ ᱠᱷᱩᱵ ᱠᱚᱢ, ᱠᱚᱢ ᱵᱚᱞᱛᱮ ᱵᱟᱝ ᱞᱮᱠᱟᱜᱮ᱾ ᱢᱟᱨᱟᱱᱰᱤ ᱵᱞᱚᱠ 2.0, ᱟᱞᱮᱭᱟᱜ ᱵᱷᱤᱰᱤᱭᱳ ᱦᱚᱸ ᱧᱮᱞ ᱢᱮ ᱫᱟᱫᱟ᱾ ᱟᱪᱪᱷᱟ, ᱪᱮᱫ ᱪᱮᱱᱮᱞ ᱧᱩᱛᱩᱢ ᱢᱮᱱᱟᱜᱼᱟ ᱦᱟᱸᱜ, ᱥᱟᱱᱟᱢ ᱠᱚᱵᱚᱱ ᱥᱟᱯᱳᱨᱴᱟ, ᱚᱱᱟ ᱪᱮᱱᱮᱞ ᱨᱮᱦᱚᱸ ᱵᱚ ᱪᱟᱞᱟᱜ ᱟᱵᱚᱱ᱾ ᱟᱨ ᱪᱮᱱᱮᱞ ᱨᱮᱱᱟᱜ ᱧᱩᱛᱩᱢ ᱠᱟᱹᱴᱤᱡ ᱞᱟᱹᱭ ᱛᱟᱵᱚᱱ ᱢᱮ ᱦᱟᱸᱜ᱾ ᱟᱨ ᱱᱚᱰᱮ ᱢᱟ ᱵᱟᱹᱲᱛᱤ ᱤᱭᱩᱴᱩᱵᱟᱨ ᱪᱮᱱᱮᱞ ᱠᱚᱜᱮ ᱢᱮᱱᱟᱜ ᱵᱚᱱᱟ᱾ ᱛᱟᱦᱚᱞᱮ ᱪᱮᱱᱮᱞ ᱨᱮᱱᱟᱜ ᱧᱩᱛᱩᱢ ᱠᱟᱹᱴᱤᱡ ᱵᱟᱲᱟᱭ ᱦᱚᱪᱚ ᱵᱚᱱ ᱢᱮ, ᱥᱟᱱᱟᱢ ᱠᱚᱜᱮ ᱵᱚᱱ ᱥᱟᱯᱳᱨᱴᱚᱜᱼᱟ ᱵᱚᱱ᱾ ᱟᱵᱚ ᱥᱟᱱᱛᱟᱲ ᱢᱟ ᱥᱟᱱᱛᱟᱲ ᱛᱮᱜᱮ ᱵᱟᱵᱚ ᱥᱟᱯᱳᱨᱴ ᱞᱮᱱᱠᱷᱟᱱ ᱟᱵᱚᱱᱟᱜ ᱨᱚᱲ ᱢᱟ ᱮᱴᱟᱜ ᱡᱟᱹᱛᱤ ᱢᱟ ᱵᱟᱠᱚ ᱵᱩᱡᱷᱟᱹᱣ ᱫᱟᱲᱮᱭᱟᱜᱼᱟ ᱠᱚ᱾ ᱚᱱᱟ ᱛᱮᱜᱮ ᱟᱵᱚᱨᱮᱱ ᱥᱟᱵᱥᱠᱨᱟᱭᱵᱟᱨ ᱵᱚᱞᱚ, ᱵᱷᱤᱭᱩᱡᱽ ᱠᱚ ᱵᱚᱞᱚ, ᱡᱚᱛᱚᱢ ᱞᱮᱠᱟᱱᱟᱜ ᱛᱮᱜᱮ ᱠᱟᱹᱴᱤᱡ ᱠᱚᱢ ᱫᱷᱟᱨᱟ ᱜᱮ ᱛᱟᱦᱮᱱ ᱛᱟᱵᱚᱱᱟ᱾ ᱪᱮᱫᱟᱜ ᱥᱮ ᱟᱵᱚ ᱫᱚ ᱟᱵᱚ ᱥᱩᱢᱩᱝ ᱛᱮᱜᱮ ᱦᱟᱸᱜ ᱪᱟᱞᱟᱜ ᱠᱟᱱ ᱛᱟᱵᱚᱱᱟ᱾ ᱱᱤᱛᱚᱜ ᱡᱟᱦᱟᱸᱭ ᱡᱮᱢᱚᱱ ᱦᱤᱱᱫᱤ ᱛᱮ ᱤᱭᱟᱹᱭ ᱠᱷᱟᱱᱮ, ᱩᱱᱤ ᱫᱚ ᱚᱞ ᱨᱟᱣᱩᱱᱰᱟᱨ ᱜᱮ ᱠᱚ ᱧᱮᱞ ᱫᱟᱲᱮᱭᱟᱛᱟᱭᱟ᱾ ᱟᱵᱚ ᱢᱟ ᱡᱮᱢᱚᱱ ᱟᱞᱮ ᱵᱞᱚᱜ ᱞᱮ ᱵᱮᱱᱟᱣᱟ, ᱟᱞᱮ ᱥᱟᱱᱛᱟᱲᱤ ᱛᱮᱜᱮ᱾ ᱟᱨ ᱥᱟᱱᱛᱟᱲ ᱨᱚᱲ ᱛᱤᱱᱟᱹᱜ ᱜᱟᱱ ᱟᱵᱚ ᱡᱟᱹᱛ ᱨᱮᱱ ᱢᱮᱱᱟᱜ ᱵᱚᱱᱟ, ᱩᱱᱠᱩ ᱠᱚᱜᱮ ᱵᱚᱱ ᱵᱩᱡᱷᱟᱹᱣ ᱫᱟᱲᱮᱭᱟᱜ ᱠᱟᱱᱟ᱾ ᱢᱟᱨᱟᱱᱰᱤ ᱵᱞᱚᱜ 2.0 ᱠᱟᱱ ᱜᱮᱭᱟ ᱫᱟᱫᱟ᱾ ᱟᱪᱪᱷᱟ, ᱥᱟᱱᱟᱢ ᱠᱚᱜᱮ ᱛᱤᱱᱟᱹᱜ ᱜᱟᱱ ᱞᱟᱭᱤᱵᱷ ᱨᱮ ᱢᱮᱱᱟᱜ ᱠᱚ ᱛᱟᱵᱚᱱᱟ, ᱢᱟᱨᱟᱱᱰᱤ ᱵᱞᱚᱜ 2.0 ᱥᱟᱯᱳᱨᱴ ᱮᱢ ᱛᱟᱵᱚᱱ ᱯᱮ᱾ ᱟᱨ ᱱᱚᱣᱟ ᱪᱮᱱᱮᱞ ᱦᱚᱸ ᱱᱟᱯᱟᱭ ᱱᱟᱯᱟᱭ ᱵᱷᱤᱰᱤᱭᱳ ᱠᱚ ᱦᱟᱸᱜ, ᱤᱧ ᱢᱟ ᱵᱟᱹᱧ ᱧᱮᱞ ᱟᱠᱟᱫᱟ, ᱦᱚᱸᱜᱼᱚᱭ ᱛᱮᱦᱮᱧ ᱜᱮ ᱦᱟᱸᱜ ᱤᱧ ᱧᱮᱞ ᱮᱫᱟ ᱦᱟᱸᱜ᱾ ᱟᱨ ᱟᱞᱮᱭᱟᱜ ᱵᱷᱤᱰᱤᱭᱳ ᱞᱮ ᱥᱳᱱᱟᱢᱟᱞᱟ ᱵᱞᱚᱜ ᱵᱷᱤᱰᱤᱭᱳ ᱨᱮ ᱠᱚᱢᱮᱱᱴ ᱛᱟᱵᱚᱱ ᱢᱮ ᱦᱟᱸᱜ, ᱚᱸᱰᱮ ᱠᱷᱚᱱᱟᱜ ᱢᱟ ᱟᱹᱰᱤ ᱩᱥᱟᱹᱨᱟᱧ ᱧᱟᱢ ᱜᱚᱫ ᱠᱟᱜᱼᱟ, ᱱᱚᱸᱰᱮ ᱠᱷᱚᱱᱟᱜ ᱦᱚᱸᱧ ᱥᱠᱨᱤᱱᱥᱚᱴ ᱠᱟᱛᱮ ᱤᱧ ᱫᱚᱦᱚ ᱠᱟᱜ ᱠᱟᱱᱟ᱾ ᱟᱨ ᱵᱷᱤᱰᱤᱭᱳ ᱨᱮ ᱢᱤᱫᱴᱟᱝ ᱠᱚᱢᱮᱱᱴ ᱢᱮ, ᱟᱞᱮᱭᱟᱜ ᱞᱚᱝ ᱵᱷᱤᱰᱤᱭᱳ ᱨᱮ ᱠᱤ ᱥᱚᱨᱴ ᱵᱷᱤᱰᱤᱭᱳ ᱨᱮ, ᱡᱟᱦᱟᱸ ᱵᱷᱤᱰᱤᱭᱳ ᱨᱮᱜᱮ ᱦᱟᱸᱜ ᱠᱚᱢᱮᱱᱴ ᱛᱟᱵᱚᱱ ᱢᱮ, ᱛᱟᱦᱚᱞᱮ ᱟᱹᱰᱤ ᱞᱚᱜᱚᱱ ᱟᱨᱦᱚᱸ ᱧᱟᱢᱚᱜᱼᱟ᱾ ᱟᱨ ᱱᱚᱸᱰᱮ ᱦᱚᱸ ᱛᱤᱱᱟᱹᱜ ᱜᱟᱱ ᱚᱰᱤᱭᱮᱱᱥ ᱢᱮᱱᱟᱜ ᱵᱚᱱᱟ, ᱥᱟᱱᱟᱢ ᱠᱚᱜᱮ ᱢᱟᱨᱟᱱᱰᱤ ᱵᱞᱚᱜ 2.0 ᱵᱷᱤᱰᱤᱭᱳ ᱥᱟᱵᱥᱠᱨᱟᱭᱤᱵ ᱛᱟᱵᱚᱱ ᱯᱮ ᱪᱮᱱᱮᱞ, ᱟᱨ ᱵᱞᱚᱜ ᱵᱷᱤᱰᱤᱭᱳ ᱜᱮ ᱯᱟᱞᱮ ᱟᱯᱞᱳᱰᱚᱜᱼᱟ, ᱵᱞᱚᱜ ᱜᱮ ᱧᱮᱞᱚᱜ ᱠᱟᱱᱟ ᱦᱟᱸᱜ᱾ ᱦᱮᱸ, ᱵᱞᱚᱜ ᱜᱮ ᱧᱮᱞᱚᱜ ᱠᱟᱱᱟ 2.0᱾ ᱟᱨ ᱥᱟᱱᱟᱢ ᱠᱚᱜᱮ ᱵᱚᱱ ᱥᱟᱯᱳᱨᱴᱚᱜ ᱢᱟ᱾ ᱟᱨ ᱟᱞᱮᱭᱟᱜ ᱵᱷᱤᱰᱤᱭᱳ ᱨᱮᱦᱚᱸ ᱠᱚᱢᱮᱱᱴ ᱜᱚᱫ ᱠᱟᱜ ᱢᱮ ᱦᱟᱸᱜ, ᱛᱟᱦᱚᱞᱮ ᱟᱹᱰᱤ ᱞᱚᱜᱚᱱ ᱫᱷᱟᱨᱟ ᱜᱟᱛᱮ ᱠᱚᱴᱷᱮᱱ ᱦᱚᱸ ᱥᱮᱭᱟᱨ ᱜᱟᱱᱚᱜᱼᱟ, ᱛᱟᱨᱯᱚᱨ ᱟᱹᱰᱤ ᱞᱚᱜᱚᱱ ᱫᱷᱟᱨᱟ ᱜᱮ ᱧᱟᱢᱚᱜᱼᱟ ᱦᱟᱸᱜ᱾ ᱟᱨ ᱠᱤᱪᱷᱩ ᱠᱤᱪᱷᱩ ᱪᱤᱠᱟᱹᱜᱼᱟ, ᱠᱤᱪᱷᱩ ᱠᱤᱪᱷᱩ ᱦᱚᱲᱟᱜ ᱪᱮᱱᱮᱞ ᱠᱚᱫᱚ ᱥᱮ ᱦᱟᱸᱜ ᱥᱟᱨᱪ ᱨᱮᱦᱚᱸ ᱵᱟᱭ ᱦᱮᱡ ᱞᱟᱹᱜᱤᱫᱚᱜ ᱠᱟᱱᱟᱭ᱾ ᱠᱤᱪᱷᱩ ᱠᱤᱪᱷᱩ ᱦᱚᱲᱟᱜ, ᱟᱹᱰᱤ ᱜᱟᱱ ᱦᱚᱲᱟᱜ ᱜᱤᱧ ᱧᱮᱞ ᱵᱟᱲᱟ ᱟᱠᱟᱫᱟ᱾ ᱩᱱ ᱥᱚᱢᱚᱭ ᱨᱮ ᱫᱚᱦᱚ ᱠᱟᱜ ᱠᱷᱟᱱ ᱛᱟᱦᱚᱞᱮ ᱟᱹᱰᱤ ᱞᱚᱜᱚᱱ ᱫᱷᱟᱨᱟ ᱧᱟᱢᱚᱜᱼᱟ᱾ ᱟᱹᱰᱤ ᱜᱟᱱ ᱦᱚᱲᱟᱜ ᱜᱮ ᱵᱟᱝ ᱜᱮᱭᱟ᱾ ᱢᱟᱨᱟᱱᱰᱤ ᱵᱞᱚᱜ 2 ᱯᱚᱭᱮᱱᱴ ᱠᱟᱱ ᱜᱮᱭᱟ ᱫᱟᱫᱟ᱾ ᱟᱪᱪᱷᱟ, ᱴᱷᱤᱠ ᱜᱮᱭᱟ᱾ ᱥᱟᱱᱟᱢ ᱠᱚᱜᱮ ᱵᱚᱱ ᱥᱟᱯᱳᱨᱴᱟᱜ ᱢᱟ᱾ ᱟᱨ ᱵᱷᱤᱰᱤᱭᱳ ᱨᱮ ᱠᱚᱢᱮᱱᱴ ᱜᱚᱫ ᱠᱟᱛᱟᱞᱮ ᱢᱮ, ᱡᱟᱦᱟᱸᱴᱟᱜ ᱞᱚᱝ ᱵᱷᱤᱰᱤᱭᱳ ᱦᱳᱠ, ᱥᱚᱨᱴ ᱵᱷᱤᱰᱤᱭᱳ ᱨᱮᱦᱚᱸ ᱠᱚᱢᱮᱱᱴ ᱜᱚᱫ ᱠᱟᱜ ᱢᱮ ᱟᱞᱮᱭᱟᱜ ᱵᱷᱤᱰᱤᱭᱳ ᱨᱮ᱾ ᱱᱚᱣᱟ ᱥᱳᱱᱟᱢᱟᱞᱟ ᱵᱞᱚᱜ 33 ᱵᱞᱚᱜ ᱨᱮ ᱠᱚᱢᱮᱱᱴ ᱜᱚᱫ ᱠᱟᱜ ᱢᱮ ᱦᱟᱸᱜ, ᱟᱹᱰᱤ ᱞᱚᱜᱚᱱ ᱫᱷᱟᱨᱟ ᱟᱨᱦᱚᱸ ᱧᱟᱢᱚᱜᱼᱟ ᱦᱟᱸᱜ᱾ ᱟᱨ ᱟᱹᱰᱤ ᱜᱟᱱ ᱦᱚᱲᱟᱜ ᱜᱮ ᱱᱚᱣᱟ ᱥᱚᱢᱚᱥᱥᱟ ᱢᱤᱫᱴᱟᱝ ᱦᱤᱡᱩᱜᱼᱟ, ᱥᱟᱨᱪ ᱠᱟᱛᱮ ᱦᱚᱸ ᱧᱮᱞ ᱵᱟᱲᱟ ᱦᱩᱭ ᱠᱟᱱᱟ, ᱵᱟᱭ ᱦᱮᱡ ᱞᱟᱹᱜᱤᱫᱚᱜ ᱠᱟᱱᱟ᱾ ᱟᱵᱚ ᱡᱷᱚᱛᱚ ᱢᱤᱫ ᱯᱷᱮᱢᱮᱞᱤ ᱠᱟᱱᱟ ᱵᱚᱱ᱾ ᱦᱮᱸ, ᱱᱚᱣᱟ ᱢᱟ ᱟᱹᱰᱤ ᱟᱭᱢᱟ ᱥᱟᱨᱦᱟᱣ ᱠᱟᱛᱷᱟ ᱠᱟᱱᱟ, ᱟᱵᱚ ᱢᱤᱫ ᱯᱷᱮᱢᱮᱞᱤ ᱦᱚᱲ ᱠᱟᱱ ᱜᱮᱭᱟᱵᱚᱱ᱾ ᱟᱨ ᱟᱵᱚ ᱛᱮ ᱟᱵᱚ ᱵᱟᱵᱚ ᱥᱟᱯᱳᱨᱴ ᱞᱮᱱᱠᱷᱟᱱ ᱦᱟᱸᱜ ᱞᱟᱦᱟ ᱥᱮᱫ ᱞᱟᱦᱟ ᱜᱮ ᱵᱟᱭ ᱜᱟᱱᱚᱜᱼᱟ᱾ ᱥᱟᱯᱳᱨᱴ ᱫᱚ ᱱᱤᱦᱟᱹᱛᱤ ᱜᱮ ᱞᱟᱹᱠᱛᱤ ᱢᱮᱱᱟᱜ ᱛᱟᱵᱚᱱᱟ, ᱪᱮᱫᱟᱜ ᱥᱮ ᱟᱵᱚᱱᱟᱜ ᱚᱱᱮ ᱵᱟᱹᱧ ᱞᱟᱹᱭ ᱠᱮᱫ ᱞᱮᱠᱟ, ᱟᱵᱚᱱᱟᱜ ᱡᱟᱦᱟᱸ ᱨᱚᱲ ᱠᱟᱱ ᱛᱟᱵᱚᱱᱟ ᱥᱮ, ᱚᱱᱟ ᱟᱹᱰᱤ ᱜᱟᱱ ᱦᱚᱲ ᱮᱴᱟᱜ ᱡᱟᱹᱛ ᱢᱟ ᱵᱟᱠᱚ ᱵᱩᱡᱽ ᱫᱟᱲᱮᱭᱟᱜᱼᱟ᱾ ᱱᱚᱣᱟᱴᱟᱜ ᱤᱧᱟᱹᱜ ᱪᱮᱱᱮᱞ ᱨᱮᱦᱚᱸ ᱮᱴᱟᱜ ᱡᱟᱹᱛ ᱠᱚᱦᱚᱸ ᱠᱚ ᱧᱮᱞ ᱵᱟᱲᱟᱭ ᱜᱮᱭᱟ, ᱚᱱᱮ ᱠᱚᱢᱮᱱᱴ ᱠᱟᱛᱮ ᱠᱚ ᱞᱟᱹᱭ ᱵᱟᱲᱟᱭ ᱜᱮᱭᱟ ᱠᱚ, ᱵᱷᱤᱰᱤᱭᱳ ᱠᱚᱫᱚ ᱵᱷᱟᱜᱮ ᱴᱷᱤᱠ ᱜᱮ ᱦᱩᱭᱩᱜ ᱠᱟᱱ ᱛᱟᱯᱮᱭᱟ, ᱠᱷᱩᱵ ᱵᱷᱟᱥᱟᱴᱟᱜ ᱵᱟᱝᱞᱮ ᱵᱩᱡᱷᱟᱹᱣ ᱫᱟᱲᱮᱭᱟᱜ ᱠᱟᱱᱟ, ᱚᱠᱟ ᱪᱮᱫ ᱥᱮᱨᱮᱧ ᱠᱟᱱᱟ, ᱪᱮᱫ ᱵᱷᱟᱥᱟᱛᱮ ᱥᱮᱨᱮᱧ ᱠᱟᱱᱟ᱾ ᱦᱚᱞᱟ ᱜᱮ ᱢᱤᱫᱴᱟᱝ ᱞᱟᱭᱤᱵᱷ ᱨᱤᱧ ᱪᱟᱣ ᱞᱮᱱ ᱛᱟᱦᱮᱸᱫ, ᱩᱱᱤ ᱦᱚᱸ ᱟᱵᱚᱱᱟᱜ ᱵᱷᱤᱰᱤᱭᱳ, ᱱᱚᱣᱟ ᱵᱷᱤᱰᱤᱭᱳ ᱨᱮ ᱠᱷᱩᱵ ᱜᱮ ᱧᱮᱞ ᱵᱟᱲᱟᱭ ᱜᱮᱭᱟᱭ᱾ ᱮᱴᱟᱜ ᱡᱟᱹᱛ ᱠᱟᱱᱟᱭ, ᱪᱤᱞᱤ ᱯᱮ ᱡᱟᱭᱜᱟ ᱠᱷᱚᱱᱟᱜ, ᱧᱩᱛᱩᱢᱤᱧ ᱦᱤᱲᱤᱧ ᱠᱮᱫ ᱛᱟᱭᱟ᱾ ᱨᱟᱡᱚᱥᱛᱷᱟᱱ ᱠᱷᱚᱱᱟᱜ᱾ ᱠᱷᱩᱵ ᱜᱮ ᱵᱷᱤᱰᱤᱭᱳ ᱠᱚᱭ ᱧᱮᱞᱟᱭ, ᱢᱤᱫᱴᱟᱝ ᱵᱟᱹᱦᱩᱲᱤᱭᱟᱹ ᱜᱮ ᱠᱟᱱᱟᱭ᱾ ᱟᱫᱚᱭ ᱞᱟᱹᱭᱫᱟ, "ᱥᱮᱨᱮᱧ ᱠᱚᱢᱟ ᱮᱠᱟᱞ ᱵᱟᱹᱧ ᱵᱩᱡᱷᱟᱹᱣ ᱫᱟᱲᱮᱭᱟᱜ ᱠᱟᱱᱟ᱾" ᱟᱫᱚᱧ ᱢᱮᱛᱟᱭ ᱠᱟᱱᱟ, "ᱥᱟᱱᱛᱟᱞᱤ ᱥᱚᱝ ᱢᱮᱱᱛᱮ ᱥᱟᱨᱪ ᱢᱮᱥᱮ, ᱡᱷᱚᱛᱚ ᱚᱱᱟ ᱠᱚᱫᱚ ᱥᱟᱱᱛᱟᱲᱤ ᱥᱮᱨᱮᱧ ᱜᱮ ᱠᱟᱱᱟ, ᱥᱟᱱᱛᱟᱞᱤ ᱥᱮᱨᱮᱧ ᱜᱮ ᱠᱟᱱᱟ᱾" ᱞᱟᱹᱭ, "ᱠᱷᱩᱵ ᱵᱷᱟᱜᱮᱧ ᱵᱩᱡᱷᱟᱹᱣ ᱠᱮᱫᱟ᱾" ᱛᱟᱨᱯᱚᱨᱮᱨ ᱫᱤᱱᱮ ᱢᱮᱛᱟᱹᱧ ᱠᱟᱱᱟ, "ᱠᱷᱩᱵ ᱵᱷᱟᱜᱮᱧ ᱵᱩᱡᱷᱟᱹᱣ ᱠᱮᱫᱟ, ᱰᱮᱱᱥ ᱠᱚ ᱥᱮᱨᱚᱠᱚᱢ ᱰᱮᱱᱥ ᱠᱚ ᱮᱢ ᱠᱟᱣᱫᱟ᱾" ᱟᱫᱚᱧ ᱢᱮᱛᱟᱭ ᱠᱟᱱᱟ, "ᱟᱞᱮᱭᱟᱜ ᱫᱚ ᱵᱟᱹᱲᱛᱤ ᱚᱱᱟ ᱵᱤᱨ ᱞᱟᱴᱟ ᱠᱚᱨᱮ ᱜᱮ ᱥᱩᱴᱤᱝ ᱠᱚᱫᱚ ᱦᱩᱭᱩᱜ ᱛᱟᱞᱮᱭᱟ ᱛᱚ᱾ ᱵᱟᱹᱲᱛᱤ ᱚᱱᱟ ᱡᱟᱭᱜᱟ ᱠᱚᱨᱮ ᱜᱮ ᱦᱟᱸᱜ ᱥᱩᱴᱤᱝ ᱠᱚ ᱠᱚᱨᱟᱣ ᱠᱟᱛᱟ ᱞᱮᱭᱟ ᱛᱚ᱾ ᱵᱤᱨ ᱜᱮ ᱵᱟᱹᱲᱛᱤᱢ ᱧᱮᱞᱟ, ᱵᱤᱨ, ᱰᱩᱝᱨᱤ, ᱛᱟᱨᱯᱚᱨ ᱦᱩᱭᱩᱜ ᱠᱟᱱᱟ ᱱᱚᱝᱠᱟ ᱟᱹᱛᱩ ᱫᱤᱥᱚᱢ ᱠᱚᱨᱮᱱᱟᱜ ᱜᱮ ᱵᱟᱹᱲᱛᱤ ᱥᱩᱴᱤᱝ ᱛᱟᱦᱮᱱᱟ᱾ ᱪᱮᱱᱮᱞ ᱢᱚᱱᱤᱴᱟᱭᱤᱡᱽ ᱦᱩᱭᱱᱟ ᱫᱟᱫᱟ ᱥᱮ ᱵᱟᱝ? ᱟᱹᱣᱨᱤᱭᱟᱜᱼᱟ, ᱣᱟᱪ ᱴᱟᱭᱤᱢ ᱠᱟᱹᱴᱤᱡ ᱵᱟᱹᱜᱤ ᱜᱮ ᱛᱟᱵᱚᱱᱟ᱾ ᱟᱹᱣᱨᱤᱭᱟᱜᱼᱟ, 1K ᱢᱟᱠᱚ ᱦᱩᱭ ᱟᱠᱟᱱᱟ, 1K up ᱨᱮ ᱢᱮᱱᱟᱜ ᱠᱚ ᱛᱟᱵᱚᱱᱟ᱾ ᱟᱨ ᱣᱟᱪ ᱴᱟᱭᱤᱢ ᱠᱟᱹᱴᱤᱡ ᱱᱟᱥᱮᱱᱟᱜ ᱵᱟᱹᱠᱤ ᱜᱮ ᱛᱟᱵᱚᱱᱟ᱾ ᱚᱱᱟ ᱦᱩᱭ ᱞᱮᱱᱠᱷᱟᱱ ᱜᱮ ᱣᱟᱪ ᱴᱟᱭᱤᱢ ᱨᱮᱱᱟᱜ ᱡᱟᱦᱟᱸ ᱢᱚᱱᱤᱴᱟᱭᱡᱮᱥᱚᱱ ᱨᱮᱱᱟᱜ ᱤᱭᱟᱹ ᱚᱯᱥᱮᱱ ᱦᱤᱡᱩᱜᱼᱟ ᱦᱟᱸᱜ, ᱦᱮᱡ ᱜᱚᱫᱚᱜᱼᱟ ᱟᱹᱰᱤ ᱞᱚᱜᱚᱱ ᱜᱮ᱾ ᱟᱨ ᱟᱹᱰᱤ ᱞᱚᱜᱚᱱ ᱫᱷᱟᱨᱟ ᱜᱮ ᱦᱩᱭ ᱜᱚᱫᱚᱜᱼᱟ ᱦᱟᱸᱜ, ᱣᱟᱪ ᱴᱟᱭᱤᱢ ᱠᱟᱹᱴᱤᱡ ᱵᱟᱹᱠᱤ ᱢᱮᱱᱟᱜᱼᱟ᱾ ᱚᱱᱟ ᱦᱩᱭ ᱞᱮᱱᱠᱷᱟᱱ ᱜᱮ ᱦᱟᱸᱜ ᱮᱯᱞᱟᱭ ᱦᱩᱭᱩᱜᱼᱟ᱾ ᱟᱫᱚ ᱚᱱᱟ ᱠᱚ ᱡᱟᱦᱟᱸ ᱟᱠᱚᱣᱟᱜ ᱠᱨᱟᱭᱴᱮᱨᱤᱭᱟ ᱠᱚ ᱮᱢ ᱠᱟᱫᱟ ᱠᱚ, ᱚᱱᱟ ᱠᱚ ᱵᱟᱢ ᱠᱚᱢᱯᱞᱤᱴ ᱞᱮᱠᱷᱟᱱ ᱢᱟ ᱵᱟᱠᱚ ᱮᱢ ᱞᱟᱹᱜᱤᱫᱚᱜᱼᱟ᱾ ᱟᱹᱣᱨᱤᱭᱟᱜᱼᱟ, ᱟᱹᱣᱨᱤᱭᱟᱜᱼᱟ᱾ ᱟᱹᱰᱤ ᱞᱚᱜᱚᱱ ᱜᱮ ᱟᱯᱮ ᱠᱚᱣᱟᱜ ᱥᱟᱯᱳᱨᱴ ᱥᱟᱶᱛᱮ ᱟᱵᱚ ᱠᱚᱣᱟᱜ ᱥᱟᱯᱳᱨᱴ ᱛᱟᱦᱮᱸ ᱞᱮᱱᱠᱷᱟᱱ ᱜᱮ ᱦᱩᱭ ᱜᱚᱫᱚᱜᱼᱟ ᱦᱟᱸᱜ᱾ ᱟᱨ ᱛᱤᱱᱟᱹᱜ ᱜᱟᱱ ᱵᱷᱤᱰᱤᱭᱳ ᱠᱚ, ᱪᱮᱫ ᱞᱚᱝ ᱵᱷᱤᱰᱤᱭᱳ ᱠᱚ ᱢᱮᱱᱟᱜᱼᱟ ᱥᱮ ᱥᱚᱨᱴ ᱵᱷᱤᱰᱤᱭᱳ ᱠᱚ ᱢᱮᱱᱟᱜᱼᱟ, ᱢᱟᱨᱟᱱᱰᱤ ᱵᱞᱚᱜ 2.0 ᱞᱟᱹᱭ ᱛᱟᱵᱚᱱ ᱢᱮ᱾ ᱟᱨ ᱟᱞᱮᱭᱟᱜ ᱵᱷᱤᱰᱤᱭᱳ ᱨᱮ ᱱᱤᱦᱟᱹᱛ ᱢᱤᱫᱴᱟᱝ ᱠᱚᱢᱮᱱᱴ ᱜᱚᱫ ᱠᱟᱜ ᱢᱮᱥᱮ, ᱟᱹᱰᱤ ᱱᱟᱯᱟᱭᱚᱜᱼᱟ᱾ ᱟᱞᱮᱭᱟᱜ ᱦᱚᱸ ᱣᱟᱪ ᱴᱟᱭᱤᱢ ᱵᱟᱝ ᱯᱩᱨᱟᱹᱣ ᱟᱠᱟᱱᱟ᱾ ᱦᱳᱭ, ᱣᱟᱪ ᱴᱟᱭᱤᱢ ᱜᱮ ᱡᱷᱚᱛᱚ ᱠᱷᱚᱱᱟᱜ ᱟᱹᱰᱤ ᱤᱢᱯᱚᱨᱴᱮᱱᱴ ᱡᱤᱱᱤᱥ ᱠᱟᱱᱟ᱾ 1K subscriber ᱢᱟᱠᱚ ᱯᱩᱨᱚᱱᱚᱜ ᱠᱟᱱ ᱟᱹᱰᱤ ᱩᱥᱟᱹᱨᱟ ᱜᱮ᱾ ᱛᱚ ᱣᱟᱪ ᱴᱟᱭᱤᱢ, ᱵᱷᱤᱰᱤᱭᱳ ᱠᱚ ᱡᱩᱫᱤ ᱥᱮᱭ ᱨᱚᱠᱚᱢ ᱡᱩᱫᱤ ᱵᱟᱝ ᱵᱷᱟᱭᱨᱟᱞ ᱨᱮ ᱵᱟᱝ ᱛᱟᱦᱮᱱᱟ, ᱛᱟᱦᱚᱞᱮ ᱣᱟᱪ ᱴᱟᱭᱤᱢ ᱢᱟ ᱵᱟᱝ ᱦᱩᱭᱩᱜᱼᱟ᱾ ᱟᱫᱚ ᱱᱚᱝᱠᱟ ᱞᱟᱭᱤᱵᱷ ᱦᱮᱡ ᱠᱟᱛᱮᱫ ᱜᱮ ᱦᱟᱸᱜ ᱣᱟᱪ ᱴᱟᱭᱤᱢ ᱢᱟᱵᱚ ᱟᱹᱜᱩᱭᱟ, ᱵᱟᱝᱠᱷᱟᱱ ᱫᱚ ᱵᱟᱭ ᱦᱤᱡᱩᱜᱼᱟ, ᱵᱟᱝᱠᱷᱟᱱ ᱟᱹᱰᱤ ᱥᱞᱳ ᱛᱮ ᱪᱟᱞᱟᱜᱼᱟ᱾ ᱦᱩᱭ ᱢᱟ ᱦᱩᱭᱩᱜᱼᱟ, 1 ᱵᱚᱪᱷᱚᱨ, 2-3 ᱵᱚᱪᱷᱚᱨ ᱞᱟᱜᱟᱣ ᱜᱚᱫᱚᱜᱼᱟ᱾ ᱣᱟᱪ ᱴᱟᱭᱤᱢ ᱜᱮ ᱡᱷᱚᱛᱚ ᱠᱷᱚᱱᱟᱜ ᱤᱢᱯᱚᱨᱴᱮᱱᱴ ᱡᱤᱱᱤᱥ ᱠᱟᱱᱟ ᱦᱟᱸᱜ᱾ 1K subscriber ᱢᱟ ᱠᱚᱢᱯᱞᱤᱴᱚᱜᱼᱟ ᱠᱚ᱾ ᱞᱚᱝ ᱵᱷᱤᱰᱤᱭᱳ ᱦᱚᱸ ᱟᱨ ᱥᱚᱨᱴ ᱵᱷᱤᱰᱤᱭᱳ ᱦᱚᱸ᱾ ᱴᱷᱤᱠ ᱜᱮᱭᱟ, ᱦᱟᱸᱜ ᱠᱷᱟᱡ ᱵᱷᱤᱡᱤᱴ ᱦᱩᱭᱩᱜᱼᱟ᱾ ᱞᱟᱭᱤᱵᱷ ᱠᱷᱚᱱᱟᱜ ᱤᱧ ᱩᱰᱩᱠ ᱞᱮᱱᱠᱷᱟᱱ ᱜᱮ ᱢᱟᱨᱟᱱᱰᱤ ᱵᱞᱚᱜ 2.0 ᱤᱧ ᱪᱟᱞᱟᱜᱼᱟ ᱦᱟᱸᱜ ᱠᱷᱟᱡ, ᱧᱮᱞᱟ᱾ ᱟᱨ ᱵᱷᱤᱰᱤᱭᱳ ᱨᱮ ᱢᱤᱫᱴᱟᱝ ᱠᱚᱢᱮᱱᱴ ᱜᱚᱫ ᱠᱟᱜ ᱢᱮ ᱟᱹᱰᱤ ᱩᱥᱟᱹᱨᱟ, ᱛᱟᱦᱚᱞᱮ ᱚᱸᱰᱮ ᱠᱷᱚᱱᱟᱜ ᱫᱚᱧ ᱧᱟᱢ ᱫᱟᱲᱮᱭᱟᱜᱼᱟ᱾ ᱥᱠᱨᱤᱱ ᱥᱚᱴ ᱢᱟᱧ ᱫᱚᱦᱚ ᱟᱠᱟᱫ ᱜᱮᱭᱟ᱾ ᱟᱫᱚ ᱚᱱᱮ ᱵᱟᱹᱧ ᱞᱟᱹᱭ ᱠᱮᱫ ᱞᱮᱠᱟ, ᱟᱹᱰᱤᱜᱟᱱ ᱦᱚᱲᱟᱜ ᱱᱚᱝᱠᱟ ᱜᱮ ᱦᱟᱸᱜ ᱥᱟᱨᱪᱤᱝ ᱨᱮᱦᱚᱸ ᱵᱟᱝ ᱦᱮᱡ ᱧᱟᱢᱚᱜ ᱛᱟᱠᱚ ᱜᱮᱭᱟ᱾ ᱠᱤᱪᱷᱩ ᱠᱤᱪᱷᱩ ᱢᱟᱱᱮ ᱚᱱᱟ ᱡᱚᱠᱷᱚᱱ ᱪᱮᱱᱮᱞ ᱵᱮᱱᱟᱜᱼᱟ, ᱩᱱ ᱥᱚᱢᱚᱭ ᱡᱩᱫᱤ ᱥᱮᱴᱤᱝ ᱠᱚ, ᱡᱟᱦᱟᱸ ᱥᱮᱴᱤᱝ ᱠᱚ ᱠᱚ ᱮᱢ ᱟᱠᱟᱫᱟ ᱠᱚ, ᱚᱱᱟ ᱠᱚ ᱥᱮᱴᱤᱝ ᱠᱚ ᱚᱱ ᱚᱯᱷ ᱡᱩᱫᱤ ᱴᱷᱤᱠ ᱥᱟᱺᱦᱤᱡ ᱵᱟᱝ ᱛᱟᱦᱮᱱᱟ, ᱛᱟᱦᱚᱞᱮ ᱦᱚᱴᱟᱠ ᱢᱮᱱᱛᱮ ᱵᱟᱭ ᱧᱟᱢ ᱜᱚᱫᱚᱜ ᱜᱮᱭᱟ᱾ ᱟᱫᱚ ᱱᱚᱣᱟ ᱠᱚᱫᱚ ᱦᱟᱸᱜ ᱱᱟᱣᱟ ᱪᱮᱱᱮᱞ ᱠᱚᱠᱚ ᱵᱮᱱᱟᱣ ᱟᱠᱟᱫ ᱛᱟᱵᱚᱱᱟ ᱡᱟᱦᱟᱸᱭ, ᱟᱫᱚ ᱪᱮᱱᱮᱞ ᱵᱮᱱᱟᱣ ᱠᱚᱫᱚ ᱡᱟᱦᱟᱸᱭ ᱠᱚᱠᱚ ᱵᱟᱲᱟᱭ ᱛᱟᱵᱚᱱᱟ, ᱩᱱᱠᱩ ᱠᱚᱴᱷᱮᱱ ᱵᱮᱱᱟᱣ ᱦᱚᱪᱚ ᱞᱮᱠᱷᱟᱱ ᱛᱟᱦᱚᱞᱮ ᱟᱹᱰᱤ ᱵᱮᱥᱚᱜᱼᱟ, ᱟᱹᱰᱤ ᱱᱟᱯᱟᱭᱚᱜᱼᱟ ᱚᱱᱟ ᱠᱷᱟᱱ ᱫᱚ᱾ ᱟᱨᱦᱚᱸ ᱱᱚᱝᱠᱟ ᱜᱮ ᱠᱚᱢᱮᱱᱴ ᱛᱟᱵᱚᱱ ᱯᱮ ᱟᱨ ᱞᱟᱭᱤᱠ ᱦᱚᱸ ᱞᱟᱭᱤᱠ ᱛᱚᱨᱟᱭ ᱛᱟᱵᱚᱱ ᱯᱮ᱾ ᱟᱨ ᱱᱚᱜᱼᱚᱭ ᱢᱟᱨᱟᱝᱰᱤ ᱵᱞᱚᱜ 2.0 ᱞᱟᱹᱭ ᱠᱮᱫ ᱛᱟᱵᱚᱱ ᱞᱮᱠᱟᱜᱮ ᱟᱨᱦᱚᱸ ᱡᱩᱫᱤ ᱟᱯᱮ ᱠᱚᱣᱟᱜ ᱪᱮᱱᱮᱞ ᱢᱮᱱᱟᱜ ᱠᱷᱟᱱ ᱤᱭᱩᱴᱩᱵᱽ ᱨᱮ ᱥᱚᱨᱴ ᱵᱷᱤᱰᱤᱭᱳ ᱦᱳᱠ, ᱞᱚᱝ ᱵᱷᱤᱰᱤᱭᱳ ᱦᱳᱠ, ᱟᱯᱞᱳᱰ ᱠᱷᱟᱱ ᱯᱮ ᱟᱨ ᱵᱟᱲᱟᱭ ᱦᱚᱪᱚ ᱵᱚᱱ ᱯᱮ, ᱥᱟᱱᱟᱢ ᱠᱚᱜᱮ ᱵᱚᱱ ᱦᱟᱸᱜ ᱡᱚᱛᱚ ᱦᱚᱲ ᱜᱮᱵᱚᱱ ᱥᱟᱯᱳᱨᱴᱚᱜᱼᱟ᱾ ᱟᱨ ᱵᱷᱤᱰᱤᱭᱳ ᱫᱚ ᱠᱚᱱᱴᱤᱱᱤᱭᱩ ᱨᱮᱜᱮ ᱮᱢ ᱤᱫᱤ ᱦᱩᱭᱩᱜᱼᱟ᱾ ᱤᱧ ᱛᱟᱞᱟᱨᱮ ᱠᱚᱴᱟ 2 ᱢᱟᱭᱱᱮ ᱞᱮᱠᱟ ᱦᱟᱸᱜ ᱵᱟᱹᱧ ᱰᱟᱞᱟᱣ ᱫᱟᱲᱮᱭᱟᱜ ᱛᱟᱦᱮᱸᱫ, ᱠᱤᱪᱷᱩ ᱟᱹᱰᱤᱜᱟᱱ ᱡᱤᱱᱤᱥ ᱜᱮ ᱰᱟᱣᱩᱱ ᱥᱮᱫ ᱟᱬᱜᱚ ᱤᱫᱤ ᱜᱚᱫ ᱞᱮᱱᱟ᱾ ᱟᱫᱚ ᱦᱚᱸᱜᱼᱚᱭ ᱟᱨᱦᱚᱸ ᱫᱚᱦᱲᱟ ᱛᱮ ᱟᱨᱦᱚᱸ ᱚᱱᱠᱟᱜᱮ ᱫᱤᱱᱟᱹᱢ ᱫᱤᱱ ᱠᱚᱱᱴᱤᱱᱤᱭᱩ ᱵᱷᱤᱰᱤᱭᱳ ᱠᱚ ᱰᱟᱞᱟᱣ ᱤᱫᱤ ᱞᱮᱠᱷᱟᱱ ᱢᱤᱫᱴᱟᱝ ᱨᱤᱪ ᱴᱟᱜ ᱵᱟᱝ ᱰᱟᱣᱩᱱᱚᱜᱼᱟ᱾ ᱟᱨ ᱵᱟᱝᱠᱷᱟᱱ ᱫᱚ ᱟᱡ ᱟᱡ ᱛᱮᱜᱮ ᱨᱤᱪ, ᱡᱩᱫᱤ ᱵᱷᱤᱰᱤᱭᱳ ᱮᱢᱱᱤ ᱛᱮ ᱱᱟᱣᱟ ᱪᱮᱱᱮᱞ ᱠᱟᱱ ᱛᱟᱵᱚᱱᱟ ᱦᱟᱸᱜ, ᱫᱚᱢᱮ ᱢᱟᱨᱮ ᱪᱮᱱᱮᱞ ᱫᱚ ᱵᱟᱝ ᱠᱟᱱᱟ᱾ ᱢᱟᱨᱮ ᱪᱮᱱᱮᱞ ᱠᱚᱫᱚ ᱪᱤᱠᱟᱹ ᱠᱟᱱᱟ, ᱥᱟᱵᱥᱠᱨᱟᱭᱵᱟᱨ ᱚᱴᱷᱮᱞ ᱠᱚ ᱛᱟᱦᱮᱱᱟ ᱠᱚ, ᱩᱱᱤ ᱡᱩᱫᱤ 15 ᱫᱤᱱ 20 ᱫᱤᱱ ᱚᱱᱛᱚᱨ ᱵᱷᱤᱰᱤᱭᱳ ᱰᱟᱞᱟᱣ ᱨᱮᱦᱚᱸ ᱩᱱᱠᱩᱣᱟᱜ ᱫᱚ ᱪᱮᱫ ᱦᱚᱸ ᱵᱟᱝ ᱟᱬᱜᱚ ᱨᱟᱠᱟᱵᱚᱜᱼᱟ᱾ ᱟᱨ ᱱᱟᱣᱟ ᱪᱮᱱᱮᱞ ᱫᱚ ᱡᱷᱚᱛᱚ ᱠᱷᱚᱱᱟᱜ ᱥᱚᱢᱚᱥᱥᱟ ᱠᱟᱱᱟ, ᱵᱷᱤᱰᱤᱭᱳ ᱡᱩᱫᱤ ᱴᱟᱭᱤᱢ ᱨᱮ ᱵᱟᱝ ᱟᱯᱞᱳᱰᱚᱜᱼᱟ, ᱛᱟᱦᱚᱞᱮ ᱟᱹᱰᱤᱜᱟᱱ ᱡᱤᱱᱤᱥ ᱥᱚᱢᱚᱥᱥᱟᱭ ᱫᱮᱠᱷᱟᱣ ᱜᱚᱫᱟᱭ᱾ ᱟᱹᱰᱤ ᱥᱮᱫ ᱛᱮ ᱤᱧ ᱧᱮᱞ ᱵᱟᱲᱟ ᱠᱟᱹᱫᱟᱹᱧ, ᱟᱹᱰᱤ ᱥᱮᱫ ᱛᱮ ᱤᱢᱯᱨᱮᱥᱟᱱ ᱡᱟᱦᱟᱸ ᱠᱟᱱᱟ, ᱚᱱᱟ ᱦᱚᱸ ᱰᱟᱣᱩᱱ ᱨᱮ ᱪᱟᱞᱟᱣ ᱜᱚᱫᱚᱜᱼᱟ᱾ ᱟᱨ ᱟᱹᱰᱤᱜᱟᱱ ᱵᱷᱤᱭᱩᱥ ᱢᱟ ᱰᱟᱣᱩᱱᱚᱜ ᱜᱮᱭᱟ, ᱱᱚᱣᱟ ᱢᱟ ᱠᱟᱛᱷᱟ ᱠᱟᱱ ᱜᱮᱭᱟ᱾ ᱟᱨ ᱠᱚᱱᱴᱤᱱᱤᱭᱩ ᱰᱟᱞᱟᱣ ᱤᱫᱤ ᱞᱮᱠᱷᱟᱱ, ᱛᱟᱦᱚᱞᱮ ᱚᱱᱟ ᱠᱚᱫᱚ ᱦᱟᱸᱜ ᱰᱟᱣᱩᱱᱚᱜ ᱨᱮᱦᱚᱸ ᱰᱟᱣᱩᱱ ᱟᱯ ᱰᱟᱣᱩᱱ ᱟᱯ ᱛᱮᱜᱮ ᱴᱷᱤᱠ ᱞᱮᱵᱮᱞ ᱡᱟᱭᱜᱟ ᱨᱮᱜᱮ ᱛᱟᱦᱮᱱᱟ᱾ ᱟᱨ ᱮᱠᱟᱞ ᱡᱩᱫᱤ ᱜᱮᱯ ᱛᱟᱦᱮᱱᱟ, ᱮᱠᱟᱞ ᱡᱩᱫᱤ ᱵᱷᱤᱰᱤᱭᱳ ᱵᱟᱵᱚ ᱰᱟᱞᱟᱣ ᱤᱫᱤᱭᱟ, ᱮᱢᱱᱤᱛᱮ ᱱᱟᱣᱟ ᱪᱮᱱᱮᱞ ᱠᱟᱱᱟ ᱦᱟᱸᱜ, ᱛᱟᱦᱚᱞᱮ ᱚᱱᱟ ᱠᱚᱫᱚ ᱟᱹᱰᱤ ᱢᱩᱥᱠᱤᱞ ᱜᱮᱭᱟ, ᱢᱟᱱᱮ ᱜᱨᱳ ᱫᱚ ᱟᱹᱰᱤ ᱢᱩᱥᱠᱤᱞ ᱜᱮᱭᱟ᱾ ᱴᱷᱤᱠ ᱜᱮᱭᱟ ᱫᱟᱫᱟ, ᱟᱢ ᱰᱟᱹᱵᱽᱨᱟᱹ ᱦᱩᱭ ᱞᱮᱱ ᱜᱮ᱾ ᱟᱪᱪᱷᱟ, ᱩᱢ ᱰᱟᱹᱵᱽᱨᱟᱹ ᱦᱩᱭ ᱞᱮᱱ ᱜᱮ᱾ ᱦᱮᱸ, ᱤᱧ ᱢᱟ ᱩᱢ ᱰᱟᱹᱵᱽᱨᱟᱹ ᱩᱛᱟᱹᱨ ᱠᱟᱛᱮ ᱜᱮ ᱦᱟᱸᱜ ᱞᱟᱭᱤᱵᱷ ᱤᱧ ᱞᱟᱲᱟ ᱟᱠᱟᱫ ᱛᱟᱵᱚᱱᱟ᱾ ᱴᱷᱤᱠ ᱜᱮᱭᱟ, ᱟᱨᱦᱚᱸ ᱵᱚᱱ ᱧᱟᱯᱟᱢᱟ ᱦᱟᱸᱜ᱾ ᱟᱨ ᱱᱤᱦᱟᱹᱛᱤ ᱜᱮ ᱟᱢᱟᱜ ᱪᱮᱱᱮᱞ ᱦᱚᱸ ᱦᱟᱸᱜ ᱤᱧ ᱵᱚᱞᱚᱱ ᱠᱟᱱᱟ ᱞᱟᱭᱤᱵᱷ ᱠᱷᱚᱱ ᱩᱰᱩᱠ ᱠᱟᱛᱮ ᱜᱮ, ᱢᱟᱨᱟᱱᱰᱤ ᱵᱞᱚᱜ 2.0᱾ ᱢᱟ ᱡᱚᱦᱟᱨ ᱜᱮ᱾ ᱦᱮᱸ, ᱡᱚᱦᱟᱨ ᱜᱮ᱾ ᱟᱨ ᱩᱢ ᱰᱟᱹᱵᱽᱨᱟᱹᱜ ᱢᱮ, ᱱᱤᱛᱚᱜ ᱢᱟ ᱩᱢ ᱰᱟᱹᱵᱽᱨᱟᱹ ᱨᱮᱱᱟᱜ ᱥᱚᱢᱚᱭ ᱜᱮ᱾ ᱤᱧ ᱢᱟ ᱩᱢ ᱰᱟᱹᱵᱽᱨᱟᱹ ᱠᱟᱛᱮ ᱜᱤᱧ ᱥᱮᱴᱮᱨ ᱟᱠᱟᱱ ᱛᱟᱵᱚᱱᱟ ᱞᱟᱭᱤᱵᱷ ᱨᱮ᱾ ᱟᱨᱦᱚᱸ ᱱᱚᱝᱠᱟ ᱜᱮ ᱠᱚᱢᱮᱱᱴ ᱛᱟᱵᱚᱱ ᱯᱮ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱟᱨ ᱟᱯᱮ ᱠᱚᱣᱟᱜ ᱦᱚᱸ ᱡᱩᱫᱤ ᱤᱭᱩᱴᱩᱵᱽ ᱠᱚᱨᱮ ᱪᱮᱱᱮᱞ ᱢᱮᱱᱟᱜ ᱛᱟᱵᱚᱱ ᱠᱷᱟᱱ, ᱞᱟᱹᱭ ᱛᱟᱵᱚᱱ ᱯᱮ ᱦᱟᱸᱜ, ᱟᱯᱮ ᱠᱚᱣᱟᱜ ᱪᱮᱱᱮᱞ ᱨᱮᱦᱚᱸ ᱦᱟᱸᱜ ᱪᱟᱞᱟᱣ ᱦᱩᱭᱩᱜᱼᱟ᱾ আর তোমরা সবাই কমেন্ট করবে, আর লাইভটা কোথা থেকে দেখছো একটু আমাদেরকেও জানাবে, আমার লাইভটা কোথা থেকে দেখছো আর কেমন আছো সেটাও জানাবে। আর খাওয়া দাওয়ার টাইম তো প্রায় হয়ে গেল, দুপুরের খাওয়া দাওয়ার টাইম তো প্রায় হয়েই এলো। এখন প্রায় 1টা, 12টা, 1টা মতন টাইম হয়ে গেল। 12টা 59, ᱛᱟᱨ ᱢᱟᱱᱮ 1ᱴᱟ ᱜᱮ ᱥᱟᱰᱮ ᱞᱟᱹᱜᱤᱫᱚᱜ ᱠᱟᱱᱟ᱾ ᱟᱨᱦᱚᱸ ᱱᱤᱝᱠᱟᱹ ᱜᱮ ᱠᱚᱢᱮᱱᱴ ᱛᱟᱵᱚᱱ ᱯᱮ ᱱᱟᱯᱟᱭ ᱱᱟᱯᱟᱭ᱾ ᱟᱨ ᱛᱤᱠᱤᱱ ᱨᱮᱭᱟᱜ ᱫᱟᱠᱟ ᱠᱚᱯᱮ ᱡᱚᱢ ᱠᱮᱫᱟ ᱥᱮ ᱟᱹᱣᱨᱤ? ᱟᱨ ᱛᱩᱯᱩ ᱩᱢ ᱱᱟᱲᱠᱟ, ᱩᱢ ᱰᱟᱹᱵᱽᱨᱟᱹ ᱦᱩᱭᱮᱱ ᱛᱟᱯᱮᱭᱟ ᱥᱮ ᱵᱟᱝ ᱦᱟᱸᱜ? ᱚᱱᱟ ᱦᱚᱸ ᱞᱟᱹᱭ ᱛᱟᱵᱚᱱ ᱯᱮ᱾ ᱤᱧ ᱫᱚ ᱯᱩᱨᱟᱹ ᱵᱮᱝᱜᱚᱞ ᱴᱟᱭᱜᱟᱨ, ᱦᱮᱞᱳ ᱫᱟᱫᱟ, ᱡᱚᱦᱟᱨ ᱜᱮ, ᱡᱚᱦᱟᱨ ᱜᱮ ᱵᱮᱝᱜᱚᱞ ᱴᱟᱭᱜᱟᱨ᱾ ᱟᱨ ᱚᱠᱟ ᱥᱮᱫ ᱠᱷᱚᱱᱟᱜ ᱮᱢ ᱧᱮᱞᱮᱫ ᱛᱟᱵᱚᱱᱟ ᱵᱮᱝᱜᱚᱞ ᱴᱟᱭᱜᱟᱨ? ᱴᱟᱭᱜᱟᱨ ᱦᱚᱸ ᱢᱮᱱᱟᱭ ᱜᱮᱭᱟ᱾ ᱟᱹᱰᱤ ᱵᱚᱛᱚᱨᱟᱱ ᱡᱤᱱᱤᱥ ᱫᱚ᱾ ᱞᱳᱜᱳ ᱨᱮᱦᱚᱸ ᱴᱟᱭᱜᱟᱨ ᱜᱮᱢ ᱫᱚᱦᱚ ᱠᱟᱫᱮᱭᱟ᱾ ᱵᱟᱝ, ᱡᱮᱢᱚᱱ ᱧᱩᱛᱩᱢ ᱠᱟᱱᱟ ᱛᱮᱢᱚᱱ ᱜᱮ ᱦᱟᱸᱜ, ᱴᱷᱤᱠ ᱜᱮᱭᱟ, ᱵᱮᱝᱜᱚᱞ ᱴᱟᱭᱜᱟᱨ᱾ ᱡᱮᱢᱚᱱ ᱱᱟᱢ ᱛᱮᱢᱚᱱই মোটামুটি খুব ভালো। বেঙ্গল টাইগার কোথা থেকে দেখছো একটু জানাবে। ᱟᱨ ᱦᱚᱲ ᱠᱟᱱ ᱠᱷᱟᱱᱮᱢ ᱦᱚᱲ ᱛᱮᱜᱮ ᱞᱟᱹᱭ ᱛᱟᱵᱚᱱ ᱢᱮ ᱦᱟᱸᱜ, ᱵᱮᱝᱜᱚᱞ ᱴᱟᱭᱜᱟᱨ᱾ ᱟᱨ ᱡᱚᱦᱟᱨ ᱜᱮ, ᱪᱮᱫ ᱞᱮᱠᱟ ᱢᱮᱱᱟᱢ ᱛᱟᱵᱚᱱᱟ ᱵᱮᱝᱜᱚᱞ ᱴᱟᱭᱜᱟᱨ? ᱞᱟᱹᱭ ᱛᱟᱵᱚᱱ ᱢᱮ ᱦᱟᱸᱜ᱾ ᱴᱟᱭᱜᱟᱨ ᱯᱩᱨᱟᱹ ᱢᱩᱠᱷᱟᱹᱱ ᱟᱹᱰᱤ ᱵᱚᱛᱚᱨ ᱜᱮ ᱧᱮᱞᱚᱜ ᱠᱟᱱ ᱛᱟᱭᱟ᱾ ᱡᱚᱦᱟᱨ ᱜᱮ, ᱡᱚᱦᱟᱨ ᱜᱮ ᱵᱮᱝᱜᱚᱞ ᱴᱟᱭᱜᱟᱨ ᱦᱟᱸᱜ᱾ ᱢᱚᱡᱽ ᱜᱮ, ᱟᱪᱪᱷᱟ, ᱟᱞᱮ ᱦᱚᱸ ᱟᱹᱰᱤ ᱢᱚᱡᱽ ᱜᱮᱭᱟᱞᱮ ᱦᱟᱸᱜ᱾ ᱱᱤᱭᱟᱹ ᱜᱷᱟᱹᱲᱤᱡ ᱫᱚ ᱡᱷᱚᱛᱚ ᱠᱚᱜᱮ ᱯᱷᱮᱢᱮᱞᱤ ᱨᱮᱦᱚᱸ ᱟᱹᱰᱤ ᱢᱚᱡᱽ ᱜᱮᱭᱟᱞᱮ᱾ ᱟᱨ ᱚᱠᱟ ᱫᱤᱥᱚᱢ ᱠᱷᱚᱱᱟᱜ ᱮᱢ ᱧᱮᱞᱮᱫ ᱛᱟᱵᱚᱱᱟ ᱵᱮᱝᱜᱚᱞ ᱴᱟᱭᱜᱟᱨ, ᱠᱟᱹᱴᱤᱡ ᱞᱟᱹᱭ ᱛᱟᱵᱚᱱ ᱢᱮ᱾ ᱵᱟᱝ, ᱱᱚᱣᱟ ᱡᱮᱢᱚᱱ ᱞᱳᱜᱳ ᱢᱮᱱᱟᱜᱼᱟ ᱧᱩᱛᱩᱢ ᱥᱟᱶᱛᱮ, ᱛᱮᱢᱚᱱ ᱜᱮ ᱢᱚᱴᱟᱢᱩᱴᱤ ᱴᱷᱤᱠ ᱜᱮᱭᱟ, ᱟᱹᱰᱤ ᱢᱚᱡᱽ ᱵᱩᱡᱷᱟᱹᱣ ᱮᱱᱟ ᱵᱮᱝᱜᱚᱞ ᱴᱟᱭᱜᱟᱨ᱾ ᱟᱞᱮ ᱡᱮᱢᱚᱱ ᱟᱨ ᱢᱤᱫᱴᱟᱝ ᱫᱚᱥᱟᱨ ᱪᱮᱱᱮᱞ ᱢᱮᱱᱟᱜ ᱛᱟᱞᱮᱭᱟ ᱱᱟᱢᱟᱞ ᱛᱳᱭᱳ, ᱚᱱᱟ ᱦᱚᱸ ᱚᱱᱟ ᱡᱟᱭᱜᱟ ᱨᱮᱜᱮ ᱞᱳᱜᱳ ᱨᱮᱜᱮ ᱤᱧ ᱦᱚᱸ ᱱᱟᱢᱟᱞ ᱛᱳᱭᱳ ᱜᱤᱧ ᱫᱚᱦᱚ ᱠᱟᱫᱮᱭᱟ᱾ ᱛᱳᱭᱳᱣᱟᱜ ᱡᱟᱦᱟᱸ ᱪᱷᱚᱵᱤ ᱠᱟᱱ ᱛᱟᱭᱟ ᱥᱮ, ᱚᱱᱟᱜᱤᱧ ᱫᱚᱦᱚ ᱠᱟᱫᱟ᱾ ᱟᱨ ᱱᱚᱣᱟ ᱦᱚᱸ ᱟᱹᱰᱤ ᱵᱮᱥᱤᱧ ᱵᱩᱡᱷᱟᱹᱣ ᱠᱮᱫᱟ, ᱟᱹᱰᱤ ᱤᱭᱩᱱᱤᱠ ᱧᱩᱛᱩᱢ ᱠᱟᱱᱟ ᱵᱮᱝᱜᱚᱞ ᱴᱟᱭᱜᱟᱨ᱾ ᱞᱳᱜᱳ ᱨᱮᱦᱚᱸ ᱢᱮᱱᱟᱭᱟ ᱵᱮᱝᱜᱚᱞ ᱜᱮ, ᱴᱟᱭᱜᱟᱨ ᱜᱮ ᱢᱮᱱᱟᱭᱟ᱾ ᱟᱞᱮ ᱦᱚᱸ ᱚᱱᱠᱟ ᱜᱮᱞᱮ ᱫᱚᱦᱚ ᱠᱟᱫᱟ ᱦᱟᱸᱜ᱾ ᱫᱚᱥᱟᱨ ᱪᱮᱱᱮᱞ ᱢᱮᱱᱟᱜᱼᱟ ᱱᱟᱢᱟᱞ ᱛᱳᱭᱳ ᱢᱮᱱᱛᱮ, ᱚᱱᱟ ᱨᱮᱦᱚᱸ ᱯᱩᱨᱟᱹ ᱩᱱᱤ ᱪᱷᱚᱵᱤ ᱦᱚᱸ ᱚᱱᱟ ᱛᱳᱭᱳ ᱜᱮ ᱢᱮᱱᱟᱭᱟ ᱦᱟᱸᱜ᱾ ᱟᱹᱰᱤ ᱤᱭᱩᱱᱤᱠ ᱧᱩᱛᱩᱢ ᱠᱟᱱᱟ ᱵᱮᱝᱜᱚᱞ ᱴᱟᱭᱜᱟᱨ᱾ ᱢᱤᱫ ᱧᱩᱛᱩᱢ, ᱢᱟᱱᱮ ᱢᱤᱫ ᱜᱷᱟᱹᱲᱤ ᱛᱮ ᱡᱟᱦᱟᱸᱭ ᱜᱮ ᱫᱤᱥᱟᱹ ᱫᱚᱦᱚ ᱫᱟᱲᱮᱭᱟᱜᱼᱟᱭ ᱵᱮᱝᱜᱚᱞ ᱴᱟᱭᱜᱟᱨ᱾ ᱟᱹᱰᱤ ᱱᱟᱯᱟᱭ ᱜᱮ᱾ ᱟᱨ ᱚᱠᱟ ᱫᱤᱥᱚᱢ ᱠᱷᱚᱱᱟᱜ ᱮᱢ ᱧᱮᱞᱮᱫ ᱛᱟᱵᱚᱱᱟ, ᱠᱟᱹᱴᱤᱡ ᱞᱟᱹᱭ ᱛᱟᱵᱚᱱ ᱢᱮ, ᱵᱮᱝᱜᱚᱞ ᱴᱟᱭᱜᱟᱨ᱾ ᱧᱩᱛᱩᱢ ᱠᱚᱫᱚ ᱚᱱᱠᱟᱱᱟᱜ ᱜᱮ ᱫᱚᱦᱚ ᱞᱟᱹᱠᱛᱤ ᱢᱮᱱᱟᱜᱼᱟ, ᱡᱟᱦᱟᱸ ᱫᱚ ᱤᱭᱩᱱᱤᱠ, ᱮᱠᱫᱚᱢ ᱥᱚᱨᱴ ᱧᱩᱛᱩᱢ ᱛᱟᱦᱮᱱᱟ, ᱥᱟᱶᱛᱮ ᱟᱹᱰᱤ ᱠᱚᱢ ᱥᱚᱢᱚᱭ ᱵᱷᱤᱛᱤᱨ ᱨᱮ ᱦᱚᱲ ᱠᱚ ᱫᱤᱥᱟᱹ ᱫᱚᱦᱚ ᱫᱟᱲᱮᱭᱟᱜ ᱢᱟ ᱚᱱᱠᱟᱱᱟᱜ᱾ ᱟᱞᱮᱭᱟᱜ ᱦᱚᱸ ᱧᱩᱛᱩᱢ ᱫᱚᱥᱟᱨ ᱪᱮᱱᱮᱞ ᱨᱮ ᱡᱟᱦᱟᱸ ᱢᱮᱱᱟᱜᱼᱟ, ᱱᱟᱢᱟᱞ ᱛᱩᱭᱩ, ᱟᱹᱰᱤ ᱥᱚᱨᱴ ᱧᱩᱛᱩᱢ ᱜᱮ, ᱟᱹᱰᱤ ᱫᱤᱥᱟᱹ ᱦᱩᱫᱤᱥ ᱠᱟᱛᱮᱫ ᱜᱮ ᱫᱚᱦᱚ ᱦᱩᱭ ᱟᱠᱟᱱᱟ, ᱮᱠᱫᱚᱢ ᱦᱚᱯᱚᱱ ᱧᱚᱜ ᱛᱮ ᱟᱨ ᱥᱚᱨᱴ ᱧᱩᱛᱩᱢ ᱠᱟᱱᱟ ᱱᱟᱢᱟᱞ ᱛᱩᱭᱩ᱾ ᱱᱚᱣᱟ ᱦᱚᱸ ᱚᱱᱠᱟ ᱜᱮ ᱟᱹᱰᱤ ᱵᱮᱥ ᱴᱷᱤᱠᱤᱧ ᱵᱩᱡᱷᱟᱹᱣ ᱠᱮᱫᱟ, ᱵᱮᱝᱜᱚᱞ ᱴᱟᱭᱜᱟᱨ, ᱟᱹᱰᱤ ᱦᱚᱯᱚᱱ ᱧᱚᱜ ᱛᱮᱜᱮ ᱢᱮᱱᱟᱜᱼᱟ, ᱟᱹᱰᱤ ᱵᱮᱥ ᱴᱷᱤᱠ ᱧᱩᱛᱩᱢ ᱠᱟᱱᱟ, ᱟᱹᱰᱤ ᱢᱚᱡᱽ ᱧᱩᱛᱩᱢ ᱠᱟᱱᱟ᱾ ᱟᱨ ᱪᱮᱱᱮᱞ ᱠᱟᱱᱟ, ᱤᱭᱩᱴᱩᱵᱽ ᱨᱮ ᱪᱮᱱᱮᱞ ᱢᱮᱱᱟᱜᱼᱟ ᱪᱮᱛᱟ ᱱᱚᱣᱟ ᱵᱮᱝᱜᱚᱞ ᱴᱟᱭᱜᱟᱨ ᱧᱩᱛᱩᱢ ᱛᱮ, ᱚᱱᱟ ᱦᱚᱸ ᱠᱟᱹᱴᱤᱡ ᱞᱟᱹᱭ ᱛᱟᱵᱚᱱ ᱢᱮ ᱦᱟᱸᱜ᱾ ᱧᱩᱛᱩᱢ ᱠᱚᱫᱚ ᱚᱱᱠᱟᱱᱟᱜ ᱜᱮ ᱫᱚᱦᱚ ᱫᱚᱨᱠᱟᱨ, ᱟᱹᱰᱤ ᱠᱩᱥᱤᱧ ᱵᱩᱡᱷᱟᱹᱣ ᱠᱮᱫᱟ᱾ ᱟᱨ ᱞᱳᱜᱳ ᱨᱮᱦᱚᱸ ᱚᱱᱟ ᱢᱮᱱᱟᱜᱼᱟ᱾ ᱱᱤᱛᱚᱜ ᱢᱟ ᱱᱟᱱᱟ ᱦᱩᱱᱟᱹᱨ ᱠᱚ ᱫᱚᱦᱚᱭᱮᱫᱟ, ᱵᱟᱹᱲᱛᱤ ᱠᱩᱲᱤ ᱦᱚᱯᱚᱱᱟᱜ ᱪᱷᱚᱵᱤ ᱠᱚᱠᱚ ᱫᱚᱦᱚ ᱵᱟᱲᱟᱭᱮᱫᱟ, ᱦᱤᱨᱳ ᱦᱤᱨᱳᱭᱤᱱ ᱠᱚᱣᱟᱜ ᱪᱷᱚᱵᱤ ᱠᱚᱠᱚ ᱫᱚᱦᱚᱭᱮᱫᱟ ᱠᱚ᱾ ᱤᱭᱩᱱᱤᱠ ᱫᱷᱟᱨᱟ ᱧᱩᱛᱩᱢ, ᱡᱟᱦᱟᱸ ᱫᱚ ᱢᱤᱫ ᱧᱩᱛᱩᱢ ᱛᱮ ᱩᱭᱦᱟᱹᱨ ᱟᱨ ᱫᱤᱥᱟᱹ ᱫᱚᱦᱚ ᱜᱟᱱᱚᱜᱼᱟ, ᱚᱱᱠᱟᱱᱟᱜ ᱧᱩᱛᱩᱢ ᱫᱚᱦᱚ ᱞᱮᱠᱷᱟᱱ ᱥᱮ ᱟᱹᱰᱤ ᱥᱚᱨᱴ ᱛᱮ ᱫᱤᱥᱟᱹ ᱧᱟᱢ ᱜᱚᱫᱚᱜᱼᱟ᱾ ᱟᱨ ᱞᱟᱭᱤᱠ ᱦᱚᱸ ᱞᱟᱭᱤᱠ ᱛᱚᱨᱟ ᱛᱟᱵᱚᱱ ᱯᱮ ᱥᱟᱱᱟᱢ ᱠᱚᱜᱮ᱾ ᱟᱨᱦᱚᱸ ᱠᱚᱢᱮᱱᱴ ᱛᱟᱵᱚᱱ ᱯᱮ ᱦᱟᱸᱜ, ᱡᱟᱦᱟᱸᱭ ᱱᱟᱣᱟ ᱜᱮ ᱪᱮᱱᱮᱞ ᱨᱮᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱟᱨ ᱟᱯᱮ ᱠᱚᱣᱟᱜ ᱦᱚᱸ ᱡᱩᱫᱤ ᱤᱭᱩᱴᱩᱵᱽ ᱠᱚᱨᱮ ᱪᱮᱱᱮᱞ ᱢᱮᱱᱟᱜ ᱠᱷᱟᱱ ᱞᱟᱹᱭ ᱛᱟᱵᱚᱱ ᱯᱮ ᱦᱟᱸᱜ, ᱟᱯᱮ ᱠᱚᱣᱟᱜ ᱪᱮᱱᱮᱞ ᱨᱮᱦᱚᱸ ᱪᱟᱞᱟᱣ ᱦᱩᱭᱩᱜᱼᱟ᱾ ᱤᱧ ᱫᱚ ᱯᱩᱨᱟᱹ ᱛᱩᱯᱩ ᱯᱷᱟᱨᱪᱟ ᱯᱷᱟᱹᱨᱪᱤ ᱩᱢ ᱰᱟᱹᱵᱽᱨᱟᱹ ᱠᱟᱛᱮ ᱜᱤᱧ ᱥᱮᱴᱮᱨ ᱟᱠᱟᱱ ᱛᱟᱵᱚᱱᱟ ᱞᱟᱭᱤᱵᱷ ᱨᱮ᱾ ᱟᱨ ᱚᱠᱚᱭ ᱠᱚ ᱟᱹᱣᱨᱤ ᱯᱮ ᱛᱩᱯᱩᱱᱟ, ᱚᱱᱟ ᱦᱚᱸ ᱞᱟᱹᱭ ᱛᱟᱵᱚᱱ ᱯᱮ ᱦᱟᱸᱜ᱾ ᱩᱢ ᱰᱟᱹᱵᱽᱨᱟᱹ ᱠᱚ ᱟᱹᱣᱨᱤ ᱯᱮ ᱰᱟᱹᱵᱽᱨᱟᱹᱜ ᱛᱟᱵᱚᱱᱟ, ᱞᱟᱹᱭ ᱛᱟᱵᱚᱱ ᱯᱮ᱾ ᱤᱧ ᱫᱚ ᱯᱩᱨᱟᱹ ᱛᱩᱯᱩ ᱰᱟᱹᱵᱽᱨᱟᱹ ᱠᱟᱹᱱᱟᱹᱧ᱾ ᱛᱩᱯᱩ, ᱟᱞᱮ ᱱᱚᱛᱮ ᱢᱟ ᱛᱩᱯᱩ ᱜᱮᱠᱚ ᱞᱟᱹᱭᱟ ᱠᱚ, ᱰᱟᱹᱵᱽᱨᱟᱹ ᱦᱚᱸᱠᱚ ᱞᱟᱹᱭ ᱜᱮᱭᱟ ᱠᱚ, ᱵᱟᱝ ᱫᱚ ᱵᱟᱝ᱾ ᱪᱚᱞᱚ ᱰᱟᱹᱵᱽᱨᱟᱹ ᱦᱮᱡ ᱦᱩᱭ ᱞᱮᱱ ᱜᱮ, ᱪᱚᱞᱚ ᱩᱢ ᱦᱮᱡ ᱦᱩᱭ ᱞᱮᱱ ᱜᱮ᱾ ᱩᱢ ᱱᱟᱲᱠᱟ ᱦᱚᱸᱠᱚ ᱞᱟᱹᱭ ᱜᱮᱭᱟ ᱠᱚ ᱠᱤᱪᱷᱩ ᱦᱚᱲ ᱫᱚ᱾ ᱢᱟᱱᱮ ᱚᱠᱟᱴᱟᱜ ᱪᱮᱫ ᱞᱮᱠᱟ ᱠᱟᱱᱟ, ᱚᱠᱟᱴᱟᱜ ᱢᱟᱱᱮ ᱚᱠᱟᱴᱟᱜ ᱠᱟᱹᱴᱤᱡ ᱩᱥᱟᱹᱨᱟ ᱧᱚᱜ ᱞᱟᱹᱭᱟᱹᱜᱼᱟ, ᱚᱱᱟᱴᱟᱜ ᱜᱮ ᱵᱟᱹᱲᱛᱤ ᱠᱚ ᱞᱟᱹᱭᱟ᱾ ᱤᱧ ᱫᱚ ᱟᱹᱰᱤ ᱜᱷᱚᱱᱚ ᱛᱳᱯᱳ ᱜᱤᱧ ᱞᱟᱹᱭ ᱛᱟᱵᱚᱱᱟ, ᱛᱳᱯᱳ ᱞᱮᱱ ᱜᱤᱧ ᱪᱚᱞᱚ᱾ ᱱᱤᱛ ᱫᱩᱧ ᱛᱳᱯᱳᱭᱮᱱᱟ, ᱟᱨ ᱵᱟᱝᱠᱷᱟᱱ ᱛᱳᱯᱳᱱ ᱞᱟᱹᱜᱤᱫ ᱤᱧ ᱪᱟᱞᱟᱜ ᱠᱟᱱᱟ᱾ ᱟᱨ ᱥᱟᱱᱟᱢ ᱠᱚᱜᱮ ᱠᱚᱢᱮᱱᱴ ᱛᱟᱵᱚᱱ ᱯᱮ, ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ, ᱱᱤᱭᱟᱹ ᱦᱚᱸ ᱵᱟᱲᱟᱭ ᱦᱚᱪᱚᱧ ᱛᱟᱵᱚᱱ ᱯᱮ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ, ᱱᱟᱥᱮᱱᱟᱜ ᱞᱟᱹᱭ ᱛᱟᱵᱚᱱ ᱯᱮ ᱦᱟᱸᱜ᱾ ᱱᱤᱛᱚᱜ ᱢᱟ ᱠᱚᱢᱮᱱᱴ ᱜᱮ ᱯᱩᱨᱟᱹ ᱛᱤᱸᱜᱩ ᱟᱠᱟᱱ ᱛᱟᱵᱚᱱᱟ, ᱠᱚᱢᱮᱱᱴ ᱠᱚᱫᱚ ᱵᱟᱝ ᱦᱤᱡᱩᱜ ᱠᱟᱱᱟ᱾ ᱱᱟᱜᱤᱱ ᱢᱩᱨᱢᱩ, ᱟᱹᱰᱤ ᱢᱟᱨᱟᱠᱛᱚᱠ ᱧᱩᱛᱩᱢ ᱠᱟᱱᱟ ᱫᱟᱫᱟ, I love you ᱱᱟᱜ ᱜᱮ ᱮᱢ ᱠᱟᱫᱟ᱾ ᱦᱮᱸ, ᱡᱚᱦᱟᱨ ᱜᱮ, ᱡᱚᱦᱟᱨ ᱜᱮ ᱱᱟᱜᱤᱱ ᱢᱩᱨᱢᱩ, ᱟᱹᱰᱤ ᱧᱩᱛᱩᱢ ᱱᱟᱜᱤᱱ ᱱᱚᱝᱠᱟᱱ ᱱᱟᱜᱤᱱ ᱫᱤᱭᱮ ᱟᱹᱰᱤ ᱜᱟᱱ ᱥᱮᱨᱮᱧ ᱠᱚ ᱩᱰᱩᱠ ᱵᱟᱲᱟ ᱟᱠᱟᱱᱟ, ᱟᱹᱰᱤ ᱢᱟᱱᱮ ᱞᱟᱸᱫᱟ ᱦᱟᱹᱴᱤᱧ ᱞᱮᱠᱟᱱ ᱥᱮᱨᱮᱧ ᱠᱚ ᱩᱰᱩᱠ ᱵᱟᱲᱟ ᱟᱠᱟᱱᱟ᱾ ᱠᱤᱪᱷᱩ ᱨᱤᱞ ᱠᱚᱠᱚ ᱵᱮᱱᱟᱣ ᱠᱟᱫᱟ, ᱱᱚᱝᱠᱟ ᱱᱚᱝᱠᱟ ᱠᱟᱛᱮ ᱠᱚ ᱵᱮᱱᱟᱣ ᱠᱟᱫᱟ᱾ ᱟᱨ ᱥᱟᱹᱨᱤᱜᱮ ᱱᱟᱜᱤᱱ ᱵᱤᱧ ᱠᱚᱫᱚ ᱠᱚ, ᱵᱤᱧ ᱫᱚ ᱯᱷᱚᱱᱟᱭ ᱠᱚ ᱛᱩᱞ ᱛᱟᱠᱚᱣᱟ ᱛᱚ, ᱱᱚᱝᱠᱟᱭ ᱛᱟᱠᱚᱣᱟ ᱠᱚ᱾ ᱟᱫᱚ ᱟᱵᱚ ᱦᱚᱲ ᱠᱚᱫᱚ ᱢᱟᱹᱱᱢᱤ ᱫᱚᱠᱚ ᱪᱤᱠᱟᱹ ᱠᱟᱫᱟ, ᱵᱟᱨ ᱛᱤ ᱠᱚ ᱱᱤᱝᱠᱟᱹ ᱟᱠᱟᱫ ᱛᱮ ᱱᱟᱜᱤᱱ ᱱᱟᱜᱤᱱ ᱤᱭᱟᱹ ᱠᱟᱫᱟ ᱠᱚ᱾ ᱱᱟᱜᱤᱱ ᱢᱩᱨᱢᱩ, ᱡᱚᱦᱟᱨ ᱜᱮ, ᱡᱚᱦᱟᱨ ᱜᱮ᱾ ᱚᱠᱟ ᱫᱤᱥᱚᱢ ᱠᱷᱚᱱᱟᱜ ᱮᱢ ᱧᱮᱞᱮᱫ ᱛᱟᱵᱚᱱᱟ ᱱᱟᱜᱤᱱ ᱢᱩᱨᱢᱩ? ᱞᱟᱹᱭ ᱛᱟᱵᱚᱱ ᱢᱮ ᱦᱟᱸᱜ᱾ ᱱᱟᱜᱮᱱ ᱢᱩᱨᱢᱩ, ᱱᱟᱜᱤᱱ ᱫᱚ ᱵᱟᱝ, ᱱᱟᱜᱮᱱ ᱢᱩᱨᱢᱩ᱾ ᱟᱪᱪᱷᱟ, ᱟᱪᱪᱷᱟ, ᱥᱚᱨᱤ, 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 ᱱᱟᱜᱤᱱ ᱫᱚ ᱵᱟᱝ, ᱱᱚᱜᱮᱱ ᱢᱩᱨᱢᱩ᱾ ᱞᱟᱹᱭ ᱛᱟᱵᱚᱱ ᱢᱮ ᱦᱟᱸᱜ᱾ ᱱᱟᱜᱤᱱ ᱞᱮᱠᱟ ᱧᱮᱞ ᱠᱮᱫᱟ, ᱟᱹᱰᱤ ᱢᱩᱥᱠᱤᱞ ᱜᱮ᱾ ᱤᱧᱟᱹᱜ ᱢᱮᱫ ᱠᱚᱦᱚᱸ ᱪᱤᱠᱟᱹ ᱡᱩᱛᱤ ᱠᱚ ᱠᱚᱢ ᱪᱟᱵᱟᱜ ᱠᱟᱱᱟ ᱥᱮ ᱪᱤᱠᱟᱹᱜ ᱠᱟᱱᱟ, ᱚᱠᱟ ᱦᱚᱸ ᱵᱟᱹᱧ ᱫᱤᱥᱟᱹ ᱫᱟᱲᱮᱭᱟᱜ ᱠᱟᱱᱟ᱾ ᱱᱤᱭᱟᱹ ᱵᱚᱭᱮᱥ ᱨᱮᱜᱮ ᱡᱩᱫᱤ ᱢᱮᱫ ᱠᱚ ᱥᱟᱨᱟᱫᱤᱱ ᱡᱩᱫᱤ ᱢᱳᱵᱟᱭᱤᱞᱮᱢ ᱩᱭᱩᱝ ᱠᱟᱜᱼᱟ, ᱪᱮᱫᱟᱜ ᱫᱚ ᱵᱟᱝ ᱢᱮᱫ ᱨᱮᱱᱟᱜ ᱡᱩᱛᱤ ᱪᱮᱫᱟᱜ ᱪᱤᱞᱤ ᱠᱚ ᱥᱟᱨᱥᱟᱣ ᱫᱟᱭᱟ᱾ ᱱᱚᱣᱟ ᱠᱚᱨᱮ ᱢᱟ ᱟᱹᱰᱤ ᱵᱤᱧ ᱠᱚᱠᱚ ᱛᱟᱦᱮᱱ ᱜᱮᱭᱟ ᱠᱚ, ᱦᱤᱡᱩᱜ ᱥᱮᱱᱚᱜ ᱜᱮᱭᱟ ᱠᱚ, ᱦᱟᱱᱛᱮ ᱱᱟᱛᱮ ᱜᱮᱭᱟ ᱠᱚ᱾ ᱟᱫᱚ ᱡᱷᱚᱛᱚ ᱨᱚᱦᱚᱲ ᱥᱟᱠᱟᱢ ᱢᱟ ᱢᱮᱱᱟᱜᱼᱟ᱾ ᱟᱫᱚ ᱡᱩᱫᱤ ᱵᱤᱧ ᱢᱤᱫᱴᱟᱝ ᱦᱟᱱᱛᱮ ᱱᱟᱛᱮ ᱜᱚᱫᱚᱜᱼᱟᱭ ᱥᱮ ᱪᱟᱞᱟᱣ ᱦᱤᱡᱩᱜ ᱢᱟᱭ, ᱩᱱᱠᱩᱣᱟᱜ ᱥᱟᱲ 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 ᱥᱟᱲ, ᱵᱟᱹᱲᱛᱤ ᱠᱟᱭᱛᱮ ᱱᱚᱣᱟ ᱜᱟᱡᱟᱲ ᱠᱚᱨᱮ ᱫᱚ ᱦᱟᱸᱜ ᱩᱱᱠᱩ ᱤᱭᱟᱹ ᱵᱤᱧ ᱢᱮᱱᱟᱜ ᱠᱚᱣᱟ, ᱡᱟᱢᱵᱽᱲᱳ, ᱟᱨ ᱦᱩᱭᱩᱜ ᱠᱟᱱᱟ ᱵᱚᱰᱟ ᱵᱤᱧ ᱵᱟᱹᱲᱛᱤ ᱢᱮᱱᱟᱜ ᱠᱚᱣᱟ᱾ ᱦᱚᱸᱜᱼᱚ ᱱᱚᱝᱠᱟ ᱡᱩᱫᱤ ᱟᱪᱪᱷᱟ ᱧᱚᱜ ᱮ ᱥᱤᱛᱩᱝ ᱠᱟᱜᱼᱟᱭ, ᱠᱟᱹᱴᱤᱡ ᱠᱚ ᱪᱟᱣ ᱵᱟᱲᱟᱜ ᱜᱮᱭᱟ, ᱦᱟᱱᱛᱮ ᱱᱟᱛᱮ ᱠᱚ ᱫᱟᱬᱟ ᱵᱟᱲᱟᱭ ᱜᱮᱭᱟ ᱠᱚ᱾ ᱟᱫᱚ ᱦᱚᱸᱜᱼᱚ ᱱᱚᱝᱠᱟ ᱡᱩᱫᱤ ᱱᱤᱥᱩᱱ ᱧᱚᱜ ᱛᱟᱦᱮᱱᱟᱢ, ᱛᱟᱦᱚᱞᱮᱢ ᱵᱟᱲᱟᱭ ᱫᱟᱲᱮᱭᱟᱠᱚᱣᱟ, ᱩᱱᱠᱩ ᱫᱚ ᱥᱚᱨ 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 ᱢᱤᱫᱴᱟᱝ ᱨᱚᱦᱚᱲ ᱥᱟᱠᱟᱢ ᱨᱮᱱᱟᱜ ᱟᱣᱟᱡᱽ ᱦᱤᱡᱩᱜᱼᱟ᱾ ᱱᱚᱜᱼᱚ ᱱᱚᱝᱠᱟ ᱵᱟᱹᱭ ᱵᱟᱹᱭ ᱛᱮ, ᱵᱟᱹᱭ ᱵᱟᱹᱭ ᱛᱮ᱾ ᱟᱫᱚ ᱱᱤᱭᱟᱹ ᱥᱚᱢᱚᱭ ᱢᱟ ᱵᱟᱝ ᱠᱚ ᱧᱮᱞ ᱵᱟᱲᱟᱜ ᱠᱟᱱᱟ ᱦᱟᱯᱮ᱾ ᱟᱫᱚ ᱩᱱᱠᱩ ᱢᱟ ᱦᱚᱲ ᱥᱟᱶᱛᱮ ᱵᱟᱠᱚ ᱧᱟᱯᱟᱢ ᱞᱟᱹᱜᱤᱫᱚᱜᱼᱟ ᱠᱚ᱾ ᱵᱟᱫᱽᱫᱷᱚᱛᱟ ᱠᱳᱱᱳ ᱥᱚᱢᱚᱭ ᱠᱚᱨᱮ ᱦᱟᱸᱜ ᱠᱚ ᱧᱟᱯᱟᱢ ᱜᱚᱫᱚᱜ ᱜᱮᱭᱟ ᱠᱚ, ᱵᱟᱫᱽᱫᱷᱚᱛᱟ ᱢᱤᱥᱴᱮᱠ ᱜᱚᱫᱚᱜ ᱛᱟᱠᱚ ᱜᱮᱭᱟ᱾ ᱟᱨ ᱞᱟᱭᱤᱠ ᱦᱚᱸ ᱞᱟᱭᱤᱠ ᱛᱚᱨᱟ ᱛᱟᱵᱚᱱ ᱯᱮ᱾ ᱱᱟᱜᱤᱱ ᱫᱚ ᱵᱟᱝ ᱠᱟᱱᱟ, ᱱᱚᱜᱮᱱ ᱢᱩᱨᱢᱩ ᱠᱟᱱᱟ᱾ ᱤᱧ ᱢᱟ ᱱᱟᱜᱤᱱ ᱠᱟᱛᱮ ᱤᱧ ᱱᱚᱝᱠᱟᱭᱮᱫ ᱛᱟᱦᱮᱸᱫ᱾ ᱟᱨᱦᱚᱸ ᱠᱚᱢᱮᱱᱴ ᱛᱟᱵᱚᱱ ᱯᱮ ᱢᱟ᱾ ᱵᱮᱝᱜᱚᱞ ᱴᱟᱭᱜᱟᱨ ᱦᱚᱸ ᱵᱟᱭ ᱞᱟᱹᱭ ᱞᱮᱫ ᱛᱟᱵᱚᱱᱟ ᱚᱠᱟ ᱫᱤᱥᱚᱢ ᱠᱷᱚᱱᱟᱜ, ᱟᱨ ᱱᱟᱜᱮᱱ ᱢᱩᱨᱢᱩ ᱦᱚᱸ ᱵᱟᱭ ᱞᱟᱹᱭ ᱞᱮᱫ ᱛᱟᱵᱚᱱᱟ ᱚᱠᱟ ᱫᱤᱥᱚᱢ ᱠᱷᱚᱱᱟᱜ᱾ ᱯᱟᱞᱮᱱ ᱱᱩᱠᱤᱱ ᱫᱚ ᱵᱮᱝᱜᱚᱞ ᱨᱮᱱ ᱜᱮ ᱠᱟᱱᱟ ᱠᱤᱱ ᱦᱟᱸᱜ᱾ ᱵᱮᱝᱜᱚᱞ ᱢᱟ ᱵᱮᱝᱜᱚᱞ ᱴᱟᱭᱜᱟᱨ ᱯᱟᱞᱮᱱ, ᱱᱩᱭ ᱫᱚ ᱱᱚᱣᱟ ᱫᱤᱥᱚᱢ ᱨᱮᱱ ᱵᱮᱝᱜᱚᱞ ᱨᱤᱱᱤᱡ ᱜᱮ ᱯᱟᱞᱮᱱ᱾ ᱠᱳᱭ ᱵᱟᱛ ᱵᱟᱝ ᱠᱟᱱᱟ, ᱠᱤᱪᱷᱩ ᱠᱤᱪᱷᱩ ᱦᱚᱲ ᱫᱚ ᱵᱟᱝ ᱠᱚ ᱞᱟᱹᱭ ᱞᱟᱹᱜᱤᱫᱚᱜᱼᱟ, ᱚᱱᱟ ᱦᱚᱸ ᱠᱟᱛᱷᱟ ᱴᱷᱤᱠ ᱜᱮᱭᱟ᱾ ᱵᱟᱝ ᱞᱟᱹᱭ ᱦᱚᱸ ᱚᱠᱟ ᱴᱷᱮᱱ ᱵᱟᱝ ᱞᱟᱹᱭ ᱞᱮᱠᱟᱱᱟᱜ ᱡᱩᱫᱤ ᱛᱟᱦᱮᱱ ᱠᱷᱟᱱ ᱫᱚ ᱚᱱᱟ ᱫᱚ ᱵᱟᱝ ᱥᱮᱭᱟᱨ ᱦᱚᱸ ᱴᱷᱤᱠ ᱜᱮᱭᱟ᱾ ᱟᱨ ᱡᱩᱫᱤ ᱥᱮᱭᱟᱨ ᱞᱮᱠᱟᱱᱟᱜ ᱡᱤᱱᱤᱥ ᱠᱷᱟᱱ ᱫᱚ ᱡᱮ ᱱᱚᱣᱟ ᱫᱤᱥᱚᱢ ᱠᱟᱱᱟ, ᱚᱱᱟ ᱫᱤᱥᱚᱢ ᱠᱷᱚᱱᱟᱜ ᱤᱧ ᱧᱮᱞ ᱮᱫᱟ, ᱱᱚᱣᱟ ᱦᱚᱸ ᱱᱟᱯᱟᱭ ᱡᱤᱱᱤᱥ ᱠᱟᱱ ᱜᱮᱭᱟ᱾ ᱟᱨ ᱠᱤᱪᱷᱩ ᱠᱤᱪᱷᱩ ᱦᱚᱲᱟᱜ ᱫᱚ ᱢᱟᱱᱮ ᱵᱟᱝ ᱠᱚ ᱥᱚᱫᱚᱨᱟ, ᱱᱚᱣᱟ ᱦᱚᱸ ᱴᱷᱤᱠ ᱜᱮᱭᱟ᱾ ᱠᱤᱪᱷᱩ ᱟᱠᱚᱣᱟᱜ ᱥᱤᱠᱨᱮᱴ ᱢᱮᱱᱛᱮ ᱡᱤᱱᱤᱥ ᱛᱟᱦᱮᱱ ᱛᱟᱠᱚᱣᱟ, ᱢᱟᱱᱮ ᱪᱳᱠᱳ ᱢᱮᱱᱛᱮ ᱡᱤᱱᱤᱥ ᱛᱟᱦᱮᱱ ᱛᱟᱠᱚ ᱜᱮᱭᱟ᱾ 41 ᱢᱤᱱᱤᱴ ᱦᱩᱭᱮᱱ ᱛᱟᱵᱚᱱᱟ ᱦᱟᱸᱜ᱾ ᱥᱟᱱᱟᱢ ᱠᱚᱜᱮ ᱢᱟ ᱟᱨᱦᱚᱸ ᱠᱚᱢᱮᱱᱴ ᱛᱟᱵᱚᱱ ᱯᱮ ᱢᱟ᱾ ᱟᱨ ᱟᱯᱮ ᱠᱚᱣᱟᱜ ᱡᱩᱫᱤ ᱤᱭᱩᱴᱩᱵᱽ ᱠᱚᱨᱮ ᱪᱮᱱᱮᱞ ᱢᱮᱱᱟᱜ ᱠᱷᱟᱱ ᱞᱟᱹᱭ ᱛᱟᱵᱚᱱ ᱯᱮ, ᱵᱟᱲᱟᱭ ᱦᱚᱪᱚᱧ ᱛᱟᱵᱚᱱ ᱯᱮ ᱦᱟᱸᱜ᱾ ᱟᱯᱮ ᱠᱚᱣᱟᱜ ᱪᱮᱱᱮᱞ ᱨᱮᱦᱚᱸ ᱥᱟᱯᱳᱨᱴ ᱮᱢ ᱦᱩᱭᱩᱜᱼᱟ, ᱟᱨ ᱵᱷᱤᱰᱤᱭᱳ ᱠᱚᱦᱚᱸ ᱧᱮᱞ ᱦᱩᱭᱩᱜᱼᱟ᱾ ᱥᱟᱱᱟᱢ ᱞᱮᱠᱟᱱᱟᱜ ᱛᱮᱜᱮ ᱥᱟᱯᱳᱨᱴ ᱱᱤᱦᱟᱹᱛ ᱜᱮ ᱮᱢ ᱦᱩᱭᱩᱜ ᱜᱮᱭᱟ᱾ ᱟᱨ ᱱᱤᱦᱟᱹᱛ ᱯᱮ ᱵᱟᱲᱟᱭ ᱦᱚᱪᱚᱧᱟ ᱡᱩᱫᱤ ᱪᱮᱱᱮᱞ ᱠᱚ ᱢᱮᱱᱟᱜ ᱛᱟᱯᱮ ᱠᱷᱟᱱ, ᱠᱤ ᱯᱷᱮᱥᱵᱩᱠ ᱟᱭᱰᱤ ᱠᱚ ᱛᱟᱦᱮᱱ ᱛᱟᱯᱮ ᱠᱷᱟᱱ, ᱯᱷᱮᱥᱵᱩᱠ ᱠᱚᱨᱮ ᱦᱚᱸ ᱟᱹᱰᱤ ᱜᱟᱱ ᱜᱮ ᱦᱚᱲ ᱱᱤᱛᱚᱜ ᱢᱟ, ᱤᱧᱟᱹᱜ ᱢᱟ ᱯᱷᱮᱥᱵᱩᱠ ᱜᱮ ᱵᱟᱹᱧ ᱞᱟᱲᱟ ᱟᱠᱟᱫᱟ ᱦᱟᱸᱜ, ᱯᱮᱡᱽ ᱞᱟᱲᱟ ᱠᱟᱛᱮ ᱜᱮ ᱢᱮᱱᱟᱜᱼᱟ, ᱤᱱᱥᱴᱟᱜᱨᱟᱢ ᱢᱟ ᱚᱱᱟ ᱜᱮ ᱵᱟᱹᱧ ᱞᱟᱲᱟ ᱟᱠᱟᱫᱟ᱾ ᱟᱫᱚ ᱚᱱᱟ ᱠᱚᱨᱮ ᱫᱚ ᱮᱠᱴᱤᱵᱷ ᱵᱟᱹᱧ ᱛᱟᱦᱮᱱᱟ, ᱱᱚᱣᱟ ᱤᱭᱟᱹ ᱨᱮᱜᱮ, ᱤᱭᱩᱴᱩᱵᱽ ᱨᱮᱜᱮ ᱦᱟᱸᱜ ᱵᱟᱹᱲᱛᱤ ᱱᱤᱭᱟᱹ ᱥᱚᱢᱚᱭ ᱫᱚ ᱦᱟᱸᱜ᱾ ᱣᱟᱪ ᱴᱟᱭᱤᱢ ᱦᱚᱸ ᱟᱹᱰᱤ ᱜᱮ ᱥᱩᱨ ᱨᱮ ᱢᱮᱱᱟᱜ ᱛᱟᱵᱚᱱᱟ, ᱱᱚᱣᱟ ᱠᱟᱹᱴᱤᱡ ᱯᱩᱨᱚᱱ ᱦᱩᱭᱩᱜᱼᱟ᱾ ᱟᱨ ᱵᱟᱝᱠᱷᱟᱱ ᱫᱚ ᱵᱟᱭ ᱤᱭᱟᱹᱜ ᱠᱟᱱᱟ, ᱢᱚᱱᱤᱴᱟᱭᱡᱮᱥᱚᱱ ᱵᱟᱭ ᱚᱱᱚᱜ ᱠᱟᱱ ᱛᱟᱵᱚᱱᱟ᱾ ᱟᱨ ᱱᱚᱰᱮᱱᱟᱜ ᱞᱳᱠᱮᱥᱚᱱ ᱫᱚ ᱡᱷᱚᱛᱚ ᱠᱷᱚᱱᱟᱜ ᱵᱷᱟᱜᱮ ᱜᱮᱭᱟ, ᱵᱟᱠᱷᱟᱱ ᱵᱮᱠᱜᱨᱟᱣᱩᱱᱰ ᱯᱟᱦᱴᱟ ᱫᱚ ᱢᱤᱫᱴᱟᱝ ᱫᱷᱩᱣᱟᱹ ᱫᱷᱩᱣᱟᱹ ᱧᱮᱞ ᱜᱚᱫᱚᱜ ᱠᱟᱱᱟ᱾ ᱮᱴᱟᱜ ᱥᱮᱫ ᱡᱩᱫᱤ ᱞᱳᱠᱮᱥᱚᱱ ᱤᱧ ᱟᱹᱪᱩᱨ ᱜᱚᱫ ᱠᱟᱜᱼᱟ ᱥᱮ ᱦᱟᱸᱜ, ᱱᱤᱱᱟᱹᱜ ᱠᱞᱤᱭᱟᱨ ᱪᱷᱚᱵᱤ ᱠᱚ ᱵᱟᱭ ᱧᱮᱞᱚᱜ ᱠᱟᱱᱟ᱾ ᱪᱮᱫ ᱞᱮᱠᱟ ᱪᱚᱝ ᱠᱟᱹᱡ ᱠᱩᱣᱟᱹᱥᱟ ᱠᱩᱣᱟᱹᱥᱟ ᱢᱤᱫᱴᱟᱝ ᱠᱩᱨᱦᱟᱹ ᱵᱷᱟᱵᱽ ᱵᱟᱹᱲᱛᱤ ᱧᱮᱞ ᱜᱚᱫᱚᱜᱼᱟ᱾ ᱡᱮᱢᱚᱱ ᱱᱚᱛᱮᱧ ᱩᱫᱩᱜ ᱟᱵᱚᱱᱟ, ᱚᱱᱮ ᱚᱱᱠᱟ ᱧᱮᱞ ᱜᱚᱫᱚᱜᱼᱟ᱾ ᱟᱫᱚ ᱱᱚᱛᱮ ᱡᱩᱫᱤ ᱱᱚᱣᱟ ᱫᱷᱟᱨᱮ ᱵᱮᱠᱜᱨᱟᱣᱩᱱᱰ ᱤᱧ ᱫᱚᱦᱚ ᱠᱟᱜᱼᱟ, ᱛᱟᱦᱚᱞᱮ ᱡᱩᱫᱤᱧ ᱛᱟᱦᱮᱱᱟ, ᱛᱟᱦᱚᱞᱮ ᱴᱷᱤᱠ ᱜᱮ ᱟᱹᱰᱤ ᱯᱚᱨᱤᱥᱠᱟᱨ ᱥᱟᱺᱦᱤᱡ ᱠᱞᱤᱭᱟᱨ ᱧᱚᱜ ᱪᱷᱚᱵᱤ ᱧᱮᱞᱚᱜ ᱛᱟᱵᱚᱱᱟ᱾ ᱟᱨᱚ ᱠᱚᱢᱮᱱᱴ ᱛᱟᱵᱚᱱ ᱯᱮ ᱢᱟ, ᱵᱟᱯᱮ ᱠᱚᱢᱮᱱᱴ ᱞᱮᱠᱷᱟᱱ ᱦᱟᱸᱜ ᱤᱧ ᱢᱟ ᱨᱚᱲ ᱜᱮ ᱪᱮᱫ ᱠᱚᱫᱚᱧ ᱨᱚᱲ ᱟᱵᱚᱱᱟ᱾ ᱵᱚᱱᱫᱚᱭᱮᱱᱟ ᱥᱮ ᱪᱤᱠᱟᱹᱭᱮᱱᱟ? ᱵᱟᱝ, ᱴᱷᱤᱠ ᱜᱮᱭᱟ, ᱪᱟᱹᱞᱩ ᱜᱮᱭᱟ᱾ ᱱᱚᱣᱟ ᱦᱚᱸ ᱟᱹᱰᱤ ᱫᱤᱱ ᱵᱟᱹᱧ ᱪᱟᱨᱡᱽ ᱟᱠᱟᱫᱟ᱾ ᱢᱤᱫ ᱫᱤᱱ ᱪᱟᱨᱡᱽ ᱞᱮᱠᱷᱟᱱ ᱢᱚᱴᱟᱢᱩᱴᱤ ᱢᱤᱫ ᱦᱚᱯᱛᱟ ᱞᱮᱠᱟ ᱫᱚ ᱪᱟᱞᱟᱜᱼᱟᱭ᱾ ᱟᱫᱚ ᱱᱚᱣᱟ ᱫᱚ ᱡᱚᱠᱷᱚᱱ ᱜᱮ ᱞᱟᱭᱤᱵᱷ ᱨᱤᱧ ᱦᱤᱡᱩᱜ ᱠᱟᱱᱟ ᱛᱚᱠᱷᱚᱱ ᱠᱷᱟᱱ ᱜᱮ, ᱟᱨ ᱵᱷᱤᱰᱤᱭᱳ ᱠᱚ ᱡᱩᱫᱤᱧ ᱥᱩᱴ ᱠᱷᱟᱱ ᱫᱚ ᱛᱚᱠᱷᱚᱱ ᱠᱷᱟᱱ ᱜᱤᱧ ᱵᱮᱵᱚᱦᱟᱨ ᱮᱫᱟ, ᱟᱨ ᱵᱟᱝᱠᱷᱟᱱ ᱮᱱᱤ ᱴᱟᱭᱤᱢ ᱫᱚ ᱛᱟᱦᱮᱱ ᱠᱟᱱᱟ, ᱤᱱᱠᱟᱹ ᱵᱟᱝ ᱵᱮᱵᱚᱦᱟᱨᱚᱜᱼᱟ᱾ ᱢᱤᱫ ᱫᱷᱟᱣ ᱪᱟᱨᱡᱽ ᱞᱮᱠᱷᱟᱱ ᱱᱚᱣᱟ ᱢᱟᱭᱤᱠ ᱦᱚᱸ ᱢᱚᱴᱟᱢᱩᱴᱤ ᱴᱷᱤᱠ ᱜᱮ ᱛᱟᱦᱮᱱᱟ᱾ ᱢᱤᱫ ᱦᱚᱯᱛᱟ ᱫᱚ ᱢᱚᱴᱟᱢᱩᱴᱤ ᱵᱟᱝ ᱮᱴᱠᱮᱴᱚᱬᱮᱜᱼᱟ ᱯᱷᱩᱞ ᱪᱟᱨᱡᱽ ᱞᱮᱠᱷᱟᱱ᱾ ᱟᱨᱚ ᱥᱟᱱᱟᱢ ᱠᱚᱜᱮ ᱠᱚᱢᱮᱱᱴ ᱛᱟᱵᱚᱱ ᱯᱮ ᱦᱟᱸᱜ, ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ ᱟᱞᱮᱭᱟᱜ ᱞᱟᱭᱤᱵᱷ, ᱟᱨ ᱱᱟᱥᱮᱱᱟᱜ ᱵᱟᱲᱟᱭ ᱦᱚᱪᱚᱧ ᱛᱟᱵᱚᱱ ᱯᱮ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ, ᱱᱚᱣᱟ ᱦᱚᱸ ᱞᱟᱹᱭ ᱛᱟᱵᱚᱱ ᱯᱮ ᱦᱟᱸᱜ᱾ ᱡᱚᱢ ᱵᱟᱲᱟ ᱦᱩᱭᱱᱟ ᱥᱮ ᱟᱹᱣᱨᱤ ᱛᱤᱠᱤᱱ ᱨᱮᱭᱟᱜ ᱫᱟᱠᱟ ᱠᱚ? ᱤᱧ ᱢᱟ ᱮᱠᱷᱚᱱᱳ ᱟᱹᱣᱨᱤᱧ ᱡᱚᱢ ᱛᱟᱵᱚᱱᱟ ᱦᱟᱸᱜ᱾ ᱞᱟᱭᱤᱵᱷ ᱵᱚᱱᱫᱚ ᱠᱟᱛᱮ ᱤᱧ ᱪᱟᱞᱟᱜᱼᱟ, ᱵᱷᱤᱰᱤᱭᱳ ᱠᱚᱧ ᱟᱯᱞᱳᱰ ᱛᱮ ᱦᱟᱸᱜ, ᱱᱚᱣᱟ ᱵᱷᱤᱰᱤᱭᱳ ᱜᱤᱧ ᱟᱯᱞᱳᱰ ᱛᱮ, ᱟᱨ ᱛᱟᱨᱯᱚᱨᱮ ᱦᱟᱸᱜ ᱤᱧ ᱡᱚᱢᱟ᱾ ᱟᱨ ᱚᱱᱛᱮ ᱫᱚ ᱫᱟᱠᱟ ᱠᱚᱦᱚᱸ ᱤᱥᱤᱱ ᱜᱚᱫᱚᱜ ᱛᱟᱞᱮᱭᱟ᱾ ᱛᱮᱦᱮᱧ ᱢᱟ ᱫᱮᱨᱤ ᱠᱟᱛᱮ ᱜᱮ ᱦᱟᱸᱜ ᱫᱟᱠᱟ ᱞᱮ ᱤᱥᱤᱱ ᱮᱫᱟ ᱛᱤᱠᱤᱱ ᱨᱮᱭᱟᱜ᱾ ᱥᱮᱛᱟᱜ ᱢᱟ ᱨᱩᱴᱤ ᱠᱚᱞᱮ ᱡᱚᱢ ᱵᱟᱲᱟ ᱟᱠᱟᱫᱟ ᱦᱟᱸᱜ, ᱥᱮᱛᱟᱜ ᱫᱚ ᱵᱟᱝᱞᱮ ᱫᱟᱠᱟ ᱟᱠᱟᱫᱟ᱾ ᱟᱨ ᱛᱮᱦᱮᱧ ᱢᱟ ᱱᱚᱛᱮ ᱨᱮ ᱥᱮᱛᱟ ᱫᱚᱢᱮ ᱠᱚ ᱦᱟᱢᱞᱟᱭᱟ, ᱢᱮᱨᱚᱢ ᱪᱮᱛᱟᱱ ᱨᱮᱠᱚ ᱦᱟᱢᱞᱟᱭᱮᱫ ᱠᱚ ᱛᱟᱦᱮᱸᱫ, ᱚᱱᱟ ᱛᱮᱜᱮ ᱵᱟᱴᱳᱞ ᱠᱚᱦᱚᱸᱧ ᱥᱟᱵ ᱟᱹᱜᱩ ᱠᱟᱣᱱᱟ᱾ ᱱᱚᱜᱼᱚᱭ ᱫᱚᱢᱮ ᱠᱚ ᱦᱟᱢᱞᱟᱭᱮᱫ ᱠᱚ ᱛᱟᱦᱮᱸᱫ, ᱢᱤᱫᱴᱟᱝ ᱢᱮᱨᱚᱢ ᱫᱚ ᱞᱟᱡ ᱠᱚ ᱜᱮᱨ ᱩᱛᱟᱹᱨ ᱟᱠᱟᱫ ᱛᱟᱭᱟ ᱯᱩᱨᱟᱹ, ᱢᱟᱱᱮ ᱞᱟᱡ ᱚᱱᱟ ᱵᱷᱩᱸᱲᱤ ᱢᱩᱲᱤ ᱠᱚᱠᱚ ᱧᱮᱧᱟᱢ ᱦᱚᱪᱚ ᱟᱠᱟᱫ ᱛᱟᱭᱟ᱾ ᱟᱫᱚ ᱚᱱᱟ ᱦᱚᱛᱮᱡ ᱛᱮ ᱱᱚᱣᱟ ᱡᱚᱱᱛᱨᱚᱴᱟᱜ ᱤᱧ ᱟᱹᱜᱩ ᱛᱚᱨᱟ ᱠᱟᱣᱱᱟ ᱦᱟᱸᱜ᱾ ᱟᱨ ᱩᱱᱠᱩ ᱢᱟᱡᱷᱮ ᱢᱟᱡᱷᱮ ᱮᱛᱚ ᱠᱚ ᱤᱭᱟᱹᱭᱟ ᱥᱮ ᱵᱟᱝ, ᱫᱚᱞ ᱠᱟᱛᱮᱫ ᱠᱚ ᱦᱤᱡᱩᱜ ᱟᱠᱚ, ᱡᱩᱫᱤ ᱠᱟᱹᱴᱤᱡ ᱠᱟᱹᱴᱤᱡ ᱢᱮᱨᱚᱢ ᱠᱚᱠᱚ ᱧᱟᱢ ᱠᱚᱣᱟ ᱥᱮ, ᱛᱟᱦᱚᱞᱮ ᱩᱱᱠᱩ ᱪᱮᱛᱟᱱ ᱨᱮᱫᱚ ᱯᱩᱨᱟᱹ ᱠᱚ ᱡᱮᱢᱵᱮᱫ ᱩᱛᱟᱹᱨᱚᱜ ᱠᱟᱱᱟ ᱠᱚ᱾ ᱜᱮᱨ ᱜᱚᱡ ᱛᱮᱛᱠᱷᱚᱱ ᱵᱟᱠᱚ ᱜᱚᱡ ᱩᱛᱟᱹᱨᱮ ᱠᱷᱟᱱ, ᱛᱮᱛᱠᱷᱚᱱ ᱵᱟᱠᱚ ᱦᱟᱸᱜ ᱵᱟᱠᱚ ᱵᱟᱹᱜᱤᱭᱟᱭ ᱠᱟᱱᱟ᱾ ᱚᱱᱟ ᱛᱮᱜᱮ ᱱᱚᱣᱟ ᱡᱚᱱᱛᱨᱚ ᱦᱚᱸᱧ ᱟᱹᱜᱩ ᱛᱚᱨᱟ ᱟᱠᱟᱫ ᱛᱤᱧᱟᱹ, ᱱᱚᱛᱮ ᱨᱮᱜᱮ ᱦᱟᱸᱜ ᱢᱮᱨᱚᱢ ᱠᱚᱫᱚᱧ ᱫᱚᱦᱚ ᱟᱠᱟᱫ ᱠᱚᱜᱮᱭᱟ᱾ ᱜᱚᱴᱟ ᱫᱤᱥᱚᱢ ᱜᱮ ᱯᱟᱞᱮ ᱱᱚᱝᱠᱟ ᱫᱚᱠᱚ ᱦᱟᱢᱞᱟᱭ ᱜᱮᱭᱟ, ᱱᱩᱠᱩ ᱫᱚᱞ ᱞᱮᱱᱠᱷᱟᱱ ᱜᱮᱠᱚ᱾ ᱥᱤᱛᱩᱝ ᱫᱚ ᱟᱯᱪᱷᱟ ᱟᱯᱪᱷᱟᱭ ᱥᱤᱛᱩᱝ ᱠᱟᱫᱟ, ᱠᱷᱩᱵ ᱮᱠᱴᱟ ᱠᱷᱟᱨᱟᱯ ᱫᱚ ᱵᱟᱝ᱾ ᱜᱩᱡᱟᱨᱤᱥ ᱢᱮᱱᱮ᱾ ᱡᱚᱛᱚ ᱦᱚᱲ ᱠᱚᱦᱚᱸ ᱠᱚ ᱫᱟᱹᱲ ᱪᱟᱵᱟ ᱠᱮᱫ ᱛᱟᱵᱚᱱᱟ ᱞᱟᱭᱤᱵᱷ ᱠᱷᱚᱱᱟᱜ᱾ ᱱᱚᱛᱮ ᱫᱚ ᱱᱚᱝᱠᱟ ᱧᱮᱞᱚᱜ ᱠᱟᱱᱟ᱾ ᱟᱨ ᱱᱚᱣᱟ ᱠᱚᱨᱮ ᱜᱮ ᱦᱟᱸᱜ ᱢᱮᱨᱚᱢ ᱠᱚᱫᱚᱧ ᱫᱚᱦᱚ ᱟᱠᱟᱫ ᱠᱚᱣᱟ᱾ ᱩᱱᱠᱩ ᱞᱟᱹᱜᱤᱫ ᱛᱮ ᱦᱟᱸᱜ ᱠᱷᱟᱡ ᱡᱚᱢᱟᱜ ᱟᱹᱜᱩ ᱟᱨᱦᱚᱸ ᱪᱟᱣ ᱦᱩᱭᱩᱜ ᱛᱤᱧᱟᱹ, ᱥᱟᱠᱟᱢ, ᱥᱟᱨᱡᱚᱢ ᱥᱟᱠᱟᱢ᱾ ᱱᱚᱸᱰᱮ ᱫᱚ ᱠᱞᱤᱭᱟᱨ ᱥᱟᱺᱦᱤᱡ ᱵᱟᱭ ᱧᱮᱞᱚᱜ ᱠᱟᱱᱟ, ᱟᱯᱪᱷᱟ ᱟᱯᱪᱷᱟ ᱧᱮᱞᱚᱜ ᱠᱟᱱᱟ᱾ ᱟᱨ ᱠᱚᱢᱮᱱᱴ ᱛᱟᱵᱚᱱ ᱯᱮ ᱦᱟᱸᱜ ᱥᱟᱱᱟᱢ ᱠᱚᱜᱮ᱾ ᱟᱨ ᱞᱟᱭᱤᱵᱷ ᱨᱮ ᱛᱤᱱᱟᱹᱜ ᱜᱟᱱ ᱡᱚᱲᱟᱣ ᱨᱮ ᱢᱮᱱᱟᱜ ᱯᱮ ᱛᱟᱵᱚᱱᱟ, ᱠᱚᱢᱮᱱᱴ ᱠᱟᱛᱮ ᱞᱟᱹᱭ ᱛᱟᱵᱚᱱ ᱯᱮ, ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ ᱞᱟᱭᱤᱵᱷ᱾ ᱴᱟᱭᱤᱢ ᱦᱚᱸ ᱟᱹᱰᱤ ᱜᱷᱟᱹᱲᱤ ᱦᱩᱭᱮᱱ ᱛᱟᱵᱚᱱᱟ ᱦᱟᱸᱜ, ᱯᱩᱨᱟᱹ 50 ᱢᱤᱱᱤᱴ ᱞᱮᱠᱟ ᱦᱩᱭ ᱜᱚᱫ ᱮᱱᱟ᱾ ᱢᱟ ᱮᱱᱠᱷᱟᱱ ᱛᱮᱦᱮᱧ ᱫᱚ ᱦᱟᱸᱜ ᱞᱟᱭᱤᱵᱷ ᱤᱧ ᱵᱚᱱᱫᱮᱫ ᱛᱟᱵᱚᱱᱟ ᱱᱤᱝᱠᱟᱹ ᱜᱮ, ᱟᱨᱦᱚᱸ ᱫᱚᱦᱲᱟ ᱜᱟᱯᱟ ᱵᱚᱱ ᱧᱟᱯᱟᱢᱟ ᱞᱟᱭᱤᱵᱷ ᱨᱮ᱾ ᱟᱨ ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ᱾ ᱤᱧ ᱯᱟᱦᱴᱟ ᱠᱷᱚᱱᱟᱜ ᱢᱩᱪᱟᱹᱫ ᱡᱚᱦᱟᱨ ᱥᱟᱱᱟᱢ ᱠᱚᱜᱮ᱾ ᱟᱨᱦᱚᱸ ᱵᱚᱱ ᱧᱟᱯᱟᱢᱟ ᱜᱟᱯᱟᱱᱟᱜ ᱞᱟᱭᱤᱵᱷ ᱨᱮ᱾